ᱚᱠᱛᱚ ᱥᱟᱱᱛᱟᱲ ᱚᱠᱟ ᱞᱮᱠᱟ ᱠᱚ ᱛᱟᱦᱮᱸ ᱠᱟᱱᱟ, ᱩᱱ ᱚᱠᱛᱚ ᱨᱮ ᱟᱹᱛᱩ ᱠᱚᱜᱮ ᱵᱟᱝ ᱚᱠᱟ ᱞᱮᱠᱟ ᱛᱟᱦᱮᱸ ᱠᱟᱱᱟ, ᱛᱤᱨᱞᱟᱹ ᱠᱚᱜᱮ ᱵᱟᱝ ᱪᱮᱫ ᱜᱚᱲᱚ ᱥᱚᱯᱚᱦᱚᱫ ᱠᱚ ᱮᱢᱚᱜ ᱠᱟᱱ ᱛᱟᱦᱮᱸᱫ, ᱚᱱᱟ ᱠᱚᱦᱚᱸ ᱵᱚᱱ ᱵᱟᱲᱟᱭ ᱞᱟᱹᱜᱤᱫᱚᱜᱼᱟ᱾ ᱪᱮᱫᱟᱜ ᱥᱮ ᱵᱟᱝ ᱦᱩᱞ ᱨᱮᱱᱟᱜ ᱠᱟᱛᱷᱟ ᱞᱟᱹᱭ ᱢᱟᱱᱮ ᱦᱚᱲᱢᱚ ᱨᱮᱱᱟᱜ ᱥᱤᱨᱟᱹ ᱠᱚᱨᱮ ᱢᱟᱭᱟᱢ ᱜᱮ ᱴᱩᱸᱰᱟᱹᱝ ᱨᱟᱠᱟᱵᱟ, ᱦᱚᱲᱢᱚ ᱨᱮᱱᱟᱜ ᱞᱩᱵᱩᱡ ᱩᱵ ᱠᱚᱦᱚᱸ ᱛᱤᱸᱜᱩ ᱩᱛᱟᱹᱨᱚᱜᱼᱟ᱾ ᱩᱱ ᱚᱠᱛᱚ ᱨᱮᱱᱟᱜ ᱠᱟᱛᱷᱟ ᱡᱟᱦᱟᱸ ᱫᱤᱥᱟᱹ ᱞᱮᱠᱷᱟᱱ, ᱡᱟᱦᱟᱸ ᱫᱚ ᱚᱞ ᱵᱤᱞ ᱛᱟᱞᱟᱨᱮ ᱟᱨ ᱵᱟᱝ ᱞᱟᱹᱭ ᱟᱸᱡᱚᱢ ᱛᱟᱞᱟᱛᱮ ᱡᱟᱦᱟᱸ ᱠᱚ ᱵᱟᱲᱟᱭᱚᱜᱼᱟ, ᱩᱱ ᱚᱠᱛᱚ ᱨᱮᱱᱟᱜ ᱡᱟᱦᱟᱸ ᱠᱟᱛᱷᱟ ᱠᱚ ᱢᱚᱱᱮ ᱡᱤᱣᱤ ᱥᱟᱹᱨᱤᱜᱮ ᱥᱟᱱᱛᱟᱲ ᱦᱩᱭ ᱠᱟᱛᱮ ᱢᱚᱱᱮ ᱨᱮ ᱜᱚᱨᱚᱵᱽ ᱟᱴᱠᱟᱨᱚᱜᱼᱟ᱾ ᱚᱱᱟ ᱠᱚ ᱠᱟᱛᱷᱟ ᱜᱮ ᱢᱟᱱᱚᱛᱟᱱ ᱜᱚᱢᱠᱮ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱚᱭᱥᱚ ᱴᱷᱮᱱ ᱠᱷᱚᱱ ᱵᱚᱱ ᱟᱸᱡᱚᱢ ᱮᱫᱟ᱾ ᱟᱨᱚ ᱚᱱᱟ ᱤᱫᱤ ᱠᱟᱛᱮ ᱜᱮ ᱟᱨᱚ ᱚᱲᱮ ᱚᱯᱚᱫ ᱠᱟᱹᱴᱤᱡ ᱵᱚᱱ ᱵᱟᱲᱟᱭ ᱞᱟᱹᱜᱤᱫᱚᱜᱼᱟ᱾ ᱟᱪᱪᱷᱟ ᱜᱚᱢᱠᱮ, ᱡᱮ ᱦᱚᱸᱜᱼᱚᱭ ᱦᱩᱞ ᱨᱮᱱᱟᱜ ᱠᱟᱛᱷᱟ ᱜᱟᱞᱢᱟᱨᱟᱣ ᱦᱩᱭᱩᱜ ᱠᱟᱱ, ᱩᱱ ᱚᱠᱛᱚ ᱨᱮ ᱱᱚᱜᱼᱚᱭ ᱡᱮ ᱟᱹᱛᱩ ᱠᱚ ᱚᱠᱟ ᱞᱮᱠᱟ ᱛᱟᱦᱮᱸ ᱠᱟᱱᱟ, ᱥᱮ ᱩᱱ ᱥᱚᱢᱚᱭ ᱥᱟᱢᱟᱡᱤᱠ ᱚᱵᱚᱥᱛᱷᱟᱱ ᱜᱮ ᱪᱮᱫ ᱞᱮᱠᱟ ᱛᱟᱦᱮᱸ ᱠᱟᱱᱟ, ᱟᱨ ᱛᱤᱨᱞᱟᱹ ᱠᱚᱜᱮ ᱵᱟᱝ ᱚᱱᱟ ᱦᱩᱞ ᱤᱫᱤ ᱠᱟᱛᱮ ᱩᱱᱠᱩᱣᱟᱜ ᱮᱱᱮᱢ ᱜᱮ ᱵᱟᱝ ᱚᱠᱟ ᱞᱮᱠᱟ ᱛᱟᱦᱮᱸ ᱠᱟᱱᱟ, ᱚᱱᱟ ᱠᱚ ᱠᱟᱛᱷᱟ ᱡᱩᱫᱤ ᱞᱟᱹᱭ ᱥᱚᱫᱚᱨ᱾ ᱟᱹᱰᱤ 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 ᱫᱟᱢᱟᱱ ᱠᱟᱛᱷᱟᱢ ᱞᱟᱹᱭ ᱠᱮᱫᱟ, ᱡᱟᱦᱟᱸ ᱫᱚ ᱱᱚᱣᱟ ᱫᱚ ᱥᱟᱹᱨᱤ ᱠᱟᱛᱷᱟ ᱡᱮ ᱦᱩᱞ ᱩᱱᱫᱤᱱ ᱦᱩᱭᱱᱟ, ᱚᱱᱟ ᱚᱠᱛᱚ ᱨᱮ ᱟᱹᱛᱩ ᱚᱲᱟᱜ ᱨᱮ ᱪᱮᱫ ᱞᱮᱠᱟ ᱛᱟᱦᱮᱸ ᱠᱟᱱᱟ, ᱟᱵᱚᱨᱮᱱ ᱜᱚᱜᱚ ᱦᱚᱲ ᱠᱚ ᱪᱮᱫ ᱞᱮᱠᱟ ᱠᱚ ᱛᱟᱦᱮᱸ ᱠᱟᱱᱟ, ᱪᱮᱫ ᱞᱮᱠᱟ ᱠᱟᱛᱮ ᱵᱤᱛᱟᱹᱜ ᱠᱟᱱ ᱛᱟᱦᱮᱸᱫ, ᱱᱚᱣᱟ ᱦᱚᱸᱛᱚ ᱢᱤᱫᱴᱮᱱ ᱱᱟᱜᱟᱢ᱾ ᱱᱩᱱᱫᱤᱱ ᱱᱚᱣᱟ ᱠᱚ ᱨᱮᱭᱟᱜ ᱟᱫᱚᱢ ᱟᱫᱚᱢ ᱱᱚᱝᱠᱟᱱ ᱥᱚᱢᱚᱭ ᱨᱮ ᱟᱹᱰᱤ ᱞᱮᱠᱟᱱ ᱠᱟᱛᱷᱟ ᱱᱟᱜᱟᱢ ᱨᱮ ᱧᱟᱢᱚᱜᱼᱟ᱾ ᱱᱟᱜᱟᱢ ᱨᱮ ᱧᱟᱢᱚᱜᱼᱟ, ᱢᱟᱱᱮ ᱟᱵᱚᱣᱟᱜ ᱠᱩᱫᱩᱢ ᱠᱚᱨᱮ, ᱠᱟᱹᱦᱱᱤ ᱠᱚᱨᱮ, ᱥᱮᱨᱮᱧ ᱠᱚᱨᱮ ᱱᱚᱣᱟ ᱧᱟᱢᱚᱜᱼᱟ᱾ ᱟᱫᱚ ᱚᱱᱟ ᱠᱚ ᱠᱤᱪᱷᱩ ᱠᱤᱪᱷᱩ ᱫᱚ ᱟᱵᱚᱣᱟᱜ ᱞᱟᱠᱪᱟᱨ ᱨᱮᱦᱚᱸ ᱦᱮᱡ ᱟᱠᱟᱱᱟ᱾ ᱚᱱᱟ ᱫᱚ ᱦᱩᱞ ᱚᱠᱛᱚ ᱨᱮᱭᱟᱜ ᱞᱟᱠᱪᱟᱨ᱾ ᱦᱩᱞ ᱡᱚᱠᱷᱚᱱ ᱪᱟᱞᱟᱜ ᱠᱟᱱᱟ, ᱩᱱ ᱥᱚᱢᱚᱭ ᱨᱮ ᱥᱤᱫᱩ ᱠᱟᱹᱱᱦᱩ ᱛᱟᱠᱚ ᱠᱚ ᱞᱟᱹᱭ ᱞᱮᱫᱟ ᱡᱮ ᱵᱟᱝᱢᱟ ᱟᱵᱚ ᱨᱮᱱ ᱜᱚᱜᱚ ᱦᱚᱲ ᱠᱚ, ᱰᱟᱺᱜᱩᱣᱟᱹ ᱠᱚ ᱰᱟᱺᱜᱩᱣᱟᱹ ᱞᱮᱠᱟ ᱛᱟᱦᱮᱱ ᱵᱟᱝ ᱜᱟᱱᱚᱜᱼᱟ᱾ ᱡᱟᱦᱟᱸᱭ ᱠᱚ ᱨᱚᱲ ᱞᱟᱸᱫᱟᱭᱮᱫᱟ, ᱟᱯᱲᱮ ᱛᱮᱠᱚ ᱠᱩᱥᱤ ᱠᱩᱥᱟᱹᱞ ᱟᱠᱟᱱᱟ ᱥᱮ ᱵᱟᱯᱞᱟ ᱵᱟᱝ ᱦᱩᱭ ᱠᱟᱱᱟ, ᱢᱮᱱᱠᱷᱟᱱ ᱚᱱᱠᱟ ᱠᱟᱛᱮᱫ ᱫᱚ ᱛᱟᱦᱮᱱ ᱵᱟᱝ ᱜᱟᱱᱚᱜᱼᱟ᱾ ᱛᱟᱦᱚᱞᱮ ᱠᱷᱟᱱ ᱩᱱ ᱥᱚᱢᱚᱭ ᱫᱚ ᱚᱱᱮ ᱚᱱᱠᱟᱱ ᱟᱵᱚ ᱚᱱᱟ ᱵᱟᱯᱞᱟ ᱨᱮᱭᱟᱜ ᱡᱟᱦᱟᱸ ᱠᱚ ᱟᱹᱱ ᱟᱹᱨᱤ ᱢᱮᱱᱟᱜᱼᱟ, ᱡᱟᱦᱟᱸ ᱞᱮᱠᱟ ᱠᱟᱛᱮ ᱵᱚᱱ ᱵᱟᱯᱞᱟᱜᱼᱟ, ᱚᱱᱟ ᱫᱚ ᱦᱩᱭ ᱫᱚ ᱮᱠᱟᱞ ᱤᱭᱟᱹ ᱵᱟᱝ ᱛᱟᱦᱮᱸ ᱠᱟᱱᱟ᱾ ᱪᱮᱫᱟᱜ ᱵᱟᱝ ᱵᱤᱨ ᱵᱩᱨᱩ ᱨᱮᱜᱮ ᱢᱮᱱᱟᱜ ᱠᱚᱣᱟ, ᱞᱟᱹᱲᱦᱟᱹᱭᱤᱭᱟᱹ ᱠᱚ ᱢᱮᱱᱟᱜ ᱠᱚᱣᱟ᱾ ᱢᱮᱱᱠᱷᱟᱱ ᱱᱚᱛᱮ ᱚᱱᱠᱟ ᱵᱮᱜᱚᱨ ᱵᱟᱯᱞᱟ ᱠᱟᱛᱮ ᱛᱟᱦᱮᱱ ᱦᱚᱸ ᱵᱟᱝ ᱜᱟᱱᱚᱜᱼᱟ᱾ ᱩᱱ ᱥᱚᱢᱚᱭ ᱨᱮᱭᱟᱜ ᱢᱤᱫᱴᱮᱱ ᱞᱟᱠᱪᱟᱨ ᱟᱵᱚᱣᱟᱜ ᱛᱟᱦᱮᱸᱭᱮᱱᱟ, ᱩᱱ ᱥᱚᱢᱚᱭ ᱫᱚ ᱥᱩᱱᱩᱢ ᱛᱮᱦᱚᱸ ᱠᱚ ᱥᱤᱸᱫᱩᱨᱚᱜ ᱠᱟᱱ ᱛᱟᱦᱮᱸᱫ᱾ ᱦᱮᱸ, ᱟᱫᱚ ᱚᱱᱟ ᱥᱩᱱᱩᱢ ᱥᱤᱸᱫᱩᱨ ᱱᱤᱛᱚᱝ ᱥᱩᱱᱩᱢ ᱛᱮ ᱥᱤᱸᱫᱩᱨᱚᱜ, ᱟᱫᱚᱢ ᱟᱫᱚᱢ ᱫᱚ ᱚᱱᱟ ᱚᱠᱚᱭ ᱠᱚᱫᱚ ᱚᱱᱟ ᱯᱩᱸᱰ ᱦᱟᱥᱟ ᱛᱮ ᱥᱤᱸᱫᱩᱨᱚᱜ, ᱱᱚᱝᱠᱟᱱᱟᱜ ᱪᱚᱞ ᱮᱛᱚᱦᱚᱵ ᱞᱮᱱᱟ, ᱚᱱᱟ ᱫᱚ ᱦᱩᱞ ᱡᱚᱦᱚᱜ ᱨᱮᱭᱟᱜ᱾ ᱚᱱᱟ ᱦᱚᱸ ᱢᱤᱫᱴᱮᱱ ᱩᱱ ᱥᱚᱢᱚᱭ ᱨᱮᱭᱟᱜ ᱞᱟᱠᱪᱟᱨ ᱠᱟᱱ ᱛᱟᱵᱚᱱᱟ᱾ ᱦᱩᱞ ᱡᱚᱦᱚᱜ ᱨᱮ ᱠᱚ ᱱᱚᱝᱠᱟᱱᱟᱜ ᱤᱭᱟᱹ, ᱩᱱᱠᱩᱣᱟᱜ ᱞᱟᱹᱲᱦᱟᱹᱭ ᱨᱮᱭᱟᱜ ᱦᱟᱹᱛᱭᱟᱹᱨ ᱪᱮᱫ ᱞᱮᱠᱟ ᱠᱟᱛᱮ ᱠᱚ ᱤᱫᱤᱭᱟ, ᱠᱟᱛᱷᱟ ᱪᱮᱫ ᱞᱮᱠᱟ ᱠᱟᱛᱮ ᱠᱚ ᱤᱫᱤᱭᱟ, ᱱᱚᱣᱟ ᱠᱚ ᱞᱟᱹᱜᱤᱫ ᱛᱮ ᱟᱨᱦᱚᱸ ᱢᱤᱫᱴᱮᱱ ᱵᱟᱨᱭᱟ ᱚᱱᱟ ᱦᱩᱯᱟᱹᱨ ᱚᱰᱚᱠᱮᱱᱟ ᱥᱮ ᱢᱤᱫᱴᱮᱱ ᱞᱟᱠᱪᱟᱨ ᱦᱚᱸ ᱦᱩᱭᱮᱱᱟ᱾ ᱠᱟᱛᱷᱟ ᱨᱟᱠᱟᱵ ᱮᱱᱟ ᱦᱩᱞ ᱚᱠᱛᱚ ᱨᱮ ᱩᱱᱠᱩ ᱠᱚᱣᱟᱜ ᱵᱷᱤᱛᱨᱤ ᱨᱮ ᱦᱟᱸᱰᱮ ᱱᱚᱣᱟ ᱟᱹᱛᱩ ᱠᱷᱚᱱ ᱦᱟᱱᱟ ᱟᱹᱛᱩ ᱪᱟᱞᱟᱜ ᱫᱚ ᱪᱤᱠᱟᱹᱛᱮᱢ ᱪᱟᱞᱟᱜᱼᱟ? ᱯᱷᱟᱹᱫ ᱠᱚ ᱛᱚ, ᱢᱟᱱᱮ ᱠᱚᱲᱟ ᱠᱚ ᱢᱟᱱ, ᱵᱟᱵᱟ ᱛᱟᱠᱚ ᱢᱟᱱ, ᱡᱚᱛᱚ ᱵᱩᱨᱩ ᱨᱮ ᱠᱚ ᱪᱟᱞᱟᱜ ᱠᱟᱱᱟ, ᱵᱩᱨᱩ ᱨᱮ ᱢᱮᱱᱟᱜ ᱠᱚᱣᱟ᱾ ᱢᱮᱱᱠᱷᱟᱱ ᱱᱩᱠᱩ ᱤᱝᱨᱮᱡᱽ ᱯᱷᱟᱹᱫ ᱢᱟ ᱜᱚᱴᱟ ᱠᱚ ᱦᱩᱞᱟᱹ ᱪᱟᱢᱠᱟᱭᱮ ᱠᱟᱱᱟ᱾ ᱤᱱᱟᱹ ᱛᱟᱦᱮᱸ ᱠᱟᱱᱟ ᱡᱮ ᱜᱚᱜᱚ ᱦᱚᱲ ᱪᱮᱛᱟᱱ ᱫᱚ ᱡᱟᱦᱟᱱ ᱱᱟᱦᱟᱪᱟᱨ ᱵᱟᱝ ᱦᱩᱭ ᱠᱟᱱᱟ᱾ ᱟᱹᱛᱩ ᱟᱹᱛᱩ ᱠᱚ ᱪᱟᱞᱟᱜ ᱠᱟᱱ ᱛᱟᱦᱮᱸ, ᱧᱮᱞᱮᱫ ᱠᱚᱣᱟ ᱠᱚ, ᱢᱮᱱᱠᱷᱟᱱ ᱵᱟᱵᱟ ᱦᱚᱲ ᱠᱚᱠᱚ ᱧᱟᱢ ᱞᱮᱠᱚ ᱠᱷᱟᱱ ᱜᱮᱠᱚ ᱥᱟᱵ ᱠᱚᱣᱟ᱾ ᱢᱮᱱᱠᱷᱟᱱ ᱵᱟᱵᱟ ᱦᱚᱲ ᱠᱚᱠᱚ ᱛᱟᱦᱮᱸ ᱜᱮ ᱵᱟᱝᱠᱚ ᱛᱟᱦᱮᱱ ᱠᱟᱱ ᱛᱟᱦᱮᱸᱫ᱾ ᱢᱮᱱᱠᱷᱟᱱ ᱩᱱᱠᱩ ᱥᱚᱸᱜᱮ ᱚᱱᱟ ᱵᱩᱨᱩ ᱨᱮᱱ ᱡᱟᱦᱟᱸᱭ ᱠᱚ ᱞᱟᱹᱲᱦᱟᱹᱭᱤᱭᱟᱹ ᱠᱚ ᱥᱚᱸᱜᱮ ᱟᱹᱛᱩ ᱚᱲᱟᱜ ᱨᱮᱱ ᱡᱟᱦᱟᱸᱭ ᱜᱚᱜᱚ ᱦᱚᱲ ᱠᱚ, ᱵᱩᱰᱷᱤ ᱦᱚᱲ ᱠᱚ, ᱱᱩᱠᱩ ᱠᱚᱠᱚ ᱛᱟᱦᱮᱸ ᱠᱟᱱᱟ᱾ ᱱᱩᱠᱩ ᱠᱚᱣᱟᱜ ᱢᱟᱨᱟᱝ ᱠᱟᱹᱢᱤ ᱛᱟᱦᱮᱸ ᱞᱮᱱᱟ ᱱᱩᱠᱩ ᱠᱚ ᱵᱷᱤᱛᱨᱤ ᱨᱮ ᱦᱟᱹᱛᱭᱟᱹᱨ ᱥᱮᱴᱮᱨ ᱟᱠᱚ᱾ ᱟᱨ ᱚᱠᱟᱨᱮ ᱩᱱᱠᱩ ᱠᱚ ᱢᱮᱱᱟᱜ ᱠᱚᱣᱟ, ᱚᱱᱟ ᱦᱚᱸ ᱠᱟᱛᱷᱟ ᱥᱮᱴᱮᱨ ᱡᱮ ᱱᱩᱠᱩ ᱯᱷᱟᱹᱫ ᱠᱚ, ᱢᱟᱱᱮ ᱤᱝᱨᱮᱡᱽ ᱯᱷᱟᱹᱫ ᱠᱚ ᱚᱠᱟ ᱥᱮᱫ ᱨᱮ ᱢᱮᱱᱟᱜ ᱠᱚᱣᱟ, ᱱᱚᱣᱟ ᱠᱚ ᱠᱟᱛᱷᱟ ᱦᱚᱸᱠᱚ ᱤᱫᱤ ᱟᱹᱜᱩᱭᱮᱫ ᱛᱟᱦᱮᱸᱫ᱾ ᱞᱟᱹᱲᱦᱟᱹᱭ ᱨᱮ ᱟᱹᱰᱤ ᱠᱚ, ᱟᱫᱚᱢ ᱟᱫᱚᱢ ᱠᱚ ᱜᱚᱡ ᱠᱟᱱᱟ, ᱟᱫᱚᱢ ᱟᱫᱚᱢ ᱜᱚᱜᱚ ᱦᱚᱲ ᱠᱚ ᱫᱷᱩᱛᱤ ᱠᱟᱛᱮᱫ, ᱫᱟᱹᱦᱲᱤ ᱠᱟᱛᱮᱫ, ᱡᱟᱦᱟᱸᱭ ᱠᱚ ᱜᱚᱡ ᱰᱮᱰ ᱵᱚᱰᱤ ᱨᱮ ᱧᱮᱞ ᱠᱟᱱᱟ ᱛᱟᱭᱚᱢ ᱛᱮ, ᱢᱟᱱᱮ ᱥᱟᱭᱛᱷᱤᱭᱟ, ᱵᱤᱨᱵᱷᱩᱢ, ᱱᱚᱣᱟ ᱮᱞᱟᱠᱟ ᱠᱚᱨᱮ ᱨᱮ ᱧᱟᱢ ᱠᱟᱱᱟ ᱜᱚᱜᱚ ᱦᱚᱲ ᱠᱚᱣᱟᱜ ᱵᱚᱰᱤ᱾ ᱟᱫᱚ ᱱᱩᱠᱩᱣᱟᱜ ᱱᱚᱝᱠᱟᱱ, ᱩᱱ ᱥᱚᱢᱚᱭ ᱨᱮ ᱱᱚᱝᱠᱟᱱᱟᱜ ᱢᱤᱫᱴᱮᱱ ᱠᱚ ᱞᱟᱹᱭᱟ ᱪᱮ ᱞᱟᱠᱪᱟᱨ ᱥᱮ ᱨᱮᱣᱟᱡᱽ, ᱱᱚᱝᱠᱟ ᱦᱩᱯᱟᱹᱨ ᱦᱮᱡ ᱮᱱᱟ ᱡᱮ ᱵᱟᱝᱢᱟ ᱢᱤᱫᱴᱮᱱ ᱞᱟᱠ ᱵᱤᱧᱮ ᱚᱰᱚᱠ ᱟᱠᱟᱱᱟᱭ᱾ ᱞᱟᱠ ᱵᱤᱧᱮ ᱚᱰᱚᱠ ᱠᱟᱱᱟᱭ᱾ ᱩᱱᱤ ᱞᱟᱠ ᱵᱤᱧ ᱫᱚ ᱚᱱᱟ ᱫᱟᱜ ᱰᱟᱹᱰᱤ ᱜᱷᱟᱴ ᱨᱮ ᱢᱮᱱᱟᱭᱟ᱾ ᱩᱱ ᱥᱚᱢᱚᱭ ᱟᱵᱚᱨᱮᱱ ᱩᱱᱠᱩ ᱜᱚᱜᱚ ᱦᱚᱲ ᱠᱚ ᱫᱚ ᱩᱱᱤ ᱠᱚ ᱵᱚᱸᱜᱟ ᱵᱩᱨᱩᱣᱟᱭ ᱢᱮᱱᱛᱮ ᱚᱱᱟ ᱰᱟᱹᱰᱤ ᱜᱷᱟᱴ ᱠᱚ ᱪᱟᱞᱟᱜᱼᱟ, ᱟᱜᱼᱥᱟᱨ ᱟᱛᱮ ᱫᱟᱜ ᱫᱷᱟᱨᱮ ᱠᱚ ᱪᱟᱞᱟᱜᱼᱟ, ᱱᱟᱹᱭ ᱜᱟᱹᱰᱭᱟᱹ, ᱜᱟᱰᱟ ᱫᱷᱟᱨᱮ ᱠᱚ ᱪᱟᱞᱟᱜᱼᱟ ᱱᱚᱝᱠᱟ, ᱟᱨ ᱞᱚᱴᱟ ᱨᱮ ᱫᱟᱜ ᱫᱤᱯᱤᱞ ᱠᱟᱛᱮ, ᱟᱜᱼᱥᱟᱨ ᱥᱟᱵ ᱠᱟᱛᱮ ᱱᱚᱝᱠᱟ ᱠᱚ ᱪᱟᱞᱟᱜᱼᱟ᱾ ᱟᱫᱚ ᱱᱚᱝᱠᱟ ᱠᱚ ᱪᱟᱞᱟᱜᱼᱟ, ᱩᱱᱠᱩ ᱤᱝᱨᱮᱡᱽ ᱯᱷᱟᱹᱫ ᱠᱚ ᱥᱮ ᱮᱴᱟᱜ ᱱᱩᱠᱩ ᱫᱤᱠᱩ ᱠᱚ ᱵᱟᱲᱟᱭ ᱦᱚᱪᱚ ᱡᱮ ᱱᱚᱣᱟ ᱫᱚ ᱟᱞᱮᱭᱟᱜ ᱵᱚᱸᱜᱟ ᱵᱩᱨᱩ ᱞᱮᱠᱟ ᱱᱚᱝᱠᱟᱱ ᱢᱤᱫᱴᱮᱱ ᱤᱭᱟᱹ ᱞᱮ ᱪᱟᱞᱟᱜᱼᱟ᱾ ᱟᱥᱚᱞ ᱫᱚ ᱛᱟᱦᱮᱸ ᱠᱟᱱᱟ, ᱱᱚᱣᱟ ᱠᱚ ᱯᱤᱪᱷᱟᱹ ᱞᱮᱠᱟᱱ ᱟᱥᱚᱞ ᱫᱚ ᱛᱟᱦᱮᱸ ᱠᱟᱱᱟ, ᱩᱱᱠᱩ ᱵᱩᱨᱩ ᱨᱮᱱ ᱞᱟᱹᱲᱦᱟᱹᱭᱟᱹ ᱠᱚ ᱢᱮᱱᱟᱜ ᱠᱚᱣᱟ, ᱩᱱᱠᱩ ᱟᱜ ᱥᱟᱨ ᱠᱚ ᱤᱫᱤᱭᱟᱠᱚ, ᱩᱱᱠᱩᱣᱟᱜ ᱥᱟᱨ ᱪᱟᱵᱟᱜ ᱠᱟᱱ ᱛᱟᱠᱚᱣᱟ, ᱱᱚᱣᱟ ᱠᱚ ᱞᱟᱹᱜᱤᱫ ᱛᱮ ᱤᱫᱤᱭᱟᱠᱚ᱾ ᱟᱫᱚ ᱱᱩᱠᱩ ᱚᱱᱟ ᱞᱚᱴᱟ ᱫᱟᱜ ᱫᱤᱯᱤᱞ ᱠᱟᱛᱮᱫ ᱱᱟᱜᱽ ᱵᱤᱧ ᱵᱚᱸᱜᱟᱣᱟᱭ ᱢᱮᱱᱛᱮ ᱱᱟᱜᱽ ᱵᱤᱧᱮ ᱚᱰᱚᱠ ᱟᱠᱟᱱᱟᱭ, ᱱᱚᱣᱟ ᱠᱚ ᱟᱹᱣᱟᱹᱭ ᱠᱮᱫᱟ᱾ ᱥᱟᱹᱨᱤ ᱫᱚ ᱦᱟᱱᱠᱩ ᱥᱚᱸᱜᱮ ᱪᱟᱞᱟᱜ ᱨᱮᱭᱟᱜ᱾ ᱟᱨᱦᱚᱸ ᱱᱚᱝᱠᱟ ᱠᱟᱱᱟ ᱡᱮ ᱩᱱᱠᱩ ᱠᱚ ᱟᱛᱳ ᱛᱮ ᱢᱤᱫᱴᱮᱱ ᱰᱟᱝᱨᱤ, ᱟᱹᱰᱭᱟᱹ ᱰᱟᱝᱨᱤ ᱦᱤᱡᱩᱜ ᱠᱟᱱᱟᱭ᱾ ᱩᱱᱤ ᱟᱛᱳ ᱨᱮ ᱵᱚᱞᱚᱱᱟᱭ, ᱟᱛᱳ ᱨᱮ ᱡᱩᱫᱤ ᱫᱩᱣᱟᱹᱨ ᱠᱚᱨᱮ ᱜᱷᱟᱥ ᱛᱟᱦᱮᱱᱟ, ᱟᱹᱛᱤᱧᱟᱭ, ᱟᱹᱛᱤᱧ ᱠᱟᱛᱮᱫ ᱩᱱᱤ ᱡᱩᱫᱤ ᱚᱸᱰᱮ ᱵᱩᱨᱩᱢᱟᱭ, ᱛᱟᱦᱚᱞᱮ ᱚᱱᱟ ᱚᱲᱟᱜ ᱨᱮᱱ ᱦᱚᱲ ᱵᱟᱝ ᱜᱚᱡ ᱞᱮᱱᱠᱷᱟᱱ ᱩᱱᱤ ᱵᱟᱭ ᱵᱮᱨᱮᱫᱼᱟᱭ᱾ ᱦᱚᱸᱜᱼᱚ ᱱᱟ ᱵᱚᱛᱚᱨ ᱮᱢ ᱦᱩᱭᱩᱜ ᱠᱟᱱ ᱛᱟᱦᱮᱸᱫ, ᱟᱨ ᱵᱟᱝᱠᱷᱟᱱ ᱞᱟᱹᱭ ᱦᱩᱭᱩᱜ ᱠᱟᱱ ᱛᱟᱦᱮᱸᱫ ᱱᱤᱭᱟᱹ ᱦᱚᱛᱮᱡ ᱛᱮ, ᱡᱮᱢᱚᱱ ᱟᱛᱳ ᱚᱲᱟᱜ ᱯᱷᱟᱨᱪᱟ ᱯᱷᱟᱨᱪᱤ ᱟᱨ ᱱᱚᱣᱟ ᱞᱟᱹᱭᱛᱮ ᱡᱮ ᱢᱟᱱᱮ ᱦᱚᱲ ᱠᱚ ᱪᱮᱸᱜᱷᱟᱜ ᱢᱟ᱾ ᱦᱚᱸᱜᱼᱚ ᱱᱟ ᱦᱚᱛᱮᱡ ᱛᱮᱦᱚᱸ ᱱᱚᱣᱟ ᱠᱚ ᱠᱟᱛᱷᱟ ᱨᱟᱠᱟᱵ ᱠᱟᱱ ᱛᱟᱦᱮᱸᱫ᱾ ᱟᱨᱦᱚᱸ ᱩᱱᱠᱩ ᱩᱱ ᱥᱚᱢᱚᱭ ᱵᱤᱦᱟᱹ ᱵᱟᱯᱞᱟ ᱨᱮᱱᱟᱜ ᱢᱟᱧ ᱞᱟᱹᱭ ᱠᱮᱫ, ᱚᱱᱠᱟᱜᱮ ᱟᱠᱚ ᱠᱚ ᱵᱷᱤᱛᱨᱤ ᱨᱮ ᱠᱤᱪᱷᱩ ᱚᱱᱟ ᱥᱚᱦᱨᱟᱭ ᱦᱚᱸ ᱦᱩᱭ ᱠᱟᱱᱟ, ᱦᱮᱸ᱾ ᱚᱠᱚᱭ ᱠᱚᱫᱚ ᱠᱤᱪᱷᱩ ᱠᱤᱪᱷᱩ ᱦᱩᱞ ᱥᱚᱦᱨᱟᱭ ᱦᱚᱸᱠᱚ ᱧᱩᱢ ᱞᱮᱫᱟ᱾ ᱚᱱᱟ ᱚᱱᱟ ᱡᱟᱭᱜᱟ ᱨᱮ ᱢᱤᱫᱴᱟᱝ ᱠᱟᱛᱷᱟ ᱵᱟᱰᱟᱭᱚᱜ ᱜᱮᱭᱟ ᱡᱮ ᱢᱤᱫᱴᱟᱝ ᱡᱟᱭᱜᱟ ᱠᱚᱨᱮ, ᱵᱤᱥᱮᱥ ᱠᱚᱨᱮ ᱵᱟᱸᱠᱩᱲᱟ, ᱯᱩᱨᱩᱞᱤᱭᱟᱹ ᱱᱚᱣᱟ ᱠᱚᱨᱮ ᱡᱟᱦᱟᱸ ᱠᱚ ᱧᱮᱞᱚᱜᱼᱟ, ᱥᱚᱦᱨᱟᱭ ᱵᱚᱸᱜᱟ ᱥᱚᱦᱨᱟᱭ ᱟᱨ ᱚᱱᱟ ᱡᱟᱦᱟᱸ ᱥᱟᱠᱨᱟᱛ ᱥᱚᱢᱚᱭ ᱥᱚᱦᱨᱟᱭ, ᱚᱱᱟ ᱫᱚ ᱵᱟᱝᱢᱟ ᱦᱩᱞ ᱚᱠᱛᱚ ᱨᱮ ᱵᱟᱝ ᱠᱚ ᱥᱚᱦᱨᱟᱭ ᱫᱟᱲᱮᱭᱟᱜ ᱠᱟᱱᱟ, ᱩᱱ ᱥᱚᱢᱚᱭ ᱠᱚ ᱯᱚᱨᱮ ᱛᱮᱠᱚ ᱥᱚᱦᱨᱟᱭ ᱞᱮᱱᱟ᱾ ᱩᱱᱠᱤᱱᱟᱜ ᱠᱟᱛᱷᱟ ᱦᱚᱸ ᱵᱟᱰᱟᱭ᱾ ᱛᱚ ᱚᱱᱟ ᱠᱷᱚᱱᱟᱜ ᱩᱱ ᱥᱚᱢᱚᱭᱟᱜ ᱞᱟᱠᱪᱟᱨ ᱠᱚ ᱦᱮᱸ, ᱞᱟᱠᱪᱟᱨ ᱢᱤᱫᱴᱮᱱ ᱱᱟᱣᱟ ᱠᱤᱪᱷᱩ ᱡᱩᱴᱤᱡ ᱞᱮᱱᱟ᱾ ᱦᱮᱸ, ᱚᱠᱛᱚ ᱨᱮ ᱡᱟᱦᱟᱸ ᱵᱟᱝ ᱦᱩᱭ ᱫᱟᱲᱮᱭᱟᱜ ᱠᱟᱱᱟ, ᱱᱚᱝᱠᱟ ᱩᱱ ᱥᱚᱢᱚᱭ ᱢᱟ ᱜᱚᱴᱟ ᱫᱤᱥᱚᱢ ᱦᱩᱞᱟᱹ ᱪᱟᱢᱠᱟᱣ ᱟᱠᱟᱱᱟ᱾ ᱚᱠᱟ ᱞᱮᱠᱟ ᱟᱵᱚ ᱥᱟᱹᱛ ᱥᱟᱯᱲᱟᱜ ᱨᱮᱭᱟᱜ ᱛᱟᱦᱮᱸ ᱠᱟᱱᱟ, ᱚᱱᱠᱟ ᱫᱚ ᱵᱟᱝ ᱠᱚ ᱫᱟᱲᱮᱭᱟᱜ ᱠᱟᱱᱟ᱾ ᱢᱮᱱᱠᱷᱟᱱ ᱩᱱᱠᱩ ᱠᱚ ᱛᱟᱞᱟᱨᱮ ᱚᱱᱟ ᱠᱚ ᱵᱤᱦᱟᱹ ᱵᱟᱯᱞᱟ ᱦᱩᱭᱩᱜᱼᱟ, ᱵᱚᱸᱜᱟ ᱵᱩᱨᱩ ᱦᱚᱸ ᱦᱩᱭᱩᱜᱼᱟ, ᱱᱚᱣᱟ ᱦᱚᱸ ᱛᱟᱦᱮᱸ ᱠᱟᱱᱟ᱾ ᱢᱮᱱᱠᱷᱟᱱ ᱦᱩᱞ ᱚᱠᱛᱚ ᱨᱮ ᱮᱠᱫᱚᱢ ᱥᱚᱦᱨᱟᱭ ᱦᱩᱭ ᱠᱟᱱᱟ, ᱱᱚᱝᱠᱟ ᱫᱚ ᱤᱧ ᱴᱷᱮᱱ ᱱᱚᱡᱤᱨ ᱵᱟᱹᱱᱩᱜᱼᱟ᱾ ᱢᱮᱱᱠᱷᱟᱱ ᱦᱩᱞ ᱪᱟᱞᱟᱜ ᱡᱚᱦᱚᱜ ᱨᱮ ᱢᱤᱫ ᱵᱟᱨ ᱚᱱᱠᱟᱱᱟᱜ ᱢᱟᱱᱮ ᱞᱟᱠᱪᱟᱨ, ᱱᱟᱣᱟ ᱞᱟᱠᱪᱟᱨ ᱦᱚᱸ ᱛᱮᱭᱟᱨ ᱮᱱᱟ᱾ ᱦᱚᱸᱜᱼᱚ ᱱᱚᱝᱠᱟᱱᱟᱜ ᱤᱭᱟᱹ ᱠᱟᱱᱟ, ᱡᱮᱢᱚᱱ ᱩᱱᱠᱩ ᱦᱟᱹᱛᱭᱟᱹᱨ ᱤᱫᱤ ᱞᱟᱹᱜᱤᱫ ᱛᱮ, ᱵᱟᱝᱠᱷᱟᱱ ᱱᱚᱣᱟ ᱟᱹᱛᱩ ᱠᱷᱚᱱ ᱦᱟᱱᱟ ᱟᱹᱛᱩ ᱠᱷᱚᱵᱚᱨ ᱠᱳᱞ ᱞᱟᱹᱜᱤᱫ ᱛᱮ ᱱᱩᱠᱩ ᱫᱟᱜ ᱫᱤᱯᱤᱞ ᱠᱟᱛᱮ ᱠᱚ ᱪᱟᱞᱟᱜᱼᱟ, ᱟᱜ ᱥᱟᱨ ᱥᱟᱵ ᱠᱟᱛᱮ ᱠᱚ ᱪᱟᱞᱟᱜᱼᱟ, ᱦᱟᱱᱟ ᱟᱹᱛᱩ ᱨᱮᱱ ᱠᱚ ᱫᱟᱜ ᱠᱚ ᱮᱢᱟ ᱠᱚᱣᱟ, ᱚᱱᱟ ᱫᱟᱜ ᱟᱨᱚ ᱮᱴᱟᱜ ᱟᱹᱛᱩ ᱨᱮᱠᱚ ᱮᱢ ᱤᱫᱤᱭᱟ᱾ ᱦᱚᱸᱜᱼᱚ ᱱᱚᱝᱠᱟᱱ, ᱱᱚᱣᱟ ᱫᱚ ᱢᱤᱫᱴᱮᱱ ᱞᱟᱹᱲᱦᱟᱹᱭ ᱨᱮᱭᱟᱜ ᱢᱤᱫᱴᱮᱱ, ᱚᱱᱟ ᱜᱮᱨᱤᱞᱟ ᱞᱟᱹᱲᱦᱟᱹᱭ ᱨᱮᱭᱟᱜ ᱢᱤᱫᱴᱮᱱ ᱦᱚᱨᱟ ᱠᱟᱱᱟ᱾ ᱚᱱᱟ ᱦᱚᱛᱮᱡ ᱛᱮ ᱢᱤᱫᱴᱮᱱ ᱞᱟᱠᱪᱟᱨ ᱦᱚᱸ ᱛᱮᱭᱟᱨ ᱞᱮᱱᱟ᱾ ᱟᱫᱚ ᱱᱚᱣᱟ ᱵᱟᱵᱚᱫ ᱛᱮ ᱟᱹᱰᱤ ᱟᱭᱢᱟ ᱱᱚᱝᱠᱟᱱᱟᱜ ᱢᱮᱱᱟᱜᱼᱟ, ᱡᱟᱦᱟᱸ ᱠᱚᱫᱚ ᱟᱵᱚ ᱠᱷᱚᱸᱫᱽᱨᱚᱸᱫᱽ ᱨᱮᱭᱟᱜ ᱡᱟᱹᱨᱩᱲ ᱢᱮᱱᱟᱜᱼᱟ᱾ ᱟᱪᱪᱷᱟ, ᱦᱩᱞ ᱡᱟᱦᱟᱸ ᱮᱛᱚᱦᱚᱵ ᱮᱱᱟ, ᱮᱛᱚᱦᱚᱵ ᱫᱚ ᱱᱤᱛᱚᱜ ᱛᱮ ᱡᱟᱦᱟᱸ ᱡᱷᱟᱲᱠᱷᱚᱸᱰ ᱯᱚᱱᱚᱛ ᱠᱟᱱᱟ, ᱚᱱᱟ ᱮᱞᱟᱠᱟ ᱨᱮ ᱮᱦᱚᱵ ᱞᱮᱱᱟ ᱛᱚ? ᱚᱱᱟ ᱨᱮᱱᱟᱜ ᱵᱤᱥᱛᱟᱨ ᱥᱮ ᱚᱠᱟ ᱚᱠᱟ ᱡᱟᱭᱜᱟ ᱱᱚᱣᱟ ᱨᱮᱠᱚ ᱤᱱᱵᱷᱚᱞᱵᱷ ᱞᱮᱱᱟ, ᱱᱚᱣᱟ ᱦᱩᱞ ᱨᱮ? ᱱᱚᱣᱟ ᱦᱩᱞ ᱨᱮ, ᱱᱚᱣᱟ ᱦᱩᱞ ᱫᱚ ᱱᱚᱝᱠᱟ ᱠᱟᱱᱟ, ᱱᱚᱛᱮ ᱠᱷᱚᱱ ᱠᱚ ᱞᱟᱹᱲᱦᱟᱹᱭ ᱪᱟᱞᱟᱜ ᱠᱟᱱᱟ, ᱚᱱᱠᱟ ᱫᱚ ᱵᱟᱝ᱾ ᱢᱩᱥᱠᱤᱞ ᱫᱚ ᱱᱚᱣᱟ ᱛᱟᱦᱮᱸ ᱠᱟᱱᱟ, ᱱᱚᱣᱟ ᱡᱟᱦᱟᱸ ᱫᱚ ᱜᱮᱨᱤᱞᱟ ᱠᱚ ᱢᱮᱛᱟᱜᱼᱟ᱾ ᱡᱚᱠᱷᱚᱱ ᱚᱠᱟᱨᱮ ᱯᱟᱸᱪ ᱠᱟᱹᱴᱷᱤᱭᱟᱹ ᱨᱮᱱᱟᱜ, ᱢᱟᱱᱮ, ᱤᱭᱟᱹ ᱨᱮ, ᱚᱱᱟ ᱤᱭᱟᱹ ᱨᱮ, ᱢᱟᱱᱮ, ᱯᱟᱸᱪ ᱠᱟᱹᱴᱷᱤᱭᱟᱹ ᱚᱱᱟ ᱵᱟᱨᱦᱮᱴ ᱥᱩᱨ ᱨᱮᱭᱟᱜ ᱚᱸᱰᱮ ᱞᱟᱹᱲᱦᱟᱹᱭ ᱢᱟᱯᱟᱜ ᱜᱚᱯᱚᱡ ᱦᱮᱡ ᱮᱱᱟ, ᱱᱚᱰᱮ ᱨᱮ ᱢᱤᱫ ᱫᱚᱞ ᱠᱚ ᱪᱟᱞᱟᱜ ᱠᱟᱱᱟ ᱦᱟᱱᱟ ᱯᱟᱹᱠᱩᱲ ᱥᱮᱫ ᱛᱮ᱾ ᱢᱮᱱᱠᱷᱟᱱ ᱚᱱᱠᱟ ᱫᱚ ᱵᱟᱝ, ᱱᱩᱠᱩ ᱞᱟᱹᱲᱦᱟᱹᱭ ᱠᱚ ᱚᱱᱠᱟ ᱫᱚ ᱵᱟᱝ᱾ ᱱᱚᱣᱟ ᱡᱚᱠᱷᱚᱱ ᱱᱚᱰᱮ ᱠᱚ ᱢᱟᱯᱟᱜ ᱜᱚᱯᱚᱡ ᱠᱟᱱᱟ, ᱱᱚᱣᱟ ᱠᱷᱚᱵᱚᱨ ᱢᱟ ᱪᱟᱞᱟᱜ ᱠᱟᱱᱟ, ᱱᱟᱛᱮ ᱧᱮᱞᱚᱜ ᱠᱟᱱᱟ ᱵᱤᱨᱵᱷᱩᱢ ᱨᱮᱱᱟᱜ ᱥᱟᱸᱭᱛᱷᱤᱭᱟ ᱨᱮ ᱦᱩᱭᱩᱜ ᱠᱟᱱᱟ, ᱢᱚᱦᱚᱢᱢᱚᱫᱽ ᱵᱟᱡᱟᱨ ᱨᱮ ᱦᱩᱭᱩᱜ ᱠᱟᱱᱟ, ᱱᱟᱛᱮ ᱥᱚᱝᱜᱨᱟᱢᱯᱩᱨ ᱦᱩᱭᱩᱜ ᱠᱟᱱᱟ, ᱞᱤᱴᱤᱯᱟᱲᱟ ᱦᱩᱭᱩᱜ ᱠᱟᱱᱟ, ᱱᱚᱝᱠᱟᱱ ᱢᱤᱫ ᱥᱟᱶᱛᱮ ᱦᱟᱸᱰᱮ ᱱᱟᱰᱮ ᱫᱟᱹᱲ᱾ ᱚᱠᱚᱭ ᱠᱚᱠᱚ, ᱚᱱᱟ ᱞᱟᱹᱲᱦᱟᱹᱭ ᱡᱚᱠᱷᱚᱱ ᱮᱦᱚᱵ ᱮᱱᱟ, ᱚᱱᱮ ᱚᱠᱚᱭ ᱠᱚ ᱱᱩᱱᱫᱤᱱ, ᱢᱟᱱᱮ, ᱩᱱᱠᱩ ᱢᱚᱦᱟᱡᱚᱱ ᱠᱚ ᱥᱟᱢᱴᱟᱣ ᱟᱠᱟᱫ ᱠᱚᱣᱟ, ᱦᱮᱸ, ᱥᱮ ᱩᱱᱠᱩ ᱡᱚᱢᱤᱫᱟᱨ ᱠᱚ ᱥᱟᱢᱴᱟᱣ, ᱡᱳᱨ ᱠᱟᱛᱮᱫ ᱢᱤᱦᱩ ᱢᱮᱨᱚᱢ ᱠᱚ ᱛᱚᱞ ᱤᱫᱤ ᱟᱠᱟᱫ ᱠᱚᱣᱟ, ᱡᱳᱨ ᱠᱟᱛᱮᱫ ᱚᱱᱟ ᱦᱩᱲᱩ ᱪᱟᱣᱞᱮ ᱠᱚ ᱤᱫᱤ ᱟᱠᱟᱫᱟ᱾ ᱟᱫᱚ ᱱᱩᱠᱩ ᱥᱩᱨ ᱨᱮᱱ ᱡᱟᱦᱟᱸᱭ ᱠᱚ ᱩᱱ ᱥᱚᱢᱚᱭ ᱚᱱᱮ ᱚᱱᱟ ᱤᱭᱟᱹ ᱦᱤᱞᱳᱜ ᱜᱮ, 7 ᱛᱟᱹᱨᱤᱠᱷ ᱦᱤᱞᱳᱜ ᱜᱚᱡ ᱠᱟᱛᱮᱫ ᱜᱮ ᱮᱠᱫᱚᱢ ᱵᱟᱨᱦᱮᱴ ᱨᱮ ᱩᱱᱠᱩ ᱠᱤᱪᱷᱩ ᱩᱱᱠᱩ ᱢᱚᱦᱟᱡᱚᱱ ᱠᱚ ᱛᱟᱦᱮᱸ ᱠᱟᱱᱟ, ᱩᱱᱠᱩ ᱠᱚ ᱜᱚᱡ ᱠᱮᱫ ᱠᱚᱣᱟ᱾ ᱟᱫᱚ ᱱᱚᱰᱮ ᱡᱚᱠᱷᱚᱱ ᱮᱦᱚᱵ ᱮᱱᱟ, ᱱᱩᱠᱩ ᱦᱚᱲ ᱜᱮ ᱦᱟᱸᱰᱮ ᱠᱚ ᱪᱟᱞᱟᱣ ᱮᱱᱟ, ᱱᱚᱝᱠᱟ ᱫᱚ ᱵᱟᱝ᱾ ᱱᱚᱣᱟ ᱢᱟ ᱮᱠᱫᱚᱢ ᱛᱮᱭᱟᱨ ᱜᱮ ᱛᱟᱦᱮᱸ ᱠᱟᱱᱟ, ᱦᱚᱲ ᱨᱟᱸᱜᱟᱣ ᱜᱮ ᱴᱷᱤᱠ ᱛᱟᱦᱮᱸ ᱠᱟᱱᱟ, ᱱᱩᱠᱩᱣᱟᱜ ᱜᱚᱴᱟ ᱛᱟᱦᱮᱸ ᱠᱟᱱᱟ ᱠᱳᱞᱠᱟᱛᱟ ᱠᱚ ᱪᱟᱞᱟᱜᱼᱟ᱾ ᱢᱮᱱᱠᱷᱟᱱ ᱡᱟᱦᱟᱸᱭ ᱠᱚᱠᱚ ᱮᱦᱚᱵ ᱞᱮᱫᱟ, ᱛᱟᱲᱟᱢ ᱮᱫᱟ ᱠᱚ, ᱚᱸᱰᱮ ᱜᱮ ᱡᱚᱠᱷᱚᱱ ᱞᱟᱹᱲᱦᱟᱹᱭ ᱮᱦᱚᱵ ᱮᱱᱟ, ᱩᱱᱫᱚ ᱩᱱᱠᱩ ᱜᱮ ᱚᱠᱟᱨᱮ ᱛᱟᱢ ᱦᱟᱱᱮ ᱥᱚᱝᱜᱨᱟᱢᱯᱩᱨ, ᱢᱟᱱᱮ, ᱤᱭᱟᱹ, ᱦᱟᱱᱮ ᱚᱠᱟᱨᱮ ᱞᱤᱴᱤᱯᱟᱲᱟ, ᱦᱮᱸ, ᱚᱠᱟᱨᱮ ᱱᱚᱣᱟ ᱦᱟᱱᱟ ᱫᱩᱢᱠᱟᱹ ᱥᱩᱨ ᱨᱮᱱᱟᱜ ᱤᱭᱟᱹ ᱠᱚ, ᱫᱟᱞᱫᱟᱞᱤ ᱵᱩᱨᱩ, ᱜᱩᱢᱨᱩ ᱵᱩᱨᱩ, ᱱᱚᱣᱟ ᱠᱚ ᱵᱩᱨᱩ ᱠᱚᱨᱮ ᱞᱟᱹᱲᱦᱟᱹᱭ ᱨᱮᱭᱟᱜ ᱤᱭᱟᱹ ᱪᱟᱞᱟᱜ ᱠᱟᱱᱟ᱾ ᱥᱮ ᱚᱱᱟ, ᱟᱫᱚ ᱩᱱᱫᱚ ᱢᱤᱫ ᱥᱟᱶᱛᱮ ᱱᱚᱣᱟ ᱞᱟᱹᱲᱦᱟᱹᱭ, ᱦᱟᱱᱛᱮ ᱨᱮᱦᱚᱸ ᱠᱚ ᱞᱟᱹᱲᱦᱟᱹᱭ ᱠᱟᱱᱟ᱾ ᱟᱫᱚ ᱚᱠᱚᱭ ᱠᱚᱭ ᱥᱟᱢᱵᱲᱟᱣ ᱠᱚᱣᱟ? ᱢᱩᱥᱠᱤᱞ ᱫᱚ ᱦᱩᱭᱩᱜ ᱠᱟᱱᱟ ᱡᱮ ᱢᱤᱫᱴᱮᱱ ᱜᱮ ᱫᱚᱞ ᱢᱤᱫ ᱥᱟᱶᱛᱮ ᱥᱤᱫᱩ ᱠᱟᱹᱱᱦᱩ ᱟᱹᱰᱤ ᱜᱟᱱ ᱡᱟᱭᱜᱟ ᱨᱮ ᱱᱩᱠᱩ ᱞᱟᱹᱲᱦᱟᱹᱭ ᱠᱚ ᱮᱦᱚᱵ ᱟᱠᱟᱱᱟ᱾ ᱦᱮᱸ, ᱦᱟᱱᱛᱮ ᱠᱚᱫᱚᱢ ᱥᱟᱭᱟᱨ ᱨᱮ ᱦᱩᱭᱩᱜ ᱠᱟᱱᱟ, ᱢᱟᱱᱮ, ᱦᱟᱱᱛᱮ ᱵᱟᱨᱦᱮᱴ ᱨᱮ ᱦᱩᱭᱩᱜ ᱠᱟᱱᱟ, ᱱᱚᱛᱮ ᱦᱟᱱᱟ, ᱢᱮᱱᱢᱮ ᱫᱟᱞᱫᱟᱞᱤ ᱵᱩᱨᱩ ᱥᱩᱨ ᱨᱮ ᱦᱩᱭᱩᱜ ᱠᱟᱱᱟ, ᱵᱟᱨ ᱦᱟᱨᱣᱟ ᱥᱮᱫ ᱦᱩᱭᱩᱜ ᱠᱟᱱᱟ, ᱱᱚᱛᱮ ᱥᱟᱸᱭᱛᱷᱤᱭᱟ ᱵᱤᱨᱵᱷᱩᱢ ᱨᱮ ᱦᱩᱭᱩᱜ ᱠᱟᱱᱟ᱾ ᱟᱫᱚ ᱢᱤᱫ ᱥᱟᱶᱛᱮ ᱱᱚᱝᱠᱟ ᱠᱚ ᱤᱭᱟᱹ ᱪᱟᱞᱟᱜ ᱠᱟᱱᱟ᱾ ᱱᱚᱣᱟ ᱠᱚ ᱞᱟᱹᱲᱦᱟᱹᱭ ᱨᱮᱭᱟᱜ ᱛᱟᱭᱚᱢ ᱛᱮ ᱞᱤᱝᱠ ᱛᱮᱭᱟᱨ ᱟᱠᱟᱱᱟ, ᱪᱮᱫ ᱞᱮᱠᱟ ᱱᱩᱭ ᱥᱚᱸᱜᱮ ᱦᱟᱹᱱᱠᱩ, ᱦᱟᱹᱱᱠᱩ ᱥᱚᱸᱜᱮ ᱱᱩᱠᱩᱣᱟᱜ ᱢᱤᱫᱴᱮᱱ ᱡᱮ ᱛᱮᱭᱟᱨ ᱟᱠᱟᱱᱟ, ᱱᱚᱜᱼᱚᱭ ᱡᱮ ᱜᱮᱨᱤᱞᱟ ᱤᱭᱟᱹ ᱨᱮᱱᱟᱜ ᱤᱭᱟᱹᱛᱮ ᱩᱱᱠᱩ ᱢᱩᱥᱠᱤᱞ ᱪᱟᱵᱟ ᱞᱮᱱᱟ ᱠᱚ ᱩᱱᱠᱩ ᱯᱷᱟᱹᱫ, ᱵᱟᱝᱠᱷᱟᱱ ᱯᱷᱟᱹᱫ ᱥᱚᱸᱜᱮ ᱠᱚ ᱢᱟᱱᱮ ᱠᱚ ᱫᱟᱲᱮᱭᱮᱱᱟ ᱪᱮᱫᱟᱜ? ᱵᱮᱴᱟᱞᱤᱭᱟᱱ ᱠᱚ ᱪᱟᱞᱟᱣ ᱠᱟᱱᱟ, ᱨᱮᱡᱤᱢᱮᱱᱴ ᱠᱚ ᱦᱮᱡ ᱠᱟᱱᱟ᱾ ᱱᱚᱣᱟ ᱞᱟᱹᱲᱦᱟᱹᱭ ᱵᱟᱝ ᱠᱚ ᱠᱟᱭᱫᱟ ᱫᱟᱲᱮᱭᱟᱜ ᱠᱟᱱ ᱛᱟᱦᱮᱸᱫ᱾ ᱱᱚᱝᱠᱟᱱᱟᱜ ᱪᱮᱫ ᱞᱟᱹᱲᱦᱟᱹᱭ ᱢᱮᱱᱟᱜᱼᱟ ᱡᱟᱦᱟᱸ ᱫᱚ ᱢᱟᱨᱥᱟᱞ ᱞᱚ ᱟᱹᱭᱤᱱ ᱡᱟᱹᱨᱤ ᱦᱩᱭ ᱠᱟᱱ ᱛᱟᱦᱮᱸᱫ? ᱦᱮᱸ, ᱢᱟᱨᱥᱟᱞ ᱞᱚ ᱱᱚᱵᱷᱮᱢᱵᱚᱨ ᱨᱮ ᱡᱟᱹᱨᱤᱭᱮᱱᱟ᱾ ᱛᱤᱱᱟᱹᱜ ᱛᱟᱹᱯᱤᱥ, ᱛᱤᱱᱟᱹᱜ ᱢᱟᱱᱮ ᱤᱭᱟᱹ ᱟᱱᱟᱜ ᱛᱟᱦᱮᱸ ᱠᱟᱱᱟ, ᱵᱮᱠᱚᱱᱴᱨᱳᱞ, ᱵᱟᱝ ᱠᱚ ᱤᱭᱟᱹ ᱫᱟᱲᱮᱭᱟᱜ ᱠᱟᱱᱟ, ᱥᱟᱢᱵᱲᱟᱣ ᱫᱟᱲᱮᱭᱟᱜ ᱠᱟᱱ ᱛᱟᱦᱮᱸᱫ᱾ ᱟᱫᱚ ᱱᱚᱜᱼᱚ ᱱᱟ ᱠᱚ ᱢᱟᱱᱮ ᱛᱩᱞᱟᱹᱡᱚᱠᱷᱟᱭ ᱨᱮᱭᱟᱜ ᱠᱟᱱᱟ, ᱠᱷᱚᱸᱫᱽᱨᱚᱸᱫᱽ ᱨᱮᱭᱟᱜ ᱠᱟᱱᱟ ᱱᱚᱣᱟ ᱞᱟᱹᱲᱦᱟᱹᱭ᱾ ᱮᱠᱮᱱ ᱱᱚᱣᱟ ᱞᱟᱹᱭ ᱠᱟᱛᱮᱫ ᱯᱟᱨᱚᱢᱚᱜ ᱨᱮᱱᱟᱜ ᱫᱚ ᱵᱟᱝ ᱠᱟᱱᱟ, ᱚᱠᱛᱚ ᱫᱚ ᱵᱟᱝ ᱠᱟᱱᱟ᱾ ᱱᱤᱛᱚᱝ ᱫᱚ ᱟᱵᱚ ᱠᱷᱚᱸᱫᱽᱨᱚᱸᱫᱽ ᱠᱟᱛᱮ ᱧᱮᱞ ᱦᱩᱭᱩᱜ ᱛᱟᱵᱚᱱᱟ ᱱᱩᱱᱫᱤᱱ ᱪᱟᱞᱟᱣ ᱮᱱᱟ ᱪᱤᱠᱟᱹᱛᱮ᱾ ᱟᱹᱰᱤ, ᱱᱚᱣᱟ ᱡᱟᱦᱟᱸ ᱞᱟᱹᱲᱦᱟᱹᱭ ᱠᱟᱱᱟ, ᱮᱠᱟᱞ ᱟᱹᱰᱤ ᱜᱟᱹᱦᱤᱨ ᱠᱷᱚᱸᱫᱽᱨᱚᱸᱫᱽ ᱨᱮᱱᱟᱜ ᱞᱟᱹᱠᱛᱤ ᱠᱟᱱᱟ᱾ ᱦᱮᱸ᱾ ᱱᱤᱛ ᱦᱟᱹᱵᱤᱡ ᱡᱟᱦᱟᱸᱭ ᱠᱷᱚᱸᱫᱽᱨᱚᱸᱫᱽ ᱠᱟᱱ, ᱱᱚᱣᱟ ᱤᱫᱤ ᱠᱟᱛᱮ ᱚᱠᱚᱭ ᱠᱚ ᱠᱷᱚᱸᱫᱽᱨᱚᱸᱫᱤᱭᱟᱹ ᱥᱮ ᱱᱟᱜᱟᱢᱤᱭᱟᱹ ᱠᱚ ᱱᱚᱣᱟ ᱠᱚ ᱤᱫᱤ ᱠᱟᱛᱮ ᱠᱚ ᱠᱟᱹᱢᱤ ᱠᱟᱫᱟ, ᱚᱱᱟ ᱠᱚ ᱤᱫᱤ ᱠᱟᱛᱮ ᱡᱩᱫᱤ ᱵᱤᱱ ᱞᱟᱹᱭᱟ᱾ ᱠᱟᱹᱢᱤ ᱫᱚ ᱪᱟᱞᱟᱜ ᱠᱟᱱ ᱜᱮᱭᱟ᱾ ᱱᱤᱛᱚᱝ ᱨᱮᱱ ᱡᱟᱦᱟᱸ ᱠᱚᱠᱚ ᱮᱠᱟᱞ ᱡᱮ ᱵᱟᱝ ᱦᱩᱭᱩᱜ ᱠᱟᱱᱟ ᱱᱚᱝᱠᱟ ᱫᱚ ᱵᱟᱝ᱾ ᱱᱚᱣᱟ ᱨᱮᱭᱟᱜ ᱠᱷᱚᱸᱫᱽᱨᱚᱸᱫᱽ ᱫᱚ ᱟᱥᱚᱠᱟᱭᱛᱮ 150 ᱵᱚᱪᱷᱚᱨ, 150 ᱵᱚᱪᱷᱚᱨ ᱨᱮᱱᱟᱜ ᱯᱨᱚᱛᱤ ᱤᱭᱟᱹ ᱠᱷᱚᱱ ᱫᱚ ᱮᱴᱟᱜ ᱮᱴᱟᱜ ᱤᱭᱩᱱᱤᱵᱷᱟᱨᱥᱤᱴᱤ ᱠᱚᱨᱮ ᱦᱚᱸ ᱠᱷᱚᱸᱫᱽᱨᱚᱸᱫᱽ ᱪᱟᱞᱟᱜ ᱠᱟᱱᱟ᱾ ᱢᱮᱱᱠᱷᱟᱱ ᱞᱟᱦᱟ ᱫᱚ ᱡᱟᱦᱟᱸ ᱠᱚ ᱰᱷᱮᱨ ᱠᱟᱭᱛᱮ ᱟᱵᱚᱣᱟᱜ ᱱᱚᱣᱟ ᱵᱷᱚᱨᱥᱟ ᱦᱩᱭ ᱠᱟᱱ ᱛᱟᱵᱚᱱᱟ, ᱩᱱᱠᱩ ᱵᱨᱤᱴᱤᱥ ᱠᱚᱣᱟᱜ ᱟᱹᱰᱤᱜᱟᱱ ᱱᱚᱛᱷᱤ, ᱱᱚᱛᱷᱤ ᱢᱮᱱᱛᱮ ᱫᱚ ᱩᱱᱠᱩ ᱠᱚ ᱥᱟᱵ ᱤᱫᱤ ᱟᱠᱟᱫ ᱠᱚᱣᱟ ᱠᱚ, ᱡᱮᱦᱮᱞ ᱟᱠᱟᱫ ᱠᱚᱣᱟ ᱠᱚ, ᱯᱨᱚᱥᱤᱰᱤᱝᱥ ᱪᱟᱞᱟᱣ ᱠᱟᱱᱟ, ᱚᱱᱟ ᱠᱚ ᱯᱨᱚᱥᱤᱰᱤᱝᱥ ᱟᱛᱮᱫ᱾ ᱤᱱᱟᱹ ᱡᱚᱦᱚᱜ ᱨᱮ ᱢᱟᱱᱮ ᱠᱮ ᱠᱮ ᱫᱚᱛᱛᱚᱢ ᱞᱟᱹᱭ ᱥᱮ ᱨᱟᱢ ᱞᱚᱠᱠᱷᱚᱱ ᱞᱟᱹᱭ ᱥᱮ ᱟᱵᱚᱨᱮᱱ ᱡᱩᱜᱮ ᱦᱟᱲᱟᱢ ᱞᱟᱹᱭ ᱢᱮ, ᱦᱟᱲᱢᱟ ᱟᱛᱳ ᱨᱮᱱᱟᱜ ᱤᱭᱟᱹ ᱠᱚᱨᱮᱱᱟᱜ ᱡᱟᱦᱟᱸ ᱠᱚ ᱢᱮᱱᱟᱜᱼᱟ, ᱩᱱᱠᱩ ᱡᱟᱦᱟᱸᱭ ᱠᱚᱠᱚ ᱥᱮᱞᱮᱫ ᱞᱮᱱᱟ, ᱩᱱᱠᱩ ᱠᱚᱣᱟᱜ ᱱᱚᱛᱷᱤ ᱠᱷᱚᱱ ᱟᱹᱰᱤᱜᱟᱱ ᱵᱟᱲᱟᱭ ᱠᱟᱱᱟ᱾ ᱦᱮᱸ, ᱚᱱᱟ ᱦᱤᱥᱟᱹᱵ ᱛᱮᱫᱚ ᱡᱮ ᱡᱟᱦᱟᱸᱭ ᱠᱚ ᱩᱱ ᱡᱚᱦᱚᱜ ᱨᱮᱱ ᱵᱷᱟᱨᱚᱛᱤᱭᱟᱱ ᱡᱟᱦᱟᱸᱭ ᱱᱟᱜᱟᱢᱤᱭᱟᱹ ᱢᱮᱱᱛᱮ ᱵᱚᱱ ᱵᱟᱲᱟᱭ ᱠᱚᱣᱟ, ᱩᱱᱠᱩ ᱠᱚᱣᱟᱜ ᱚᱞ ᱨᱮᱫᱚ ᱚᱱᱠᱟ ᱵᱟᱝ ᱧᱟᱢ ᱠᱟᱱᱟ, ᱚᱱᱟ ᱵᱟᱝ ᱦᱩᱭ ᱠᱟᱱᱟ᱾ ᱟᱫᱚ ᱱᱚᱣᱟ ᱠᱚ ᱛᱟᱞᱟ ᱛᱮᱦᱚᱸ ᱟᱹᱰᱤᱜᱟᱱ ᱠᱚ ᱠᱟᱹᱢᱤᱭᱮᱫᱟ, ᱡᱟᱦᱟᱸᱭ ᱠᱚ ᱱᱤᱛᱚᱝ ᱥᱟᱥᱮᱠᱥ ᱤᱭᱩᱱᱤᱵᱷᱟᱨᱥᱤᱴᱤ ᱨᱮ ᱱᱚᱝᱠᱟᱱᱟᱜ ᱥᱤᱫᱩ ᱠᱟᱹᱱᱦᱩ ᱦᱩᱞ ᱵᱟᱵᱚᱫ ᱛᱮ ᱠᱟᱹᱢᱤ ᱪᱟᱞᱟᱜ ᱠᱟᱱᱟ᱾ ᱟᱹᱰᱤᱜᱟᱱ ᱚᱞ ᱦᱚᱸ ᱩᱪᱷᱟᱹᱱ ᱟᱠᱟᱱᱟ, ᱪᱟᱞᱟᱜ ᱠᱟᱱᱟ᱾ ᱱᱤᱛᱚᱝ ᱦᱚᱸ ᱟᱹᱰᱤᱜᱟᱱ ᱯᱨᱚᱥᱤᱰᱤᱝᱥ ᱦᱟᱞᱮ ᱦᱟᱞᱮ ᱱᱩᱠᱩ ᱠᱚ ᱡᱟᱦᱟᱸ ᱱᱤᱢᱱᱚ ᱟᱫᱟᱞᱚᱛ ᱨᱮ ᱡᱟᱦᱟᱸ ᱠᱚ ᱮᱡᱮᱦᱟᱨ ᱠᱚ ᱮᱢ ᱠᱟᱫᱟ ᱥᱤᱫᱩ ᱠᱟᱹᱱᱦᱩ ᱛᱟᱠᱚ, ᱱᱤᱛᱚᱝ ᱦᱚᱸ ᱱᱟᱣᱟ ᱡᱤᱱᱤᱥ ᱠᱤᱪᱷᱩ ᱯᱟᱸᱡᱟ ᱧᱟᱢᱚᱜ ᱠᱟᱱ ᱜᱮᱭᱟ᱾ ᱯᱟᱥᱮᱡ ᱱᱤᱛᱚᱝ ᱦᱚᱸ ᱟᱨᱚ ᱯᱟᱸᱡᱟ ᱞᱮᱠᱷᱟᱱ ᱵᱤᱵᱷᱤᱱᱱᱚ ᱟᱨᱠᱟᱭᱤᱵᱷ ᱠᱚᱨᱮ ᱧᱟᱢ ᱨᱮ ᱧᱟᱢᱚᱜ ᱜᱮᱭᱟ, ᱧᱟᱢᱚᱜ ᱜᱮᱭᱟ, ᱠᱷᱟᱹᱴᱤ ᱜᱮ ᱧᱟᱢᱚᱜ ᱜᱮᱭᱟ᱾ ᱟᱫᱚ ᱱᱚᱣᱟ ᱠᱚ ᱠᱟᱹᱢᱤ ᱪᱟᱞᱟᱜ ᱠᱟᱱᱟ, ᱟᱵᱟᱨ ᱠᱟᱹᱢᱤ ᱛᱮᱭᱟᱜ ᱟᱵᱚᱣᱟᱜ ᱢᱮᱱᱟᱜ ᱜᱮᱭᱟ᱾ ᱟᱨ ᱱᱚᱰᱮ ᱰᱚᱠᱴᱚᱨ ᱫᱷᱤᱨᱮᱱᱫᱨᱚᱱᱟᱛᱷ ᱵᱟᱥᱠᱮᱭᱟᱜ ᱮᱱᱮᱢ ᱦᱚᱸ ᱱᱚᱣᱟ ᱤᱫᱤ ᱠᱟᱛᱮ ᱧᱟᱢᱚᱜᱼᱟ᱾ ᱟᱫᱚ ᱚᱱᱟ ᱡᱟᱦᱟᱸ ᱫᱚ ᱦᱩᱞ ᱤᱫᱤ ᱠᱟᱛᱮ ᱩᱱᱟᱹᱜ ᱜᱟᱱ ᱦᱚᱲ ᱵᱟᱝ ᱠᱚ ᱵᱟᱲᱟᱭ ᱠᱟᱱ ᱛᱟᱦᱮᱸᱫ, ᱱᱚᱝᱠᱟᱱᱟᱜ ᱡᱟᱭᱜᱟ ᱛᱟᱦᱮᱸ ᱠᱟᱱᱟ᱾ ᱢᱤᱫ ᱚᱠᱛᱚ ᱨᱮ ᱟᱹᱰᱤ ᱦᱚᱲ ᱜᱮᱠᱚ ᱯᱟᱲᱦᱟᱣ ᱠᱟᱛᱮ ᱥᱮ ᱵᱤᱵᱷᱤᱱᱱᱚ ᱡᱟᱭᱜᱟ ᱠᱚ ᱧᱮᱞ ᱠᱟᱛᱮ ᱠᱚ ᱵᱟᱲᱟᱭ ᱠᱟᱱᱟ᱾ ᱚᱱᱟ ᱡᱟᱭᱜᱟ ᱚᱠᱟ ᱞᱮᱠᱟ ᱵᱷᱟᱵᱽᱛᱮ ᱵᱟᱝ, ᱱᱚᱣᱟ ᱫᱚ ᱟᱹᱰᱤ ᱥᱟᱹᱨᱤ ᱠᱟᱛᱷᱟ ᱡᱮ ᱫᱷᱤᱨᱮᱱᱫᱨᱚᱱᱟᱛᱷ ᱵᱟᱥᱠᱮ ᱩᱱᱤᱭᱟᱜ ᱱᱤᱛᱚᱝ ᱦᱚᱸ ᱚᱱᱟ ᱵᱳᱭ ᱯᱟᱲᱦᱟᱣ ᱞᱮᱠᱷᱟᱱ ᱩᱱ ᱥᱚᱢᱚᱭ ᱨᱮᱱ ᱥᱚᱨᱠᱟᱨ ᱯᱚᱨᱡᱚᱱᱛᱚ ᱩᱱᱤᱭᱟᱜ ᱵᱷᱤᱛᱨᱤ ᱨᱮ ᱱᱩᱱᱟᱹᱜ ᱵᱤᱯᱞᱚᱵᱤ ᱢᱚᱱᱳᱵᱷᱟᱵ ᱩᱱᱤᱭᱟᱜ ᱵᱟᱝᱞᱟ ᱨᱮᱱᱟᱜ ᱚᱞ ᱠᱚ ᱯᱟᱲᱦᱟᱣ ᱞᱮᱠᱷᱟᱱ ᱵᱩᱡᱩᱜᱼᱟ᱾ ᱮᱵᱚᱝ ᱩᱱᱤ ᱟᱜᱷᱟᱛ ᱠᱟᱫ ᱠᱚᱣᱟᱭ ᱱᱚᱛᱮ ᱨᱮᱱ ᱢᱟᱱᱮ ᱳᱭᱛᱤᱦᱟᱥᱤᱠ ᱠᱚ᱾ ᱦᱮᱸ, ᱟᱨ ᱱᱚᱣᱟ ᱥᱟᱶᱛᱟᱞ ᱜᱚᱱᱚ ᱥᱚᱝᱜᱨᱟᱢ ᱨᱮᱱᱟᱜ ᱤᱛᱤᱦᱟᱥ ᱞᱮᱠᱟ ᱱᱤᱛᱚᱝ ᱚᱱᱠᱟ ᱡᱚᱛᱚ ᱜᱮ ᱱᱚᱣᱟ ᱪᱮᱛᱟᱱ ᱱᱤᱨᱵᱷᱚᱨᱥᱤᱞ ᱠᱟᱱᱟ ᱠᱚ᱾ ᱱᱩᱱ ᱢᱟᱨᱟᱝ ᱢᱤᱫᱴᱮᱱ ᱚᱞ ᱠᱮᱫᱟᱭ, ᱱᱩᱭᱟᱜ ᱡᱩᱫᱤ ᱱᱚᱣᱟ ᱚᱞ ᱵᱟᱝ ᱦᱩᱭ ᱞᱮᱠᱷᱟᱱ ᱱᱩᱱᱟᱹᱜ ᱠᱟᱛᱮ ᱛᱮᱦᱮᱧ 30ᱥᱮ ᱡᱩᱱ ᱥᱮ ᱱᱩᱱᱟᱹᱜ ᱦᱚᱲ ᱥᱤᱫᱩ ᱠᱟᱹᱱᱦᱩ ᱱᱤᱭᱮ ᱜᱚᱨᱚᱵᱽ ᱚᱱᱠᱟ᱾ ᱠᱷᱩᱫ ᱤᱧ ᱡᱚᱠᱷᱚᱱ ᱪᱟᱞᱟᱣ ᱠᱟᱱᱟ ᱩᱱ ᱥᱚᱢᱚᱭ ᱨᱮ ᱫᱩᱢᱠᱟᱹ ᱨᱮ ᱡᱚᱠᱷᱚᱱ ᱯᱟᱸᱡᱟᱧ ᱪᱟᱞᱟᱣ ᱠᱟᱱᱟ ᱡᱮ ᱫᱩᱢᱠᱟᱹ ᱨᱮᱱᱟᱜ ᱡᱟᱦᱟᱱᱟᱜ ᱤᱭᱟᱹ ᱨᱮ ᱢᱮᱱᱟᱜ ᱥᱮ ᱚᱸᱰᱮ ᱤᱭᱩᱛᱷ ᱥᱮᱱᱴᱟᱨ ᱨᱮ ᱡᱩᱫᱤ ᱢᱮᱱᱟᱜ ᱠᱷᱟᱱ ᱚᱱᱠᱟ ᱠᱟᱛᱮ ᱯᱟᱨᱢᱤᱥᱚᱱ ᱟᱛᱮᱧ ᱪᱟᱞᱟᱣ ᱠᱟᱱᱟ ᱡᱩᱫᱤ ᱱᱚᱛᱷᱤ ᱧᱟᱢᱚᱜ, ᱢᱮᱱᱠᱷᱟᱱ ᱚᱱᱟ ᱠᱚᱨᱮᱱ ᱦᱚᱲ ᱦᱚᱸ ᱵᱮᱥ ᱴᱷᱤᱠ ᱵᱟᱝ ᱠᱚ ᱵᱟᱲᱟᱭ ᱠᱟᱱ ᱛᱟᱦᱮᱸᱫ᱾ ᱚᱱᱟ ᱠᱚᱨᱮ ᱥᱚᱝᱥᱛᱷᱟ ᱦᱚᱸ ᱵᱟᱝ ᱛᱟᱦᱮᱸ ᱠᱟᱱᱟ ᱚᱱᱠᱟᱱ ᱚᱵᱚᱥᱛᱷᱟ᱾ ᱡᱚᱛᱚ ᱜᱮ ᱠᱳᱞᱠᱟᱛᱟ ᱨᱮ ᱢᱮᱱᱫᱟ, ᱚᱱᱟ ᱫᱚ ᱩᱱᱟᱹᱜ ᱫᱚ ᱵᱟᱞᱮ ᱵᱟᱲᱟᱭᱟ᱾ ᱚᱱᱛᱮ ᱨᱮ ᱡᱟᱦᱟᱸ ᱛᱟᱦᱮᱸ ᱠᱟᱱᱟ, ᱡᱟᱦᱟᱸ ᱨᱚ ᱢᱮᱴᱮᱨᱤᱭᱟᱞᱥ ᱛᱟᱦᱮᱸ ᱠᱟᱱᱟ ᱦᱚᱲ ᱠᱚ ᱛᱟᱞᱟᱨᱮ᱾ ᱟᱨ ᱢᱤᱫᱴᱮᱱ ᱠᱟᱛᱷᱟ ᱠᱟᱱᱟ ᱱᱚᱣᱟ ᱡᱮ ᱦᱩᱞ ᱢᱟ ᱦᱩᱭᱮᱱᱟ, ᱢᱮᱱᱠᱷᱟᱱ ᱦᱩᱞ ᱛᱟᱭᱚᱢ ᱨᱮᱭᱟᱜ ᱟᱨᱚ ᱱᱟᱜᱟᱢ ᱢᱮᱱᱟᱜᱼᱟ, ᱡᱟᱦᱟᱸ ᱫᱚ ᱟᱹᱰᱤ ᱫᱩᱠ ᱨᱮᱭᱟᱜ ᱠᱟᱱᱟ, ᱡᱟᱦᱟᱸ ᱫᱚ ᱵᱟᱝᱵᱚᱱ ᱞᱟᱹᱭ ᱮᱫᱟ᱾ 1856 ᱯᱚᱨᱮ, 57, 58 ᱯᱚᱨᱮ ᱡᱚᱠᱷᱚᱱ ᱥᱤᱫᱩ ᱠᱟᱹᱱᱦᱩ, ᱪᱟᱸᱫᱽ ᱵᱷᱳᱭᱨᱳᱵ ᱡᱟᱦᱟᱸᱭ ᱠᱚ ᱟᱹᱜᱩᱣᱟᱹᱱ ᱫᱟ ᱞᱟᱹᱣᱲᱤᱭᱟᱹ ᱠᱚ ᱥᱮ ᱦᱩᱞᱜᱟᱹᱨᱤᱭᱟᱹ ᱡᱟᱦᱟᱸᱭ ᱟᱵᱚᱨᱮᱱ ᱤᱭᱟᱹᱭᱮᱫ ᱛᱟᱦᱮᱸᱫ ᱠᱚ, ᱩᱱᱠᱩ ᱠᱚ ᱥᱟᱵ ᱦᱚᱪᱚ, ᱯᱷᱟᱸᱥᱤ ᱠᱟᱛᱮᱫ, ᱜᱚᱡ ᱠᱟᱛᱮᱫ, ᱱᱚᱣᱟ ᱛᱟᱭᱚᱢ ᱡᱮ ᱦᱚᱲ ᱦᱚᱯᱚᱱᱟᱜ ᱪᱮᱫ ᱱᱟᱦᱟᱪᱟᱨ ᱦᱮᱡ ᱠᱟᱱᱟ, ᱚᱱᱟ ᱵᱟᱵᱚᱱ ᱵᱟᱲᱟᱭᱟ᱾ ᱦᱮᱸ, ᱪᱮᱫ ᱞᱮᱠᱟᱱ ᱫᱷᱚᱨᱚᱱ ᱨᱮᱱᱟᱜ, ᱡᱟᱦᱟᱸ ᱦᱚᱛᱮᱡ ᱛᱮ ᱱᱚᱰᱮ ᱨᱮᱱ ᱦᱚᱲ ᱦᱟᱱᱟ ᱱᱚᱨᱛᱷ ᱵᱮᱝᱜᱚᱞ ᱥᱮᱫ ᱛᱮ ᱮᱠᱫᱚᱢ ᱵᱟᱝᱞᱟ ᱫᱤᱥᱚᱢ ᱠᱚ ᱯᱟᱨᱚᱢ ᱮᱱᱟ᱾ ᱦᱮᱸ, ᱟᱥᱟᱢ ᱠᱚᱨᱮ ᱠᱤᱪᱷᱩ ᱦᱮᱸ, ᱟᱥᱟᱢ ᱨᱮᱦᱚᱸ ᱠᱚ ᱪᱟᱞᱟᱜ ᱠᱟᱱᱟ᱾ ᱵᱨᱤᱴᱤᱥ ᱛᱟᱦᱮᱱ ᱥᱚᱢᱚᱭ ᱠᱷᱚᱱ ᱜᱮ ᱟᱥᱟᱢ ᱨᱮᱱ ᱦᱚᱲ ᱫᱚᱠᱚ ᱪᱟᱞᱟᱣ ᱞᱮᱱᱟ, ᱩᱱᱠᱩ ᱠᱚ ᱪᱟ ᱵᱟᱜᱟᱱ ᱨᱮ ᱠᱤᱪᱷᱩ ᱠᱚ ᱤᱫᱤ ᱞᱮᱫ ᱠᱚᱣᱟ᱾ ᱦᱮᱸ, ᱢᱮᱱᱠᱷᱟᱱ ᱱᱚᱣᱟ ᱫᱤᱥᱚᱢ ᱠᱷᱚᱱ ᱱᱮᱯᱟᱞ ᱫᱤᱥᱚᱢ ᱠᱚ ᱪᱟᱞᱟᱣ ᱮᱱᱟ ᱵᱚᱛᱚᱨ ᱛᱮ᱾ ᱱᱩᱱᱟᱹᱜ ᱚᱱᱮ, ᱢᱟᱱᱮ ᱩᱱᱠᱩ ᱪᱮᱛᱟᱱ ᱟᱨᱦᱚᱸ ᱵᱮᱥᱤ, ᱩᱱᱫᱚ ᱵᱨᱤᱴᱤᱥ ᱯᱷᱟᱹᱫ ᱟᱛᱮᱫ ᱵᱟᱝ ᱠᱟᱛᱮ ᱩᱱᱠᱩ ᱡᱚᱢᱤᱫᱟᱨ ᱨᱮᱱ ᱦᱚᱲ ᱠᱚ, ᱩᱱᱠᱩ ᱨᱮᱱ ᱠᱚ ᱥᱟᱶ ᱮᱠᱫᱚᱢ ᱩᱱᱨᱮ ᱟᱨᱚ ᱢᱟᱯᱟᱜ ᱜᱚᱯᱚᱡ, ᱢᱟᱯᱟᱜ ᱜᱚᱯᱚᱡ ᱢᱟᱱᱮ ᱩᱱᱫᱚ ᱠᱚ ᱮᱠᱞᱟ ᱪᱟᱵᱟᱭᱮᱱᱟ᱾ ᱦᱮᱸ, ᱩᱱᱠᱩ ᱮᱠᱞᱟ ᱪᱟᱵᱟᱭᱮᱱᱟ᱾ ᱚᱱᱟ ᱦᱚᱛᱮᱡ ᱛᱮ ᱧᱩᱛ ᱧᱤᱫᱟᱹ ᱮᱠᱫᱚᱢ ᱜᱤᱫᱽᱨᱟᱹ ᱠᱚ ᱜᱷᱮᱸᱴ ᱯᱚᱴᱚᱢ ᱠᱟᱛᱮ ᱠᱚ ᱫᱟᱹᱲ ᱠᱟᱱᱟ᱾ ᱦᱮᱸ, ᱚᱱᱟ ᱦᱟᱱᱮ ᱦᱟᱱᱛᱮ ᱱᱚᱨᱛᱷ ᱵᱮᱝᱜᱚᱞ, ᱥᱤᱞᱤᱜᱩᱲᱤ ᱥᱮᱫ ᱛᱮ ᱦᱟᱱᱛᱮ ᱵᱟᱝᱞᱟ ᱫᱤᱥᱚᱢ ᱦᱚᱸᱠᱚ ᱯᱟᱨᱚᱢ ᱠᱟᱱᱟ, ᱱᱚᱛᱮ ᱱᱮᱯᱟᱞ ᱠᱚ ᱯᱟᱨᱚᱢ ᱠᱟᱱᱟ᱾ ᱦᱮᱸ, ᱱᱚᱜᱼᱚ ᱱᱚᱝᱠᱟᱱᱟᱜ ᱚᱱᱮ ᱡᱮ ᱪᱮᱫ ᱞᱮᱠᱟ ᱵᱷᱟᱵᱽ ᱠᱟᱛᱮ ᱱᱩᱠᱩ ᱠᱚᱣᱟᱜ ᱢᱟᱭᱜᱨᱮᱥᱚᱱ ᱦᱩᱭᱱᱟ, ᱱᱚᱣᱟ ᱠᱚᱦᱚᱸ ᱜᱚᱵᱮᱥᱚᱱᱟ ᱨᱮᱱᱟᱜ ᱠᱟᱱᱟ᱾ ᱦᱮᱸ, ᱦᱚᱲ ᱦᱚᱯᱚᱱ ᱪᱮᱫ ᱞᱮᱠᱟ ᱠᱟᱛᱮ ᱦᱟᱱᱛᱮ ᱠᱚ ᱪᱟᱞᱟᱣ ᱮᱱᱟ᱾ ᱟᱫᱚ ᱚᱱᱛᱮ ᱡᱮ ᱚᱱᱮᱢ ᱞᱟᱹᱭᱮᱫ ᱞᱮᱠᱟ ᱮᱴᱟᱜ ᱫᱤᱥᱚᱢ ᱠᱚ, ᱤᱧ ᱱᱮᱯᱟᱞ ᱫᱤᱥᱚᱢ ᱨᱮ ᱪᱟᱞᱟᱣ ᱠᱟᱛᱮ ᱡᱟᱦᱟᱸᱭ ᱠᱚ ᱥᱚᱸᱜᱮ ᱧᱟᱯᱟᱢ ᱠᱟᱹᱱᱟᱹᱧ, ᱟᱵᱚᱣᱟᱜ ᱞᱟᱠᱪᱟᱨ ᱠᱚ, ᱱᱟᱜᱟᱢ ᱠᱚ ᱯᱤᱪᱷᱟᱹ ᱥᱮ ᱤᱭᱟᱹ ᱨᱮᱭᱟᱜ, ᱵᱟᱝᱞᱟ ᱫᱤᱥᱚᱢ ᱨᱮᱱᱟᱜ, ᱚᱱᱟ ᱨᱮᱱᱟᱜ ᱟᱛᱟᱥ ᱧᱟᱢᱚᱜᱼᱟ, ᱤᱭᱟᱹ, ᱢᱟᱱᱮ ᱱᱚᱣᱟ ᱦᱩᱞ ᱨᱮᱭᱟᱜ ᱤᱭᱟᱹ᱾ ᱩᱱᱠᱩ ᱨᱮᱱ ᱵᱤᱨᱟᱹᱫᱟᱹᱞᱤ ᱚᱱᱮ ᱚᱱᱟ ᱫᱩᱢᱠᱟᱹ ᱮᱞᱟᱠᱟ ᱠᱚᱨᱮᱱ ᱠᱚ ᱢᱮᱱᱟᱜ ᱠᱚᱣᱟ᱾ ᱦᱮᱸ, ᱱᱚᱰᱮ ᱡᱟᱦᱟᱸ ᱠᱚᱵᱚᱱ ᱥᱮᱨᱮᱧᱟ, ᱟᱵᱚ ᱱᱚᱣᱟ, ᱟᱵᱚ ᱥᱤᱠᱟᱹᱨ ᱫᱤᱥᱚᱢ ᱥᱟᱛ ᱫᱤᱥᱚᱢ ᱨᱮ ᱡᱟᱦᱟᱸ ᱠᱚᱵᱚᱱ ᱥᱮᱨᱮᱧᱟ, ᱚᱱᱟ ᱥᱮᱨᱮᱧ ᱱᱮᱯᱟᱞ ᱫᱤᱥᱚᱢ ᱨᱮ ᱟᱸᱡᱚᱢᱚᱜ ᱠᱟᱱᱟ᱾ ᱢᱮᱱᱠᱷᱟᱱ ᱡᱟᱦᱟᱸ ᱠᱚ ᱟᱫᱚᱢ ᱟᱫᱚᱢ ᱡᱟᱭᱜᱟ ᱨᱮᱭᱟᱜ ᱠᱟᱛᱷᱟ ᱠᱚ ᱢᱮᱱᱟᱜᱼᱟ, ᱚᱸᱰᱮ ᱦᱚᱸᱠᱚ ᱥᱮᱨᱮᱧ ᱮᱫᱟ, ᱵᱟᱝ ᱠᱚ ᱵᱟᱲᱟᱭᱟ᱾ ᱡᱮᱢᱚᱱ ᱯᱟᱪᱮᱛ ᱵᱩᱨᱩ ᱪᱮᱛᱟᱱ ᱨᱮ ᱫᱩᱲᱩᱵ ᱟᱠᱟᱱ, ᱚᱱᱛᱮ ᱛᱮᱞᱟᱝ ᱫᱩᱲᱩᱵ ᱟᱠᱟᱱ, ᱦᱮᱸ, ᱱᱚᱝᱠᱟ ᱯᱤᱨᱤᱛᱤ ᱠᱚ ᱢᱟᱜ ᱠᱮᱫᱟ, ᱡᱤᱨᱤ ᱦᱤᱨᱤ ᱢᱟᱭᱟᱢ ᱞᱤᱸᱜᱤᱭᱮᱱ ᱫᱮᱥᱮ, ᱚᱱᱟ ᱥᱮᱨᱮᱧ ᱱᱮᱯᱟᱞ ᱨᱮᱦᱚᱸ ᱠᱚ ᱥᱮᱨᱮᱧ ᱮᱫᱟ᱾ ᱟᱫᱚ ᱚᱱᱟ ᱥᱮᱨᱮᱧ ᱛᱟᱞᱟ ᱛᱮᱦᱚᱸ ᱩᱪᱟᱹᱲ ᱪᱟᱞᱟᱣ ᱟᱠᱟᱱᱟ, ᱟᱵᱚᱣᱟᱜ ᱞᱟᱠᱪᱟᱨ ᱛᱟᱞᱟ ᱛᱮᱦᱚᱸ ᱦᱩᱭ ᱟᱠᱟᱱᱟ᱾ ᱚᱱᱟ ᱥᱚᱢᱚᱭ ᱨᱮ ᱡᱮᱢᱚᱱ ᱵᱟᱦᱟᱜ ᱨᱮᱭᱟᱜ ᱫᱷᱟᱨᱟ ᱦᱚᱸ ᱵᱚᱫᱚᱞ ᱮᱱᱟ᱾ ᱩᱱᱠᱩ ᱵᱟᱦᱟᱜ ᱠᱟᱱᱟ ᱠᱚ, ᱚᱱᱮ ᱚᱱᱟ ᱩᱱ ᱥᱚᱢᱚᱭ ᱨᱮᱭᱟᱜ ᱮᱱᱮᱡ ᱨᱮ ᱤᱭᱟᱹ ᱦᱮᱡ ᱮᱱᱟ᱾ ᱚᱱᱟ ᱟᱵᱚ ᱠᱚᱣᱟᱜ ᱡᱮ ᱞᱟᱹᱲᱦᱟᱹᱭ, ᱥᱮᱸᱫᱽᱨᱟ ᱨᱮᱭᱟᱜ ᱡᱟᱦᱟᱸ ᱞᱟᱹᱲᱦᱟᱹᱭ, ᱦᱮᱸ, ᱩᱱ ᱥᱚᱢᱚᱭ ᱨᱮ ᱡᱟᱦᱟᱸ ᱠᱚ ᱨᱩᱭᱮᱫ ᱛᱟᱦᱮᱸᱫ ᱴᱟᱢᱟᱠ, ᱚᱸᱰᱮ ᱠᱚ ᱡᱚᱛᱚ ᱠᱚ ᱥᱚᱱᱛᱚᱨᱮᱫ ᱠᱚ ᱛᱟᱦᱮᱸᱫ, ᱦᱮᱸ, ᱩᱱ ᱥᱚᱢᱚᱭ ᱨᱮᱭᱟᱜ ᱢᱤᱫᱴᱮᱱ ᱚᱱᱟ ᱥᱮᱸᱫᱽᱨᱟ ᱨᱮᱭᱟᱜ ᱨᱩ ᱥᱮ ᱚᱱᱟ ᱰᱩᱰᱩ ᱰᱩᱰᱩ ᱨᱩ ᱨᱮᱱᱟᱜ ᱟᱣᱟᱡᱽ ᱜᱮ ᱡᱩᱫᱟᱹ ᱛᱟᱦᱮᱸ ᱠᱟᱱᱟ᱾ ᱫᱤᱥᱚᱢ ᱦᱚᱲ ᱠᱚ ᱵᱩᱡᱽ ᱮᱫᱟ, ᱱᱤᱛᱚᱝ ᱫᱚ ᱞᱟᱹᱲᱦᱟᱹᱭ ᱟᱱᱟᱜ ᱥᱮ ᱥᱚᱱᱛᱚᱨᱚᱜ ᱯᱮ, ᱩᱱᱠᱩ ᱯᱷᱟᱹᱫ ᱠᱚ ᱦᱤᱡᱩᱜ ᱠᱟᱱᱟ᱾ ᱱᱚᱰᱮ ᱱᱚᱣᱟ ᱟᱹᱛᱩ ᱨᱮᱠᱚ ᱨᱩᱭᱮᱫ ᱠᱷᱟᱱ ᱛᱤᱱᱟᱹᱜ ᱡᱷᱟᱹᱞ ᱴᱟᱢᱟᱠ ᱥᱟᱰᱮ ᱪᱟᱞᱟᱜ ᱠᱟᱱᱟ, ᱩᱱ ᱨᱮᱠᱚ ᱵᱩᱡᱽ ᱮᱫᱟ ᱡᱮ ᱢᱟ ᱥᱚᱱᱛᱚᱨᱚᱜ ᱯᱮ, ᱛᱟᱲᱟᱜᱚᱜ ᱯᱮ, ᱟᱞᱚᱯᱮ ᱤᱭᱟᱹ ᱦᱚᱪᱚ ᱠᱚᱣᱟ᱾ ᱩᱱ ᱥᱚᱢᱚᱭ ᱨᱮᱭᱟᱜ ᱠᱤᱪᱷᱩ ᱠᱤᱪᱷᱩ ᱨᱩ ᱛᱟᱲ ᱤᱭᱟᱹ ᱠᱚᱦᱚᱸ, ᱮᱱᱮᱡ ᱠᱚᱦᱚᱸ ᱯᱚᱨᱡᱚᱱᱛᱚ ᱚᱱᱠᱟ ᱜᱮ ᱦᱩᱭ ᱠᱟᱱᱟ, ᱥᱟᱯᱟᱵ ᱠᱚᱦᱚᱸ ᱚᱱᱠᱟ ᱜᱮ ᱦᱩᱭ ᱠᱟᱱᱟ᱾ ᱚᱱᱮ ᱚᱱᱟ ᱢᱤᱫᱴᱮᱱ ᱚᱱᱟ ᱵᱚᱱᱚᱫᱚᱞ ᱱᱚᱣᱟ ᱨᱮᱱᱟᱜ ᱵᱷᱤᱛᱤᱨ ᱨᱮ ᱠᱤᱪᱷᱩ ᱡᱤᱱᱤᱥ ᱦᱮᱡ ᱠᱟᱱᱟ᱾ ᱮᱵᱚᱝ ᱚᱱᱟ ᱫᱚ ᱞᱟᱠᱪᱟᱨ ᱨᱮ ᱦᱮᱡ ᱠᱟᱱᱟ, ᱱᱤᱛᱚᱝ ᱟᱵᱚ ᱛᱟᱞᱟᱨᱮ ᱢᱮᱱᱟᱜᱼᱟ᱾ ᱮᱠᱮᱱ ᱢᱤᱫᱴᱮᱱ ᱮᱱᱮᱡ ᱮᱫᱟ ᱵᱚᱱ, ᱚᱱᱟ ᱮᱱᱮᱡ ᱱᱚᱣᱟ ᱨᱟᱦᱟ ᱠᱟᱱᱟ, ᱱᱚᱣᱟ ᱤᱭᱟᱹ ᱠᱟᱱᱟ, ᱚᱱᱟ ᱠᱚ ᱮᱱᱮᱡ ᱦᱚᱸ ᱛᱮᱦᱮᱧ ᱟᱵᱚᱣᱟᱜ ᱠᱷᱚᱸᱫᱽᱨᱚᱫ ᱠᱟᱛᱮ ᱧᱮᱞ ᱫᱚᱨᱠᱟᱨ, ᱪᱮᱫᱟᱜ ᱱᱚᱣᱟ ᱡᱷᱟᱯ ᱦᱩᱭᱱᱟ, ᱪᱮᱫᱟᱜ ᱱᱚᱝᱠᱟ, ᱪᱮᱫᱟᱜ ᱩᱭᱩᱜ ᱦᱩᱭᱱᱟ, ᱱᱚᱝᱠᱟ ᱪᱮᱫᱟᱜ ᱦᱩᱭᱱᱟ, ᱱᱚᱣᱟ ᱠᱚᱫᱚ ᱚᱠᱚᱭ ᱠᱚ ᱚᱱᱟ ᱫᱷᱟᱨᱟ ᱛᱮᱠᱚ ᱯᱟᱲᱦᱟᱣ ᱮᱫᱟ, ᱚᱠᱚᱭ ᱠᱚ ᱚᱱᱟ ᱠᱚ ᱤᱭᱟᱹᱭᱮᱫᱟ᱾ ᱟᱫᱚ ᱚᱱᱟ ᱠᱚᱦᱚᱸ ᱟᱵᱚ ᱱᱤᱛᱚᱝ ᱠᱷᱚᱸᱫᱽᱨᱚᱱ ᱠᱟᱛᱮ ᱥᱮ ᱨᱤᱥᱟᱨᱪ ᱠᱟᱛᱮ ᱧᱮᱞ ᱨᱮᱭᱟᱜ ᱤᱭᱟᱹ ᱠᱚ ᱢᱮᱱᱟᱜᱼᱟ, ᱟᱹᱛ ᱢᱮᱱᱟᱜᱼᱟ᱾ ᱚᱱᱟ ᱛᱮᱦᱚᱸ ᱚᱱᱟ ᱚᱠᱟ ᱚᱠᱟ ᱫᱚ ᱦᱩᱞ ᱡᱚᱦᱚᱜ ᱨᱮ ᱚᱱᱟ ᱞᱟᱠᱪᱟᱨ ᱛᱮᱭᱟᱨ ᱠᱟᱱᱟ, ᱚᱠᱟ ᱫᱚ ᱨᱟᱦᱟ ᱦᱚᱸ ᱛᱮᱭᱟᱨ ᱠᱟᱱᱟ, ᱵᱚᱸᱜᱟ ᱵᱩᱨᱩ ᱨᱮᱦᱚᱸ ᱛᱮᱭᱟᱨ ᱠᱟᱱᱟ᱾ ᱱᱚᱣᱟ ᱠᱚ ᱦᱩᱞ ᱛᱟᱭᱚᱢ ᱨᱮᱭᱟᱜ ᱱᱩᱠᱩ ᱠᱚ ᱦᱚᱲ ᱦᱚᱯᱚᱱ ᱠᱚᱣᱟᱜ ᱡᱟᱦᱟᱸ ᱟᱠᱚᱣᱟᱜ ᱛᱟᱦᱮᱸ ᱨᱮᱭᱟᱜ ᱚᱱᱟ ᱢᱟᱭᱜᱨᱮᱴᱚᱜ ᱠᱟᱱᱟ ᱠᱚ, ᱚᱱᱟ ᱵᱚᱫᱚᱞ ᱠᱟᱛᱮ ᱮᱠᱮᱱ ᱠᱤ ᱱᱚᱛᱮᱱᱟᱜ ᱠᱚ ᱤᱫᱤ ᱠᱮᱫᱟ? ᱵᱟᱝ, ᱚᱱᱠᱟᱜᱮ ᱮᱴᱟᱜ ᱫᱤᱥᱚᱢ ᱨᱮᱱᱟᱜ ᱦᱚᱸ ᱠᱤᱪᱷᱩ ᱞᱟᱠᱪᱟᱨ ᱠᱚ ᱦᱟᱛᱟᱣ ᱠᱮᱫᱟ, ᱨᱚᱲ ᱠᱚ ᱦᱟᱛᱟᱣ ᱠᱮᱫᱟ᱾ ᱦᱚᱸᱜᱼᱚ ᱱᱟ ᱠᱚ ᱟᱹᱰᱤ ᱟᱹᱰᱤᱜᱟᱱ ᱚᱱᱠᱟᱱ ᱠᱷᱚᱸᱫᱽᱨᱚᱱ ᱨᱮᱱᱟᱜ ᱢᱮᱱᱟᱜ ᱛᱟᱵᱚᱱᱟ᱾ ᱟᱪᱪᱷᱟ, ᱱᱚᱰᱮ ᱟᱵᱚ ᱡᱟᱦᱟᱸ ᱥᱟᱱᱛᱟᱲᱟᱜ ᱦᱩᱞ ᱞᱟᱹᱭᱛᱮ ᱥᱤᱫᱩ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱳ ᱱᱩᱠᱩ ᱠᱚᱣᱟᱜ ᱠᱟᱛᱷᱟ ᱵᱟᱰᱟᱭᱚᱜᱼᱟ᱾ ᱟᱫᱚ ᱚᱱᱟ ᱡᱟᱦᱟᱸ ᱞᱟᱹᱲᱦᱟᱹᱭ ᱨᱮ ᱟᱨᱚ ᱚᱱᱠᱟᱱ ᱵᱤᱨᱟᱹᱫᱟᱹᱞᱤ ᱠᱚ ᱟᱨᱚ ᱡᱟᱦᱟᱸᱭ ᱠᱚ ᱛᱟᱦᱮᱸ ᱠᱟᱱᱟ, ᱚᱱᱠᱟᱱᱟᱜ? ᱦᱮᱸ, ᱚᱱᱠᱟᱱ ᱟᱹᱰᱤᱜᱟᱱ᱾ ᱥᱟᱫᱷᱟᱨᱚᱱᱛᱚ ᱵᱟᱝ ᱟᱞᱳᱪᱚᱱᱟ᱾ ᱵᱟᱝ ᱟᱞᱳᱪᱚᱱᱟ, ᱡᱮᱢᱚᱱ ᱵᱤᱨ ᱵᱟᱹᱡᱟᱹᱞ ᱨᱮᱭᱟᱜ ᱠᱟᱛᱷᱟ, ᱦᱮᱸ᱾ ᱚᱱᱟ ᱢᱟᱲᱟᱝ ᱨᱮᱭᱟᱜ ᱡᱩᱫᱤ ᱥᱟᱹᱨᱤᱢ ᱞᱟᱹᱭᱟ, ᱱᱚᱜᱼᱚᱭ ᱡᱮ ᱱᱟᱜᱟᱢ ᱱᱩᱛᱷᱤ ᱧᱟᱢ ᱢᱩᱥᱠᱤᱞ ᱠᱟᱱᱟ, ᱢᱮᱱᱠᱷᱟᱱ ᱟᱵᱚ ᱠᱚᱣᱟᱜ ᱠᱟᱛᱷᱟ ᱵᱷᱤᱛᱤᱨ ᱨᱮᱫᱚ ᱵᱟᱹᱡᱟᱹᱞᱟᱜ ᱠᱟᱛᱷᱟ ᱛᱟᱦᱮᱸ ᱞᱮᱱᱟ᱾ ᱮᱠᱷᱚᱱ ᱡᱟᱦᱟᱸ ᱥᱮᱨᱮᱧ ᱨᱮ ᱵᱟᱹᱡᱟᱹᱞ ᱛᱟᱦᱮᱸ ᱠᱟᱱᱟ, ᱡᱟᱦᱟᱸᱭ ᱞᱟᱹᱲᱦᱟᱹᱭᱤᱡ ᱡᱟᱦᱟᱸ ᱚᱨᱤᱡᱤᱱᱟᱞ ᱧᱩᱛᱩᱢ ᱠᱟᱱᱟ, ᱚᱱᱟ ᱦᱚᱸ ᱠᱟᱱᱟ ᱥᱮ ᱵᱟᱝ ᱠᱟᱱᱟ? ᱦᱮᱸ, ᱢᱮᱱᱠᱷᱟᱱ ᱦᱚᱲᱟᱜ ᱱᱟᱜᱟᱢ ᱫᱚ ᱚᱱᱮ ᱡᱮ ᱚᱱᱟ ᱵᱟᱹᱡᱟᱹᱞ ᱨᱮᱭᱟᱜ ᱥᱮᱨᱮᱧ ᱢᱮᱱᱟᱜᱼᱟ᱾ ᱦᱮᱸ, ᱛᱤ ᱨᱮᱛᱟᱢ ᱛᱤᱨᱭᱳ ᱵᱟᱹᱡᱟᱹᱞ, ᱡᱟᱸᱜᱟ ᱨᱮᱛᱟᱢ ᱞᱤᱯᱩᱨ, ᱚᱠᱟᱢ ᱪᱟᱞᱟᱜ? ᱟᱫᱚ ᱱᱤᱱᱟᱹ ᱥᱤᱣᱲᱤ ᱡᱷᱟᱹᱞ ᱛᱮ ᱥᱮ ᱥᱤᱣᱲᱤ ᱢᱮᱞᱟ ᱛᱮ, ᱱᱚᱣᱟᱭ ᱞᱟᱹᱭᱫᱟᱭ᱾ ᱱᱚᱜᱼᱚᱭ ᱡᱮ ᱥᱮᱨᱮᱧ ᱛᱮᱭᱟᱨ ᱠᱟᱱᱟ, ᱵᱟᱹᱡᱟᱹᱞᱟᱜ ᱡᱟᱦᱟᱸ ᱠᱟᱛᱷᱟ ᱟᱸᱡᱚᱢᱚᱜᱼᱟ᱾ ᱚᱱᱠᱟᱜᱮ ᱟᱨᱚ ᱮᱴᱟᱜ ᱮᱴᱟᱜ, ᱱᱚᱜᱼᱚᱭ ᱡᱮ ᱚᱱᱮᱧ ᱞᱟᱹᱭ ᱠᱮᱫ ᱡᱮ ᱱᱚᱰᱮᱱᱟᱜ ᱡᱚᱠᱷᱚᱱ ᱢᱤᱴᱤᱝ ᱛᱟᱭᱚᱢ ᱥᱮ ᱞᱟᱹᱲᱦᱟᱹᱭ ᱛᱟᱭᱚᱢ, ᱩᱱ ᱥᱚᱢᱚᱭ ᱟᱹᱰᱤ ᱮᱴᱟᱜ ᱮᱴᱟᱜ ᱡᱟᱭᱜᱟ ᱨᱮᱦᱚᱸ ᱟᱹᱰᱤᱜᱟᱱ ᱞᱟᱹᱲᱦᱟᱹᱭ ᱠᱚᱠᱚ ᱮᱴᱟᱜ ᱮᱴᱟᱜ ᱧᱩᱛᱩᱢ ᱛᱮ, ᱮᱴᱟᱜ ᱞᱮᱠᱟ ᱫᱷᱟᱨᱟᱛᱮ ᱚᱱᱟ ᱫᱚ ᱠᱟᱹᱦᱱᱤ ᱨᱮ ᱛᱚᱞ ᱛᱟᱦᱮᱸᱭᱮᱱᱟ᱾ ᱡᱮᱢᱚᱱᱤᱧ ᱞᱟᱹᱭᱫᱟ, ᱥᱤᱵ ᱯᱟᱦᱟᱲ, ᱚᱸᱰᱮᱱᱟᱜ ᱵᱚᱸᱜᱟ ᱵᱩᱨᱩ, ᱚᱱᱟ ᱵᱩᱨᱩ ᱨᱮ ᱚᱸᱰᱮ ᱦᱤᱱᱫᱩ ᱠᱚᱠᱚ ᱤᱭᱟᱹ ᱠᱟᱫᱟ᱾ ᱦᱟᱦᱟᱲᱟᱜ ᱠᱟᱹᱱᱟᱹᱧ, ᱟᱵᱟᱨ ᱡᱚᱠᱷᱚᱱ ᱜᱮᱧ ᱧᱮᱞ ᱮᱫᱟ ᱱᱚᱣᱟ 2005-6 ᱨᱮ ᱪᱟᱞᱟᱣ ᱠᱟᱛᱮ ᱧᱮᱞ ᱫᱟᱹᱧ, ᱚᱱᱮ ᱚᱱᱟ ᱯᱟᱸᱪ ᱠᱟᱹᱴᱷᱤᱭᱟᱹ ᱨᱮᱱᱟᱜ ᱤᱭᱟᱹ ᱞᱟᱛᱟᱨ ᱨᱮᱜᱮ ᱡᱚᱛᱚ ᱦᱤᱱᱫᱩ ᱠᱚᱠᱚ ᱵᱚᱸᱜᱟᱭᱮᱫᱟ, ᱯᱷᱳᱴᱳᱭᱮᱫᱟ ᱠᱚ, ᱚᱱᱠᱟᱱᱟᱜ ᱵᱤᱠᱨᱤᱛᱤ ᱪᱟᱞᱟᱜ ᱠᱟᱱᱟ᱾ ᱦᱮᱸ, ᱢᱟᱱᱮ ᱱᱚᱝᱠᱟᱱ ᱟᱭᱢᱟ ᱡᱤᱱᱤᱥ, ᱱᱟᱣᱟ ᱡᱤᱱᱤᱥ ᱡᱮᱢᱚᱱ ᱵᱚᱞᱚᱱ ᱠᱟᱱᱟ, ᱢᱟᱨᱮ ᱡᱤᱱᱤᱥ ᱠᱤᱪᱷᱩ ᱟᱫᱚᱜ ᱠᱟᱱᱟ, ᱟᱨ ᱵᱟᱝᱠᱷᱟᱱ ᱫᱚ ᱢᱟᱨᱮ ᱡᱤᱱᱤᱥ ᱮᱴᱟᱜ ᱨᱩᱯ ᱛᱮ ᱛᱮᱦᱮᱧ ᱟᱵᱚ ᱴᱷᱮᱱ ᱥᱟᱢᱟᱝᱚᱜ ᱠᱟᱱᱟ᱾ ᱚᱱᱟ ᱵᱟᱲᱮ ᱫᱟᱨᱮ ᱨᱮᱱᱟᱜ ᱤᱭᱟᱹ ᱠᱚ ᱞᱟᱹᱭᱟ, ᱱᱚᱣᱟ ᱫᱚ ᱨᱟᱠᱠᱷᱚᱥᱤ ᱵᱚᱲ ᱜᱟᱪᱷ ᱠᱟᱱᱟ᱾ ᱦᱮᱸ, ᱦᱮᱸ, ᱛᱟᱨᱯᱚᱨᱮ ᱡᱟᱦᱟᱸ ᱥᱤᱫᱷᱩ ᱠᱚ, ᱩᱱᱤ ᱫᱚ ᱮᱠᱫᱚᱢ ᱟᱛᱳ ᱨᱮ ᱦᱮᱡ ᱠᱟᱛᱮᱫ ᱠᱚ ᱯᱷᱟᱹᱥᱤ ᱠᱟᱫᱮᱭᱟ ᱦᱚᱲ ᱥᱟᱢᱟᱝ ᱨᱮ᱾ ᱦᱮᱸ, ᱦᱮᱸ, ᱟᱫᱚ ᱩᱱ ᱥᱚᱢᱚᱭ ᱨᱮ ᱩᱱᱤ ᱠᱚ ᱢᱮᱛᱟᱭ ᱠᱟᱱ ᱛᱟᱦᱮᱸᱫ, "ᱟᱢᱟᱜ ᱢᱩᱪᱟᱹᱫ ᱟᱸᱥ ᱪᱮᱫ ᱛᱟᱦᱮᱸ ᱠᱟᱱ ᱛᱟᱢᱟ?" ᱩᱱ ᱥᱚᱢᱚᱭ ᱡᱟᱦᱟᱸ ᱚᱱᱟ ᱠᱤᱛᱟᱹ ᱰᱟᱹᱰᱤ ᱞᱟᱹᱭ ᱦᱩᱭᱩᱜᱼᱟ, ᱦᱮᱸ, ᱚᱱᱟ ᱚᱸᱰᱮ ᱰᱟᱹᱵᱽᱨᱟᱹᱣ ᱠᱟᱛᱮᱫ ᱩᱱᱤ ᱯᱟᱹᱥᱤ ᱨᱮ ᱤᱭᱟᱹ ᱞᱮᱱᱟᱭ᱾ ᱮᱵᱚᱝ ᱩᱱᱤ ᱯᱟᱹᱥᱤ ᱨᱮ ᱱᱚᱣᱟ ᱠᱚ ᱞᱟᱹᱭᱫᱟ, ᱩᱱᱤᱭᱟᱜ ᱵᱷᱤᱛᱨᱤ ᱨᱮ ᱱᱟᱥᱮ ᱦᱚᱸ ᱵᱚᱛᱚᱨ ᱟᱠᱟᱱ ᱥᱮ ᱢᱟᱭᱟᱜ ᱢᱩᱭᱩᱜ ᱟᱠᱟᱱᱟ, ᱮᱠᱫᱚᱢ ᱩᱱᱤ ᱟᱹᱰᱤ ᱟᱹᱰᱤ ᱪᱮᱴᱷᱟ ᱤᱭᱟᱹᱛᱮ ᱩᱱᱤ ᱯᱟᱹᱥᱤ ᱤᱧ, ᱱᱚᱣᱟ ᱧᱮᱞ ᱟᱠᱟᱱᱟ, ᱱᱚᱣᱟ ᱠᱚ ᱵᱚᱨᱱᱚᱱᱟ ᱧᱟᱢᱚᱜ ᱠᱟᱱᱟ᱾ ᱟᱨᱦᱚᱸ ᱢᱤᱫᱴᱮᱱ ᱠᱟᱛᱷᱟ, ᱡᱟᱦᱟᱸ ᱠᱚ ᱵᱟᱝ ᱚᱞ ᱠᱟᱱ, ᱦᱚᱸᱜᱼᱚᱭ ᱡᱮ ᱥᱤᱫᱩ ᱠᱟᱹᱱᱩᱣᱟᱜ ᱯᱷᱳᱴᱳ ᱟᱛᱮᱫ, ᱥᱴᱮᱪᱩ ᱟᱛᱮᱫ ᱱᱚᱣᱟ ᱠᱚ ᱨᱮᱱᱟᱜ ᱫᱚ ᱤᱭᱟᱹ ᱦᱩᱭᱩᱜ ᱠᱟᱱᱟ᱾ ᱥᱤᱫᱷᱩᱣᱟᱜ ᱯᱷᱳᱴᱳ ᱤᱧ ᱯᱳᱭᱞᱳ ᱚᱱᱮ ᱡᱮᱢᱚᱱ, ᱢᱟᱱᱮ ᱜᱤᱫᱽᱨᱟᱹ ᱩᱢᱮᱨ ᱨᱮ ᱡᱚᱠᱷᱚᱱ ᱯᱟᱲᱦᱟᱜ ᱩᱢᱮᱨ ᱨᱮᱦᱚᱸ ᱤᱧᱟᱹᱜ ᱥᱤᱫᱷᱩ ᱠᱟᱹᱱᱩ ᱵᱟᱵᱚᱫ ᱛᱮ ᱢᱤᱫ ᱵᱟᱨ ᱤᱭᱟᱹ ᱠᱚ ᱛᱟᱦᱮᱸ ᱞᱮᱱᱟ, ᱚᱱᱟ ᱠᱚ ᱠᱟᱛᱷᱟ ᱵᱟᱝᱠᱷᱟᱱ ᱵᱟᱹᱧ ᱞᱟᱹᱭ ᱞᱮᱫᱟ᱾ ᱢᱮᱱᱠᱷᱟᱱ ᱥᱤᱫᱷᱩᱣᱟᱜ ᱯᱷᱳᱴᱳ ᱯᱳᱭᱞᱳ ᱧᱟᱢ ᱮᱱᱟ 1986 ᱥᱟᱞ ᱨᱮ, ᱵᱟᱝᱞᱟ ᱫᱮᱥ ᱯᱚᱛᱨᱤᱠᱟ, ᱞᱤᱴᱟᱨᱟᱨᱤ ᱢᱮᱜᱟᱡᱤᱱ ᱠᱟᱱᱟ, ᱧᱩᱛᱩᱢᱟᱱ ᱴᱚᱯ ᱚᱱᱛᱮ ᱦᱚᱸ᱾ ᱚᱱᱟᱨᱮ ᱢᱤᱫᱴᱮᱱ ᱟᱨᱴᱤᱠᱮᱞ ᱚᱰᱚᱠ ᱞᱮᱱᱟ 1986 ᱥᱟᱞ ᱨᱮ, ᱥᱟᱶᱛᱟᱞ ᱵᱤᱫᱽᱨᱳᱦᱮᱨ ᱱᱟᱭᱚᱠ ᱥᱤᱫᱷᱩ ᱟᱨᱴᱤᱠᱮᱞ ᱧᱩᱛᱩᱢ ᱛᱮ, ᱟᱨ ᱚᱱᱟ ᱫᱚᱭ ᱚᱞ ᱞᱮᱫᱟ ᱥᱚᱯᱚᱱ ᱵᱚᱥᱩ᱾ ᱚᱱᱟᱨᱮ ᱢᱤᱫᱴᱮᱱ ᱪᱷᱚᱵᱤ ᱛᱟᱦᱮᱸ ᱠᱟᱱᱟ, ᱡᱟᱦᱟᱸ ᱫᱚ ᱱᱤᱛᱚᱝ ᱦᱚᱸᱵᱚᱱ ᱧᱮᱞᱟ, ᱚᱱᱟ ᱡᱷᱟᱠᱲᱟ ᱡᱷᱟᱠᱲᱟ ᱩᱵ ᱢᱮᱱᱟᱜ ᱛᱟᱭᱟ, ᱛᱤ ᱱᱚᱝᱠᱟᱣ ᱠᱟᱫᱟᱭ, ᱥᱤᱫᱷᱩ ᱮᱠᱞᱟ, ᱦᱮᱸ, ᱢᱮᱱᱟᱜᱼᱟ᱾ ᱚᱱᱟ ᱪᱷᱚᱵᱤ ᱚᱱᱟ ᱫᱮᱥ ᱯᱚᱛᱨᱤᱠᱟ ᱨᱮ ᱪᱷᱟᱯᱟ ᱞᱮᱱᱟ᱾ ᱤᱧ ᱫᱚ ᱟᱹᱰᱤ ᱞᱟᱦᱟ ᱠᱷᱚᱱ ᱜᱮ ᱚᱱᱟ ᱫᱮᱥ ᱯᱚᱛᱨᱤᱠᱟ ᱫᱚᱧ ᱯᱟᱲᱦᱟᱣᱮᱫ ᱛᱟᱦᱮᱸᱫ᱾ ᱫᱮᱥ ᱟᱨ ᱧᱩᱛᱩᱢᱟᱱ ᱯᱚᱛᱨᱤᱠᱟ ᱯᱚᱨᱤᱵᱚᱨᱛᱚᱱ ᱛᱟᱦᱮᱸ ᱠᱟᱱᱟ, ᱵᱟᱝᱞᱟ ᱨᱮᱱᱟᱜ ᱠᱷᱩᱵ ᱧᱩᱛᱩᱢᱟᱱ ᱯᱚᱨᱤᱵᱚᱨᱛᱚᱱ ᱢᱮᱱᱛᱮ᱾ ᱟᱨ ᱯᱚᱨᱤᱵᱚᱨᱛᱚᱱ ᱨᱮ ᱤᱧᱟᱹᱜ ᱩᱱ ᱥᱚᱢᱚᱭ ᱦᱚᱸ 86-87 ᱥᱟᱞ ᱨᱮᱦᱚᱸ ᱤᱧᱟᱹᱜ ᱵᱟᱝᱞᱟ ᱟᱨᱴᱤᱠᱮᱞ ᱪᱷᱟᱯᱟᱣ ᱟᱠᱟᱱ ᱛᱤᱧᱟᱹ᱾ ᱛᱚ ᱫᱮᱥ ᱯᱚᱛᱨᱤᱠᱟ ᱨᱮ ᱡᱟᱦᱟᱸ ᱥᱤᱫᱷᱩᱣᱟᱜ ᱪᱷᱚᱵᱤ ᱚᱰᱚᱠ ᱮᱱᱟ, ᱚᱱᱟᱨᱮ ᱩᱱᱤ ᱥᱚᱯᱚᱱ ᱵᱚᱥᱩ ᱱᱚᱛᱷᱤ ᱞᱮᱠᱟᱛᱮ ᱞᱟᱹᱭ ᱠᱟᱫᱟᱭ ᱡᱮ ᱵᱟᱝᱢᱟ ᱱᱚᱣᱟ 1856 ᱥᱟᱞ ᱨᱮ ᱞᱚᱱᱰᱚᱱ ᱨᱮᱱᱟᱜ ᱤᱞᱟᱥᱴᱨᱮᱴ ᱱᱤᱭᱩᱡᱽ ᱨᱮ ᱩᱪᱷᱟᱹᱱ ᱞᱮᱱᱟ ᱯᱳᱭᱞᱳ᱾ ᱚᱱᱟ ᱫᱚ ᱯᱷᱳᱴᱳ ᱫᱚ ᱵᱟᱝ ᱠᱟᱱᱟ, ᱥᱠᱮᱪ ᱪᱷᱚᱵᱤ ᱠᱟᱱᱟ᱾ ᱟᱫᱚ ᱱᱚᱰᱮ ᱡᱮ ᱩᱱ ᱢᱟᱨᱟᱝ ᱢᱤᱫᱴᱮᱱ ᱞᱟᱹᱲᱦᱟᱹᱭ ᱦᱩᱭᱩᱜ ᱠᱟᱱᱟ, ᱩᱱᱟᱹᱜ ᱡᱮ ᱯᱷᱟᱹᱫ ᱠᱚ ᱜᱚᱡ ᱮᱱᱟ, ᱱᱚᱣᱟ ᱠᱚ ᱞᱟᱹᱜᱤᱫ ᱛᱮ ᱤᱝᱨᱮᱡᱽ ᱢᱤᱫᱴᱮᱱ ᱟᱨᱴᱤᱥᱴ ᱚᱸᱰᱮ ᱟᱸᱠᱟᱣ ᱠᱟᱛᱮ ᱤᱞᱟᱥᱴᱨᱮᱴ ᱱᱤᱭᱩᱡᱽ ᱨᱮ, ᱚᱸᱰᱮ ᱱᱤᱭᱩᱡᱽ ᱨᱮ ᱚᱱᱟ ᱯᱷᱳᱴᱳ ᱪᱷᱟᱯᱟ ᱞᱮᱱᱟ᱾ ᱞᱚᱱᱰᱚᱱ ᱵᱟᱥᱤ ᱚᱱᱟ ᱧᱮᱞ ᱠᱟᱛᱮ ᱠᱚ ᱟᱹᱰᱤ ᱠᱚ ᱦᱟᱦᱟᱲᱟᱜ ᱞᱮᱱᱟ᱾ ᱦᱮᱸ, ᱦᱟᱦᱟᱲᱟᱜ ᱞᱮᱱᱟ ᱡᱮ ᱱᱚᱝᱠᱟᱱ, ᱢᱟᱱᱮ, ᱡᱟᱦᱟᱸᱭ ᱵᱨᱤᱴᱤᱥᱟᱜ ᱤᱭᱟᱹᱨᱮ ᱱᱚᱣᱟ, ᱢᱟᱱᱮ, ᱫᱷᱟᱹᱨᱛᱤ ᱨᱮ ᱩᱱᱠᱩ ᱠᱚ ᱢᱚᱱᱮᱭᱮᱫ ᱛᱟᱦᱮᱸᱫ ᱟᱞᱮ ᱠᱷᱚᱱ ᱡᱟᱦᱟᱱ ᱤᱭᱟᱹ ᱵᱟᱹᱱᱩᱜ ᱠᱚᱣᱟ᱾ ᱦᱮᱸ, ᱟᱫᱚ ᱩᱱᱠᱩ ᱡᱟᱹᱛ ᱡᱮ ᱱᱚᱝᱠᱟᱱ ᱢᱤᱫᱴᱮᱱ ᱦᱚᱲᱮ ᱜᱷᱟᱵᱲᱟᱣ ᱟᱠᱟᱫ ᱠᱚᱣᱟᱭ, ᱱᱩᱱᱟᱹᱜ ᱜᱟᱱ ᱢᱮᱡᱚᱨ ᱠᱚ, ᱵᱨᱤᱜᱮᱰᱤᱭᱟᱨ ᱠᱚ, ᱱᱩᱱᱟᱹᱜ ᱯᱷᱟᱹᱫ ᱠᱚ, ᱱᱚᱣᱟ ᱛᱚ ᱦᱟᱸᱰᱮ ᱠᱷᱚᱵᱚᱨ ᱵᱤᱞᱟᱹᱛ ᱫᱤᱥᱚᱢ ᱪᱟᱞᱟᱜ ᱠᱟᱱᱟ ᱤᱝᱞᱮᱱᱰ ᱨᱮ᱾ ᱚᱱᱟ ᱤᱝᱞᱮᱱᱰ ᱨᱮᱱᱟᱜ ᱤᱞᱟᱥᱴᱨᱮᱴ ᱱᱤᱭᱩᱡᱽ, ᱚᱱᱟ ᱫᱚ ᱪᱮᱛᱟᱱ ᱴᱚᱯ ᱤᱭᱟᱹ ᱛᱟᱦᱮᱸ ᱠᱟᱱᱟ ᱠᱷᱚᱵᱚᱨ᱾ ᱚᱱᱟᱨᱮ ᱚᱱᱟ ᱥᱠᱮᱪ ᱠᱟᱛᱮᱫ ᱱᱚᱣᱟ ᱵᱩᱡᱷᱟᱹᱣ ᱦᱚᱪᱚ ᱦᱩᱭ ᱞᱮᱱᱟ, ᱱᱚᱝᱠᱟᱱ ᱢᱤᱫᱴᱮᱱ ᱦᱚᱲ ᱵᱷᱟᱨᱚᱛ ᱫᱤᱥᱚᱢ ᱨᱮ ᱞᱟᱹᱲᱦᱟᱹᱭ ᱠᱟᱱᱟᱭ᱾ ᱚᱱᱟ ᱛᱟᱭᱚᱢ ᱛᱮ ᱩᱱᱤᱭᱟᱜ ᱚᱱᱟ ᱤᱭᱟᱹ ᱠᱟᱛᱮᱫ, ᱯᱷᱳᱴᱳ ᱠᱟᱛᱮᱫ, ᱟᱞᱟᱫᱟ ᱟᱞᱟᱫᱟ ᱯᱷᱳᱴᱳ ᱠᱟᱛᱮᱫ ᱟᱠᱷᱨᱤᱧ ᱞᱮᱱᱟ, ᱞᱚᱱᱰᱚᱱ ᱵᱟᱥᱤ ᱠᱚ ᱦᱟᱛᱟᱣ ᱞᱮᱫᱟ᱾ ᱥᱚᱯᱚᱱ ᱵᱚᱥᱩᱣᱟᱜ ᱱᱚᱛᱷᱤ ᱨᱮ ᱞᱟᱹᱭ ᱫᱟᱭ ᱡᱮ ᱩᱱ ᱥᱚᱢᱚᱭ 1856 ᱥᱟᱞ ᱨᱮᱭᱟᱜ ᱡᱟᱦᱟᱸ ᱵᱷᱟᱨᱚᱛᱤᱭᱚ ᱠᱟᱨᱮᱱᱥᱤ ᱠᱟᱱᱟ, ᱚᱱᱟ ᱠᱟᱨᱮᱱᱥᱤ ᱨᱮᱱᱟᱜ ᱞᱮᱠᱟᱛᱮ ᱤᱝᱞᱮᱱᱰ ᱨᱮᱱᱟᱜ ᱤᱭᱟᱹ ᱨᱮ, ᱚᱱᱟ ᱫᱚ ᱱᱚᱣᱟ ᱵᱷᱟᱨᱚᱛ ᱨᱮᱭᱟᱜ 25 ᱯᱚᱭᱥᱟ ᱨᱮ ᱤᱭᱟᱹ ᱠᱟᱛᱮ ᱢᱤᱫᱴᱮᱱ ᱢᱤᱫᱴᱮᱱ ᱪᱷᱚᱵᱤ ᱟᱠᱷᱨᱤᱧ ᱠᱟᱱ ᱛᱟᱭᱟ᱾ ᱱᱚᱝᱠᱟ ᱦᱚᱸᱭ ᱞᱟᱹᱭ ᱠᱟᱫᱟᱭ, ᱯᱨᱚᱛᱷᱚᱢ ᱡᱟᱦᱟᱸ ᱥᱚᱝᱥᱠᱚᱨᱚᱱ ᱚᱱᱟ ᱪᱟᱵᱟᱭᱮᱱᱟ, ᱛᱟᱭᱚᱢ ᱛᱮ ᱰᱚᱵᱚᱞ, 8 ᱟᱱᱟ ᱫᱟᱢ ᱠᱟᱛᱮᱫ ᱠᱚ ᱵᱷᱟᱨᱚᱛᱤᱭᱟᱱ ᱢᱩᱫᱽᱨᱟ ᱨᱮᱱᱟᱜ ᱤᱭᱟᱹ ᱨᱮ, ᱚᱱᱟ ᱜᱚᱱᱚᱝ ᱨᱮᱭᱟᱜ ᱤᱝᱞᱮᱱᱰ ᱨᱮ ᱚᱱᱟ 50 ᱯᱚᱭᱥᱟ ᱠᱟᱛᱮ ᱟᱠᱷᱨᱤᱧ ᱮᱱᱟ᱾ ᱚᱱᱮ ᱡᱟᱦᱟᱸ ᱟᱵᱚ ᱚᱱᱟ ᱡᱷᱟᱠᱲᱟ ᱩᱵ ᱠᱟᱱᱟ, ᱱᱚᱝᱠᱟ ᱛᱤ ᱠᱟᱱᱟ, ᱥᱤᱫᱷᱩ ᱧᱩᱛᱩᱢ ᱛᱮ, ᱚᱱᱟ ᱫᱚ ᱯᱳᱭᱞᱳ ᱱᱚᱣᱟ ᱧᱟᱢ ᱮᱱᱟ᱾ ᱟᱫᱚ ᱱᱩᱱ ᱢᱟᱨᱟᱝ ᱢᱤᱫᱴᱮᱱ, ᱚᱱᱟ ᱦᱚᱸ ᱤᱝᱞᱮᱱᱰ ᱨᱮᱱᱟᱜ ᱤᱭᱟᱹ ᱠᱷᱚᱱ ᱤᱭᱟᱹᱭᱮᱱᱟ᱾ ᱱᱩᱠᱩ ᱞᱚᱱᱰᱚᱱ ᱵᱟᱥᱤ ᱧᱮᱞ, ᱱᱚᱣᱟ ᱫᱚ ᱠᱚᱢ ᱜᱚᱨᱚᱵᱽ ᱨᱮᱱᱟᱜ ᱠᱟᱛᱷᱟ ᱵᱟᱝ ᱠᱟᱱᱟ᱾ ᱦᱮᱸ? ᱟᱫᱚ ᱢᱮᱱᱠᱷᱟᱱ ᱡᱟᱦᱟᱸ ᱜᱮ ᱦᱩᱭᱩᱜ, ᱱᱚᱣᱟ ᱨᱮᱱᱟᱜ ᱵᱤᱛᱚᱨᱠᱚ ᱛᱟᱦᱮᱸ ᱨᱮᱦᱚᱸ ᱛᱟᱦᱮᱸ ᱫᱟᱲᱮᱭᱟᱜᱼᱟ᱾ ᱟᱵᱚ ᱴᱷᱮᱱ ᱥᱤᱫᱩ ᱠᱟᱹᱱᱩᱣᱟᱜ ᱯᱷᱳᱴᱳ ᱛᱚ ᱩᱱ ᱥᱚᱢᱚᱭ ᱚᱱᱟ ᱪᱚᱞᱚᱱ ᱦᱚᱸ ᱵᱟᱝ ᱛᱟᱦᱮᱸ ᱠᱟᱱᱟ᱾ ᱛᱚᱵᱮ ᱰᱚᱠᱴᱚᱨ ᱫᱷᱤᱨᱮᱱᱫᱨᱚᱱᱟᱛᱷ ᱵᱟᱥᱠᱮ ᱟᱹᱰᱤ ᱯᱟᱹᱛᱭᱟᱹᱣ ᱛᱟᱦᱮᱸ ᱠᱟᱱᱟ ᱡᱮ ᱟᱵᱚᱣᱟᱜ ᱦᱚᱲ ᱠᱟᱞᱪᱟᱨ ᱨᱮ ᱛᱟᱦᱮᱸ ᱠᱟᱱᱟ ᱡᱮ ᱟᱵᱚ ᱦᱚᱲ ᱦᱚᱯᱚᱱ ᱠᱚ ᱜᱚᱡ ᱞᱮᱱᱠᱷᱟᱱ ᱯᱟᱹᱴᱠᱟᱹᱨ ᱠᱚ ᱩᱱᱠᱩᱣᱟᱜ ᱪᱷᱚᱵᱤ ᱠᱚ ᱟᱹᱜᱩᱭᱟ᱾ ᱟᱨ ᱚᱱᱮ ᱚᱱᱟ ᱪᱷᱚᱵᱤ ᱧᱟᱢ ᱦᱩᱭᱩᱜᱼᱟ, ᱚᱱᱟ ᱫᱚ ᱤᱧ ᱦᱚᱸᱭ ᱢᱤᱛᱟᱹᱧ ᱠᱟᱱ ᱛᱟᱦᱮᱸᱫ᱾ ᱮᱵᱚᱝ ᱚᱱᱟ ᱢᱮᱱᱛᱮ ᱤᱧ ᱮᱴᱟᱜ ᱠᱚᱨᱮ ᱦᱚᱸᱧ ᱪᱟᱞᱟᱣ ᱠᱟᱱᱟ, ᱡᱩᱫᱤᱭᱳ ᱤᱧ ᱵᱟᱹᱧ ᱧᱟᱢ ᱠᱟᱫᱟ ᱚᱱᱠᱟᱱᱟᱜ ᱥᱳᱨᱥ, ᱡᱮ ᱩᱱᱠᱩ ᱯᱟᱹᱴᱠᱟᱹᱨ ᱠᱚᱣᱟᱜ ᱱᱚᱛᱷᱤ ᱨᱮ ᱚᱱᱟ ᱡᱟᱦᱟᱸ ᱧᱟᱢᱚᱜᱼᱟ, ᱚᱱᱟ ᱜᱮ ᱦᱩᱭᱩᱜ ᱠᱟᱱᱟ ᱚᱛᱷᱮᱱᱴᱤᱠ, ᱡᱟᱦᱟᱸ ᱫᱚ ᱢᱮᱱᱫᱟᱭ ᱚᱱᱟ ᱤᱞᱟᱥᱴᱨᱮᱴ ᱱᱤᱭᱩᱡᱽ ᱨᱮᱭᱟᱜ ᱡᱟᱦᱟᱸ ᱯᱷᱳᱴᱳ ᱥᱚᱸᱜᱮ ᱫᱚ ᱡᱩᱨᱤ ᱵᱟᱝ ᱠᱟᱱᱟ᱾ ᱚᱱᱟ ᱨᱮᱱᱟᱜ ᱟᱨᱴ, ᱡᱟᱦᱟᱸ ᱟᱫᱷᱩᱱᱤᱠᱚᱛᱟ ᱨᱮᱱᱟᱜ ᱪᱷᱟᱯ, ᱚᱱᱟ ᱩᱱ ᱥᱚᱢᱚᱭ ᱨᱮᱭᱟᱜ ᱤᱭᱟᱹ, ᱚᱱᱟ ᱥᱚᱸᱜᱮ ᱟᱭᱟᱜ ᱫᱚ ᱢᱚᱛ ᱵᱟᱝ ᱛᱟᱦᱮᱸ ᱠᱟᱱ ᱨᱮᱦᱚᱸ, ᱢᱮᱱᱠᱷᱟᱱ ᱡᱟᱦᱟᱸ ᱜᱮ, ᱢᱮᱱᱠᱷᱟᱱ ᱚᱱᱟ ᱤᱭᱟᱹ ᱡᱮ ᱱᱚᱜᱼᱚᱭ ᱡᱮ ᱱᱟᱜᱟᱢ, ᱚᱱᱮ ᱥᱚᱯᱚᱱ ᱵᱚᱥᱩ ᱡᱮ ᱞᱟᱹᱭ ᱠᱮᱫᱟ, ᱱᱩᱱ ᱢᱟᱨᱟᱝ ᱠᱟᱛᱷᱟᱭ ᱞᱟᱹᱭ ᱠᱮᱫᱟᱭ, ᱱᱚᱣᱟ ᱛᱚ ᱟᱵᱚᱣᱟᱜ ᱠᱚᱢ ᱜᱚᱨᱚᱵᱟᱱᱟᱜ ᱫᱚ ᱵᱟᱝ ᱠᱟᱱᱟ᱾ ᱜᱚᱴᱟ ᱵᱷᱟᱨᱚᱛᱵᱟᱹᱥᱤ ᱛᱮᱦᱮᱧ ᱟᱵᱚᱣᱟᱜ ᱩᱱᱤᱭᱟᱜ ᱯᱷᱳᱴᱳ ᱵᱟᱵᱚᱱ ᱫᱚᱦᱚᱭᱮᱫᱟ, ᱢᱟᱱᱮ ᱞᱳᱠᱥᱚᱵᱷᱟ ᱨᱮ, ᱵᱤᱫᱷᱟᱱ ᱥᱚᱵᱷᱟ ᱨᱮ ᱵᱟᱝ ᱛᱟᱦᱮᱱ ᱠᱟᱱᱟ᱾ ᱢᱮᱱᱠᱷᱟᱱ ᱩᱱ ᱥᱚᱢᱚᱭ ᱨᱮᱱᱟᱜ 1856 ᱥᱟᱞ ᱨᱮᱱᱟᱜ ᱱᱩᱭᱟᱜ ᱧᱮᱧᱮᱞ ᱞᱟᱹᱜᱤᱫ ᱛᱮ ᱞᱚᱱᱰᱚᱱ ᱵᱟᱥᱤ ᱛᱮᱦᱮᱧ 25 ᱯᱚᱭᱥᱟ ᱠᱷᱚᱱ 50 ᱯᱚᱭᱥᱟ ᱜᱚᱱᱚᱝ ᱠᱟᱛᱮ ᱢᱤᱫᱴᱮᱱ ᱢᱤᱫᱴᱮᱱ ᱯᱷᱳᱴᱳ ᱠᱚ ᱦᱟᱛᱟᱣ ᱠᱟᱫᱟ, ᱟᱨ ᱵᱷᱟᱨᱚᱛᱤᱭᱟᱱ ᱢᱤᱫᱴᱮᱱ ᱦᱮᱸᱫᱮ ᱦᱚᱲ ᱡᱮ ᱵᱨᱤᱴᱤᱥᱮ ᱢᱩᱥᱠᱤᱞ ᱟᱠᱟᱫ ᱠᱚᱣᱟᱭ, ᱱᱚᱝᱠᱟᱱ ᱢᱤᱫᱴᱮᱱ ᱦᱚᱲ, ᱱᱚᱣᱟ ᱫᱚ ᱟᱵᱚᱣᱟᱜ ᱡᱟᱹᱛ ᱨᱮᱭᱟᱜ ᱜᱚᱨᱚᱵᱽ ᱨᱮᱭᱟᱜ ᱠᱟᱱᱟ᱾ ᱦᱮᱸ, ᱚᱱᱠᱟᱱᱟᱜ᱾ ᱟᱫᱚ ᱱᱚᱜᱼᱚᱭ ᱡᱟᱦᱟᱸ ᱥᱤᱫᱩ ᱠᱟᱹᱱᱩ ᱥᱟᱶᱛᱮ ᱡᱟᱦᱟᱸ ᱪᱤᱛᱟᱹᱨ ᱠᱚ ᱧᱮᱞᱚᱜᱼᱟ, ᱱᱚᱣᱟ ᱫᱚ ᱛᱟᱭᱚᱢ ᱫᱟᱨᱟᱢ ᱟᱨᱚ ᱩᱭᱦᱟᱹᱨ ᱵᱷᱟᱵᱽᱱᱟ ᱠᱟᱛᱮ ᱠᱚ ᱵᱮᱱᱟᱣ ᱟᱠᱟᱫᱟ᱾ ᱪᱤᱛᱟᱹᱨ ᱦᱚᱸ, ᱥᱴᱮᱪᱩ ᱦᱚᱸ᱾ ᱤᱧ ᱡᱚᱠᱷᱚᱱ ᱯᱳᱭᱞᱳᱧ ᱵᱷᱚᱜᱽᱱᱟᱰᱤᱦᱤᱧ ᱪᱟᱞᱟᱜᱼᱟ, ᱩᱱ ᱥᱚᱢᱚᱭ ᱨᱮ ᱢᱟᱱᱮ NTCP, ᱱᱩᱠᱩ ᱱᱮᱥᱱᱟᱞ ᱛᱷᱟᱨᱢᱟᱞ ᱯᱟᱣᱟᱨ ᱠᱚ, ᱩᱱ ᱥᱚᱢᱚᱭ ᱟᱠᱚᱣᱟᱜ ᱚᱱᱟ ᱵᱷᱚᱜᱽᱱᱟᱰᱤᱦᱤᱭᱟᱜ ᱚᱱᱟ ᱚᱲᱟᱜ ᱨᱮᱱᱟᱜ ᱵᱟᱲᱜᱮ ᱥᱮᱫ ᱨᱮ ᱱᱚᱣᱟ ᱥᱴᱮᱪᱩ ᱫᱚ ᱛᱟᱦᱮᱸ ᱠᱟᱱᱟ᱾ ᱦᱮᱸ, ᱟᱫᱚ ᱚᱱᱟᱜᱮ ᱛᱩᱫ ᱠᱟᱛᱮᱫ, ᱛᱟᱨᱯᱚᱨᱮ ᱟᱠᱚᱣᱟᱜ ᱩᱱᱠᱩ ᱨᱮᱱ ᱵᱷᱚᱜᱽᱱᱟᱰᱤ ᱨᱮᱱ ᱩᱱᱠᱩ ᱨᱮᱱ ᱤᱭᱟᱹ ᱛᱟᱠᱚ ᱴᱷᱮᱱ, ᱩᱱᱠᱩ ᱵᱷᱟᱫᱚ ᱛᱟᱠᱚ, ᱱᱤᱞᱩ ᱛᱟᱠᱚ, ᱵᱟ ᱩᱱᱠᱩᱣᱟᱜ ᱵᱚᱝᱥᱚ ᱨᱮᱱ, ᱩᱱᱠᱩ ᱵᱚᱝᱥᱚ ᱨᱮᱱ ᱠᱚᱴᱷᱮᱱ ᱚᱱᱟ ᱨᱟᱪᱟ ᱨᱮᱠᱚ ᱵᱤᱫ ᱟᱠᱟᱫᱟ᱾ ᱚᱱᱟᱨᱮ, ᱚᱱᱟ ᱨᱮᱱᱟᱜ ᱵᱚᱨᱚᱱᱪᱚᱝ ᱠᱤᱪᱷᱩ ᱦᱚᱲ ᱨᱮᱭᱟᱜ ᱤᱭᱟᱹ ᱧᱮᱞᱚᱜᱼᱟ, ᱢᱮᱱᱠᱷᱟᱱ ᱚᱱᱟ ᱛᱩᱫ ᱠᱟᱛᱮ ᱟᱨᱚ ᱡᱟᱦᱟᱸ ᱱᱤᱛᱚᱝ ᱠᱚ ᱤᱭᱟᱹ ᱠᱟᱫᱟ, ᱛᱚ ᱚᱱᱟ ᱟᱨᱚ ᱵᱟᱨ ᱵᱟᱨᱭᱟ ᱡᱟᱭᱜᱟ ᱨᱮᱠᱚ ᱱᱚᱝᱠᱟ ᱠᱚ ᱥᱴᱮᱪᱩ ᱠᱚ ᱵᱮᱱᱟᱣ ᱠᱟᱫᱟ᱾ ᱟᱨᱦᱚᱸ ᱮᱴᱟᱜ ᱠᱚᱨᱮ ᱟᱹᱰᱤ ᱞᱮᱠᱟᱱ, ᱟᱹᱰᱤ ᱞᱮᱠᱟᱱ ᱦᱩᱭᱩᱜ᱾ ᱵᱤᱵᱷᱤᱱᱱᱚ ᱡᱟᱭᱜᱟ ᱨᱮ ᱟᱞᱟᱫᱟ ᱟᱞᱟᱫᱟ ᱥᱴᱮᱪᱩ᱾ ᱟᱞᱟᱫᱟ ᱟᱞᱟᱫᱟ ᱞᱮᱠᱟ ᱤᱭᱟᱹᱜ ᱠᱟᱱᱟ᱾ ᱦᱮᱸ, ᱟᱫᱚ ᱚᱱᱟ ᱫᱚ ᱟᱹᱰᱤ ᱥᱟᱹᱨᱤ ᱠᱟᱛᱷᱟ, ᱱᱚᱣᱟ ᱫᱚ ᱟᱹᱰᱤ ᱞᱮᱠᱟ ᱦᱩᱭᱩᱜ ᱠᱟᱱᱟ᱾ ᱢᱮᱱᱠᱷᱟᱱ ᱱᱚᱣᱟ ᱦᱚᱸ ᱥᱟᱹᱨᱤ ᱠᱟᱛᱷᱟ, ᱡᱟᱦᱟᱸᱭ ᱠᱚᱠᱚ ᱵᱮᱱᱟᱣ ᱠᱟᱫᱟ, ᱩᱱᱠᱩ ᱫᱚ ᱵᱮᱢᱟᱱᱚᱛ ᱞᱟᱹᱜᱤᱫ ᱛᱮᱫᱚ ᱵᱟᱝ, ᱢᱟᱱᱚᱛ ᱮᱢ ᱞᱟᱹᱜᱤᱫ ᱛᱮᱜᱮ ᱱᱤᱡᱮᱨᱟᱜ ᱤᱢᱳᱥᱚᱱᱟᱞ ᱥᱮ ᱱᱩᱠᱩᱣᱟᱜ ᱟᱵᱮᱜᱽ ᱱᱚᱣᱟ ᱵᱟᱲᱟᱭ ᱦᱚᱪᱚ ᱞᱟᱹᱜᱤᱫ ᱛᱮ ᱥᱴᱮᱪᱩ ᱠᱚ ᱵᱮᱱᱟᱣ ᱠᱟᱫᱟ᱾ ᱟᱫᱚ ᱱᱚᱣᱟ ᱫᱚ ᱴᱷᱤᱠ ᱜᱮᱭᱟ, ᱢᱮᱱᱠᱷᱟᱱ ᱢᱤᱫᱴᱮᱱ ᱤᱭᱩᱱᱤᱯᱷᱚᱨᱢ ᱦᱩᱭ ᱡᱟᱹᱨᱩᱲ ᱠᱟᱱᱟ᱾ ᱱᱚᱣᱟ ᱪᱮᱛᱟᱱ ᱟᱵᱚᱣᱟᱜ ᱠᱟᱹᱢᱤ ᱦᱚᱸᱛᱚ ᱵᱟᱝ ᱦᱩᱭᱩᱜ ᱠᱟᱱᱟ᱾ ᱵᱟᱝᱵᱚᱱ ᱞᱟᱹᱭᱫᱟ, ᱚᱠᱚᱭ ᱫᱚᱵᱚᱱ ᱞᱟᱹᱭᱫᱟ ᱱᱚᱣᱟ ᱴᱷᱤᱠᱟ, ᱚᱱᱟ ᱫᱚ ᱞᱟᱹᱭᱫᱟ ᱚᱠᱚᱭ ᱵᱟᱝ ᱴᱷᱤᱠᱟ᱾ ᱟᱫᱚ ᱮᱱᱦᱚᱸ ᱢᱤᱫᱴᱮᱱ ᱩᱱᱠᱩ ᱠᱚᱣᱟᱜ ᱱᱤᱛᱚᱝᱟᱜ ᱡᱩᱜᱽ ᱨᱮ ᱟᱵᱚᱣᱟᱜ ᱪᱮᱫ ᱚᱱᱟ ᱠᱚ ᱤᱭᱟᱹ ᱯᱤᱪᱷᱟᱹ ᱨᱮᱭᱟᱜ ᱡᱟᱦᱟᱸᱭ ᱠᱚ ᱟᱵᱚ ᱵᱚᱱ ᱵᱩᱡᱽ ᱮᱫᱟ, ᱰᱟᱭᱱᱳᱥᱟᱨ ᱨᱮᱱᱟᱜ ᱡᱩᱫᱤ ᱵᱚᱱ ᱵᱟᱲᱟᱭ ᱫᱟᱲᱮᱭᱟᱜᱼᱟ ᱥᱴᱨᱟᱠᱪᱟᱨ, ᱡᱟᱦᱟᱸᱭ ᱠᱚ ᱢᱟᱱᱮ ᱩᱱᱟᱹᱜ ᱫᱤᱱ ᱢᱟᱲᱟᱝ ᱨᱮ, ᱩᱱᱟᱹᱜ ᱠᱚᱭᱮᱠ ᱦᱟᱡᱟᱨ ᱵᱚᱪᱷᱚᱨ ᱢᱟᱲᱟᱝ ᱨᱮᱠᱚ ᱤᱭᱟᱹ ᱜᱚᱛᱚ ᱠᱟᱱᱟ, ᱟᱨ ᱟᱵᱚ ᱛᱮᱦᱮᱧ ᱠᱚᱭᱮᱠ ᱥᱚ ᱵᱚᱪᱷᱚᱨ ᱢᱟᱲᱟᱝ ᱨᱮᱭᱟᱜ ᱩᱱᱠᱩᱣᱟᱜ ᱥᱴᱨᱟᱠᱪᱟᱨ ᱵᱟᱵᱚᱱ ᱵᱟᱲᱟᱭ ᱠᱟᱫᱟ᱾ ᱦᱮᱸ, ᱟᱵᱚ ᱩᱱᱠᱩ ᱟᱵᱚᱣᱟᱜ ᱡᱤᱱ ᱤᱭᱟᱹ ᱠᱟᱛᱮᱫ ᱜᱮ ᱦᱳᱠ, ᱱᱚᱝᱠᱟ ᱠᱟᱛᱮᱫ ᱦᱳᱠ, ᱱᱚᱝᱠᱟᱱᱟᱜ ᱵᱚᱝᱥᱚᱫᱷᱚᱨ ᱟᱛᱮᱫ ᱩᱱᱠᱩ ᱠᱚᱣᱟᱜ ᱥᱴᱨᱟᱠᱪᱟᱨ, ᱱᱚᱣᱟ ᱠᱚ ᱟᱛᱮᱫ ᱱᱤᱥᱪᱳᱭ ᱟᱵᱚ ᱢᱤᱫᱴᱮᱱ ᱤᱭᱩᱱᱤᱯᱷᱚᱨᱢ ᱵᱚᱱ ᱦᱮᱡ ᱫᱟᱲᱮᱭᱟᱜᱼᱟ᱾ ᱢᱮᱱᱠᱷᱟᱱ ᱚᱱᱟ ᱞᱟᱹᱜᱤᱫ ᱛᱮ ᱠᱷᱚᱸᱫᱽᱨᱚᱸᱫᱽ ᱨᱮᱭᱟᱜ ᱥᱮ ᱜᱚᱵᱮᱥᱚᱱᱟᱭ ᱨᱮᱭᱟᱜ ᱡᱟᱹᱨᱩᱲ ᱢᱮᱱᱟᱜᱼᱟ᱾ ᱟᱪᱪᱷᱟ, ᱚᱱᱟ ᱡᱟᱭᱜᱟ ᱨᱮ ᱟᱨ ᱠᱟᱹᱴᱤᱡ ᱚᱱᱟ ᱥᱤᱫᱩ ᱠᱟᱹᱱᱦᱩ ᱡᱟᱭᱜᱟ ᱨᱮ ᱠᱟᱹᱴᱤᱡ, ᱥᱤᱫᱩ ᱠᱟᱹᱱᱦᱩ, ᱪᱟᱸᱫᱽ ᱵᱷᱟᱭᱨᱳ ᱱᱩᱠᱩ ᱠᱚᱨᱮᱱ ᱠᱷᱩᱫ ᱵᱚᱝᱥᱚᱫᱷᱚᱨ ᱫᱚ ᱛᱟᱦᱮᱸ ᱞᱮᱱᱟ ᱠᱚ ᱥᱮ ᱵᱟᱝ? ᱱᱚᱣᱟ ᱱᱟᱜᱟᱢ ᱨᱮ ᱵᱟᱲᱟᱭᱚᱜᱼᱟ, ᱩᱱᱠᱩ ᱫᱚ ᱡᱚᱛᱚ ᱜᱮ ᱰᱟᱺᱜᱩᱣᱟᱹ ᱠᱚ ᱛᱟᱦᱮᱸ ᱠᱟᱱᱟ, ᱥᱤᱫᱷᱩ ᱛᱮᱫ ᱮ ᱵᱟᱯᱞᱟ ᱟᱠᱟᱱᱟᱭ᱾ ᱦᱮᱸ, ᱟᱫᱚ ᱡᱟᱦᱟᱱᱟᱜ ᱚᱨᱚᱱᱱᱚ ᱢᱳᱦᱤᱱᱤ ᱨᱮᱱᱟᱜ ᱡᱟᱦᱟᱸ ᱩᱯᱚᱱᱱᱟᱥ ᱵᱟᱝᱞᱟᱛᱮ ᱚᱞ ᱠᱟᱱᱟ, ᱚᱱᱟ ᱨᱮᱱᱟᱜ ᱨᱩᱠᱱᱤ ᱴᱩᱠᱱᱤ ᱱᱚᱣᱟ ᱠᱚ ᱠᱟᱛᱷᱟ ᱢᱮᱱᱟᱜᱼᱟ᱾ ᱱᱚᱣᱟ ᱫᱚ ᱩᱯᱚᱱᱱᱟᱥ ᱠᱟᱱᱟ ᱛᱚ, ᱢᱮᱱ ᱫᱚ ᱠᱟᱱᱟ ᱱᱚᱣᱟ ᱞᱟᱹᱲᱦᱟᱹᱭ ᱨᱮᱭᱟᱜ ᱟᱛᱟᱥ ᱥᱮ ᱱᱚᱣᱟ ᱞᱟᱹᱲᱦᱟᱹᱭ ᱨᱮᱭᱟᱜ ᱟᱸᱪ ᱪᱮᱫ ᱞᱮᱠᱟ ᱛᱟᱦᱮᱸ ᱠᱟᱱᱟ, ᱱᱚᱣᱟ ᱨᱮᱱᱟᱜ ᱨᱩᱯᱨᱮᱠᱷᱟ ᱪᱮᱫ ᱛᱟᱦᱮᱸ ᱠᱟᱱᱟ, ᱱᱚᱣᱟ ᱨᱮᱭᱟᱜ ᱢᱟᱱᱮ ᱡᱳᱞᱳᱥ ᱪᱮᱫ ᱛᱟᱦᱮᱸ ᱠᱟᱱᱟ, ᱱᱚᱣᱟ ᱩᱫᱩᱜ ᱞᱟᱹᱜᱤᱫ ᱜᱮ᱾ ᱦᱮᱸ, ᱩᱱᱠᱩ ᱫᱚ ᱱᱚᱵᱮᱞ ᱨᱮᱱ ᱠᱟᱱᱟ ᱠᱚ, ᱠᱟᱞᱯᱚᱱᱤᱠ ᱢᱤᱫᱴᱮᱱ ᱪᱚᱨᱤᱛᱨᱚ ᱧᱩᱛᱩᱢ ᱦᱚᱸ ᱠᱟᱱᱟ, ᱢᱮᱱᱠᱷᱟᱱ ᱩᱱᱠᱩ ᱨᱮᱱ ᱵᱚᱝᱥᱚ ᱨᱮᱱ ᱫᱚ ᱥᱤᱫᱷᱩ ᱜᱮᱭ ᱵᱟᱯᱞᱟ ᱞᱮᱱᱟᱭ᱾ ᱦᱮᱸ, ᱟᱫᱚ ᱚᱸᱰᱮ ᱠᱷᱚᱱᱟᱜ ᱩᱱᱠᱩ ᱨᱮᱱ ᱯᱚᱨᱚᱵᱚᱨᱛᱤ ᱜᱤᱫᱟᱹᱨ ᱯᱤᱫᱟᱹᱨ ᱨᱮᱱᱟᱜ ᱠᱟᱛᱷᱟ ᱫᱚ ᱦᱮᱸ, ᱵᱟᱝ ᱵᱟᱲᱟᱭᱚᱜ ᱠᱟᱱᱟ᱾ ᱦᱮᱸ, ᱚᱱᱟ ᱵᱚᱝᱥᱚ ᱫᱚ ᱛᱟᱹᱞᱤᱠᱟ ᱫᱚ ᱢᱮᱱᱟᱜᱼᱟ᱾ ᱚᱱᱟ ᱫᱚ ᱫᱷᱤᱨᱮᱱᱫᱨᱚᱱᱟᱛᱷ ᱵᱟᱥᱠᱮᱭᱟᱜ ᱤᱭᱟᱹ ᱨᱮᱦᱚᱸ ᱢᱮᱱᱟᱜᱼᱟ, ᱚᱱᱟ ᱵᱚᱝᱥᱚ ᱛᱟᱹᱞᱤᱠᱟ᱾ ᱱᱤᱛᱚᱝ ᱫᱚ ᱛᱩᱨᱩᱭ ᱟᱱᱟᱜ ᱯᱤᱲᱦᱤ ᱪᱟᱞᱟᱜ ᱠᱟᱱᱟ᱾ ᱦᱮᱸ, ᱥᱤᱫᱷᱩ ᱨᱮᱱ ᱛᱩᱨᱩᱭ ᱟᱱᱟᱜ᱾ ᱦᱮᱸ, ᱦᱮᱸ, ᱥᱤᱫᱷᱩ ᱨᱮᱱ ᱛᱩᱨᱩᱭ ᱟᱱᱟᱜ ᱯᱤᱲᱦᱤ᱾ ᱠᱟᱹᱱᱦᱩ ᱨᱮᱱ ᱥᱮ ᱪᱟᱸᱫᱽ ᱵᱷᱟᱭᱨᱳ ᱨᱮᱱ ᱫᱚ ᱵᱟᱯᱞᱟ ᱵᱟᱝ ᱦᱩᱭ ᱠᱟᱱᱟ, ᱱᱚᱣᱟ ᱜᱮᱧ ᱵᱟᱲᱟᱭᱟ᱾ ᱟᱨ ᱱᱩᱭ ᱯᱷᱩᱞᱳ ᱡᱷᱟᱱᱳ ᱡᱟᱦᱟᱸ ᱢᱮᱱᱟᱜᱼᱟ, ᱩᱱᱠᱤᱱ ᱫᱚ ᱚᱠᱟ ᱞᱮᱠᱟ ᱥᱟᱹᱜᱟᱹᱭᱟᱱ? ᱯᱷᱩᱞᱳ ᱡᱷᱟᱱᱳ ᱟᱹᱠᱤᱱ ᱨᱮᱱ ᱵᱚᱭᱦᱟ ᱠᱚ ᱞᱟᱹᱭᱫᱟ, ᱱᱚᱣᱟ ᱫᱚ ᱫᱷᱤᱨᱮᱱᱫᱨᱚᱱᱟᱛᱷ ᱵᱟᱥᱠᱮ ᱦᱚᱸ ᱤᱭᱟᱹ ᱨᱮᱦᱚᱸ, ᱵᱟᱹᱧ ᱧᱟᱢ ᱠᱟᱫᱟ᱾ ᱢᱮᱱᱠᱷᱟᱱ ᱚᱱᱟ ᱫᱟᱬᱟ ᱫᱟᱬᱟ ᱛᱮ ᱡᱮᱢᱚᱱ ᱢᱟᱱᱤᱠ ᱪᱟᱸᱫᱽ ᱢᱩᱨᱢᱩ, ᱱᱩᱠᱩ ᱮᱢᱟᱱ ᱠᱚ, ᱩᱱᱠᱩ ᱢᱟᱱᱮ ᱚᱱᱟ ᱥᱮᱨᱮᱧ ᱨᱮᱭᱟᱜ, ᱦᱮᱸ, ᱪᱮᱛᱮ ᱞᱟᱹᱜᱤᱫ ᱫᱚ ᱯᱷᱩᱞᱟᱹ ᱟᱜᱼᱥᱟᱨ ᱠᱟᱹᱯᱤ ᱫᱚ ᱪᱮᱛᱮ ᱞᱟᱹᱜᱤᱫ ᱡᱮᱱᱚ, ᱱᱚᱝᱠᱟᱱᱟᱜ ᱥᱮᱨᱮᱧ ᱢᱮᱱᱟᱜᱼᱟ᱾ ᱦᱮᱸ, ᱫᱮᱥ ᱞᱟᱹᱜᱤᱫ ᱫᱤᱥᱚᱢ ᱨᱮ, ᱚᱱᱮ ᱚᱱᱟ ᱥᱮᱨᱮᱧ ᱛᱟᱞᱟ ᱛᱮᱜᱮ ᱵᱟᱲᱟᱭᱚᱜ ᱠᱟᱱᱟ ᱡᱮ ᱯᱷᱩᱞᱳ ᱟᱨ ᱡᱷᱟᱱᱚ᱾ ᱢᱮᱱᱠᱷᱟᱱ ᱟᱵᱚᱣᱟᱜ ᱱᱟᱜᱟᱢ ᱨᱮᱱᱟᱜ ᱟᱹᱰᱤᱱᱟᱜ ᱜᱮᱛᱚ ᱚᱞ ᱵᱟᱹᱱᱩᱜᱼᱟ, ᱱᱚᱣᱟ ᱛᱚ ᱥᱟᱹᱨᱤ ᱠᱟᱛᱷᱟ᱾ ᱢᱮᱱᱠᱷᱟᱱ ᱡᱟᱦᱟᱸ ᱠᱚ ᱡᱩᱰᱤᱥᱤᱭᱟᱞ ᱯᱨᱚᱥᱤᱰᱤᱝᱥ ᱨᱮ ᱱᱩᱱᱟᱹᱜ ᱦᱚᱲᱟᱜ ᱧᱩᱛᱩᱢ ᱢᱮᱱᱟᱜᱼᱟ, ᱚᱱᱟ ᱥᱤᱣᱲᱤ ᱡᱮᱦᱮᱞ ᱨᱮ ᱱᱚᱣᱟ ᱠᱚᱨᱮᱱᱟᱜ ᱱᱚᱛᱷᱤ ᱢᱮᱱᱟᱜᱼᱟ, ᱱᱩᱱᱟᱹᱜ ᱦᱚᱲᱟᱜ ᱧᱩᱛᱩᱢ ᱧᱟᱢᱚᱜ ᱠᱟᱱᱟ᱾ ᱚᱱᱟ ᱧᱩᱛᱩᱢ ᱵᱷᱤᱛᱤᱨ ᱨᱮ ᱱᱩᱠᱩ ᱠᱚ ᱤᱭᱟᱹ ᱠᱚ ᱢᱮᱱᱟᱜ ᱠᱚᱣᱟ, ᱢᱟᱱᱮ ᱠᱩᱝᱠᱟᱹᱞ ᱠᱚ ᱢᱮᱱᱟᱜ ᱠᱚᱣᱟ, ᱛᱟᱱᱛᱤ ᱠᱚ ᱢᱮᱱᱟᱜ ᱠᱚᱣᱟ, ᱡᱚᱞᱦᱟ ᱠᱚ ᱢᱮᱱᱟᱜ ᱠᱚᱣᱟ, ᱠᱟᱢᱟᱨ ᱢᱟ ᱠᱚ ᱛᱟᱦᱮᱸ ᱠᱟᱱ ᱜᱮ, ᱱᱚᱝᱠᱟᱱ ᱮᱴᱟᱜ ᱡᱟᱹᱛ ᱦᱚᱸᱠᱚ ᱛᱟᱦᱮᱸ ᱠᱟᱱᱟ᱾ ᱚᱱᱟᱛᱮ ᱱᱚᱣᱟ ᱫᱚ ᱱᱤᱦᱟᱹᱛ ᱢᱤᱫᱴᱮᱱ ᱡᱟᱹᱛ ᱨᱮᱭᱟᱜ ᱤᱭᱟᱹ ᱫᱚ ᱵᱟᱝ ᱠᱟᱱᱟ᱾ ᱱᱚᱣᱟ ᱫᱤᱥᱚᱢ ᱠᱷᱚᱱ ᱡᱚᱛᱚ ᱠᱚ ᱥᱮᱞᱮᱫ ᱞᱮᱱᱟ, ᱜᱚᱲᱚ ᱞᱮᱱᱟ ᱠᱚ᱾ ᱟᱨᱦᱚᱸ ᱥᱮᱬᱟ ᱥᱮᱬᱟ ᱡᱟᱦᱟᱸᱭ ᱠᱚ ᱡᱚᱢᱤᱫᱟᱨ ᱠᱚ, ᱨᱟᱡᱽ ᱠᱚ, ᱥᱮ ᱡᱟᱦᱟᱸᱭ ᱠᱚᱫᱚ ᱩᱱᱠᱩ ᱤᱭᱟᱹ ᱜᱷᱮᱥᱟ ᱠᱟᱱᱟ ᱠᱚ, ᱵᱨᱤᱴᱤᱥ ᱜᱷᱮᱥᱟ, ᱩᱱᱠᱩ ᱫᱚ ᱠᱤᱱᱛᱩ ᱟᱵᱚ ᱥᱤᱫᱩ ᱠᱟᱹᱱᱦᱩ ᱦᱩᱞ ᱞᱟᱹᱲᱦᱟᱹᱭ ᱨᱮᱭᱟᱜ ᱵᱤᱨᱩᱫᱽ ᱨᱮᱠᱚ ᱛᱟᱦᱮᱸ ᱠᱟᱱᱟ᱾ ᱚᱱᱟ ᱞᱮᱠᱟᱛᱮ ᱱᱚᱝᱠᱟ ᱢᱚᱱᱮ ᱦᱩᱭᱩᱜᱼᱟ ᱡᱮ ᱡᱟᱦᱟᱸᱭ ᱠᱚᱫᱚ ᱠᱤᱥᱟᱹᱬ ᱜᱟᱛᱟᱠ ᱨᱮᱱ ᱦᱚᱲ ᱠᱟᱱᱟ ᱠᱚ, ᱩᱱ ᱚᱠᱛᱚ ᱨᱮᱱᱟᱜ ᱱᱚᱣᱟ ᱦᱩᱞ ᱫᱚ ᱥᱮ ᱱᱚᱣᱟ ᱞᱟᱹᱲᱦᱟᱹᱭ ᱫᱚ ᱩᱱᱠᱩ ᱫᱚ ᱢᱤᱫᱴᱟᱝ ᱵᱷᱟᱹᱜᱤ ᱢᱮᱫ ᱛᱮᱫᱚ, ᱞᱟᱹᱲᱦᱟᱹᱭ ᱟᱠᱟᱨ ᱛᱮᱫᱚ ᱵᱟᱠᱚ ᱢᱚᱱᱮᱭᱟ᱾ ᱦᱮᱸ, ᱞᱟᱹᱲᱦᱟᱹᱭ ᱟᱠᱟᱨ ᱛᱮᱫᱚ ᱵᱟᱝ ᱠᱚ ᱞᱮᱠᱟ, ᱩᱱᱠᱩ ᱫᱚ ᱰᱟᱹᱠᱟᱹᱛ ᱠᱟᱱᱟ ᱠᱚ, ᱮᱢᱚᱱ ᱠᱤ ᱪᱩᱣᱟᱲ ᱠᱚ ᱞᱟᱹᱭ ᱠᱟᱫᱟ, ᱰᱟᱠᱟᱛ ᱠᱚ ᱦᱤᱡᱩᱜ ᱠᱟᱱᱟ, ᱱᱚᱝᱠᱟ ᱦᱚᱸ ᱵᱚᱱᱚᱵᱤᱨᱮᱨ ᱜᱟᱛᱷᱟ ᱱᱚᱝᱠᱟᱱᱟᱜ ᱤᱭᱟᱹ ᱨᱮ, ᱥᱮᱨᱮᱧ ᱨᱮ, ᱵᱟᱝᱞᱟ ᱥᱮᱨᱮᱧ ᱠᱚᱨᱮᱱᱟᱜ ᱠᱚᱵᱤᱛᱟ ᱪᱷᱚᱲᱟ ᱨᱮᱦᱚᱸ ᱢᱮᱱᱟᱜᱼᱟ᱾ ᱦᱮᱸ, ᱚᱱᱠᱟᱱᱟᱜ᱾ ᱟᱫᱚ ᱱᱚᱣᱟ ᱠᱚ ᱛᱮᱦᱮᱧ ᱥᱤᱣᱲᱤ ᱨᱮᱭᱟᱜ ᱡᱟᱦᱟᱸᱭ ᱚᱨᱩᱱ ᱪᱳᱣᱫᱷᱩᱨᱤ, ᱩᱱᱤᱭᱟᱜ ᱨᱮᱦᱚᱸ ᱚᱞ ᱨᱮ, ᱟᱨᱚ ᱮᱴᱟᱜ ᱮᱴᱟᱜ ᱡᱟᱦᱟᱸᱭ ᱠᱚᱠᱚ ᱢᱤᱫᱴᱮᱱ ᱢᱤᱫᱴᱮᱱ ᱢᱤᱢᱤᱫ ᱥᱟᱭᱤᱰ ᱨᱮᱭᱟᱜ ᱢᱤᱫᱴᱮᱱ ᱢᱤᱫᱴᱮᱱ ᱱᱟᱜᱟᱢ ᱫᱚ ᱧᱟᱢᱚᱜ ᱜᱮᱭᱟ, ᱟᱸᱪ ᱫᱚ ᱧᱟᱢᱚᱜ ᱜᱮᱭᱟ, ᱱᱚᱣᱟ ᱠᱚ ᱪᱮᱫᱟᱜ ᱱᱚᱝᱠᱟ ᱦᱩᱭ ᱞᱮᱱᱟ᱾ ᱟᱨ ᱢᱤᱫ ᱚᱠᱛᱮ ᱨᱮ ᱦᱩᱞ ᱨᱮᱱᱟᱜ ᱱᱤᱛ ᱨᱮᱱ ᱱᱟᱣᱟ ᱱᱟᱣᱟ ᱯᱚᱯᱚᱝᱲᱟ ᱠᱚ ᱴᱷᱮᱱ ᱦᱩᱞ ᱞᱟᱹᱭᱛᱮ ᱚᱠᱟ ᱞᱮᱠᱟᱱ ᱠᱟᱹᱢᱤ ᱦᱚᱨᱟ ᱞᱟᱹᱠᱛᱤ ᱠᱟᱱᱟ ᱥᱮ ᱦᱩᱞ ᱤᱫᱤ ᱠᱟᱛᱮ ᱛᱤᱱᱟᱹᱜ ᱜᱟᱱ ᱱᱚᱣᱟ ᱟᱨᱚ ᱠᱷᱚᱸᱫᱽᱨᱚᱸᱫᱽ ᱞᱟᱹᱠᱛᱤ ᱠᱟᱱᱟ, ᱚᱱᱟ? ᱱᱤᱛᱚᱝ ᱨᱮ ᱯᱚᱯᱚᱝᱲᱟ ᱢᱟ ᱦᱮᱸ ᱜᱮ, ᱥᱟᱶ ᱥᱟᱶᱛᱮ ᱱᱤᱛᱚᱝ ᱫᱚ ᱟᱵᱚᱣᱟᱜ ᱢᱟᱱᱮ ᱥᱟᱱᱛᱟᱲᱤ ᱯᱟᱹᱨᱥᱤ ᱛᱮ ᱪᱚᱨᱪᱟᱜ ᱨᱮᱭᱟᱜ ᱟᱹᱰᱤᱜᱟᱱ ᱤᱭᱩᱱᱤᱵᱷᱟᱨᱥᱤᱴᱤ ᱨᱮᱦᱚᱸ ᱥᱮᱞᱮᱫ ᱟᱠᱟᱱᱟ᱾ ᱟᱫᱚ ᱱᱚᱣᱟ ᱫᱚ ᱡᱟᱦᱟᱸᱭ ᱠᱚ ᱚᱱᱚᱞᱤᱭᱟᱹ ᱠᱟᱱᱟ ᱠᱚ, ᱡᱟᱦᱟᱸᱭ ᱠᱚ ᱟᱯᱲᱮ ᱛᱮᱠᱚ ᱚᱞ ᱵᱤᱞ ᱫᱟᱠᱚ, ᱱᱟᱜᱟᱢᱤᱭᱟᱹ ᱠᱟᱱᱟ ᱠᱚ, ᱩᱱᱠᱩ ᱠᱚᱣᱟᱜ ᱦᱚᱸ ᱵᱟᱲᱟᱭ ᱨᱮᱭᱟᱜ ᱡᱮᱢᱚᱱ ᱢᱮᱱᱟᱜᱼᱟ᱾ ᱟᱨ ᱡᱚᱛᱚ ᱠᱷᱚᱱ ᱱᱤᱛᱚᱝ ᱫᱚ ᱤᱭᱩᱱᱤᱵᱷᱟᱨᱥᱤᱴᱤ ᱞᱮᱵᱮᱞ ᱨᱮ, ᱮᱴᱟᱜ ᱮᱴᱟᱜ ᱤᱭᱩᱱᱤᱵᱷᱟᱨᱥᱤᱴᱤ ᱥᱮ ᱵᱤᱫᱮᱥ ᱨᱮᱱᱟᱜ ᱡᱟᱦᱟᱸ ᱠᱚ ᱥᱟᱥᱮᱠ ᱨᱮ, ᱡᱟᱦᱟᱸ ᱠᱚᱨᱮ ᱚᱱᱟ ᱤᱭᱩᱱᱤᱵᱷᱟᱨᱥᱤᱴᱤ ᱥᱚᱸᱜᱮ ᱩᱱᱠᱩ ᱠᱚᱫᱚ ᱥᱚᱨᱠᱟᱨᱤ ᱴᱟᱠᱟ ᱦᱚᱸ ᱢᱮᱱᱟᱜ ᱛᱟᱠᱚ, ᱱᱚᱝᱠᱟᱱᱟᱜ ᱱᱚᱣᱟ ᱨᱮᱱᱟᱜ ᱞᱟᱹᱜᱤᱫ ᱛᱮ ᱠᱟᱹᱢᱤ ᱦᱚᱨᱟ ᱠᱚ ᱦᱟᱛᱟᱣᱟ᱾ ᱪᱮᱫ ᱞᱮᱠᱟᱱ ᱠᱟᱹᱢᱤ ᱦᱚᱨᱟ ᱠᱚ ᱦᱟᱛᱟᱣᱟ? ᱱᱤᱛᱚᱝ ᱡᱮ ᱦᱚᱸᱜᱼᱚ ᱱᱟ ᱥᱟᱱᱛᱟᱞ ᱦᱩᱞ ᱨᱮ, ᱱᱚᱣᱟ ᱛᱚ ᱦᱚᱸᱜᱼᱚᱭ ᱡᱮ ᱞᱟᱹᱲᱦᱟᱹᱭ ᱱᱚᱣᱟ ᱦᱟᱹᱯᱤᱫ ᱮᱱᱟ ᱪᱮᱫᱟᱜ? ᱱᱚᱣᱟ ᱦᱚᱸᱛᱚ ᱢᱤᱫᱴᱮᱱ ᱵᱟᱲᱟᱭ ᱨᱮᱭᱟᱜ ᱤᱭᱟᱹ ᱛᱟᱦᱮᱸ ᱞᱮᱱᱟ᱾ ᱱᱚᱣᱟ ᱵᱷᱤᱛᱤᱨ ᱨᱮ ᱛᱤᱱᱟᱹᱜ ᱜᱟᱱ ᱤᱢᱳᱥᱚᱱᱟᱞ ᱛᱟᱦᱮᱸ ᱞᱮᱱᱟ, ᱡᱟᱦᱟᱸᱛᱮ ᱠᱤᱪᱷᱩ ᱠᱚ ᱤᱢᱳᱥᱚᱱᱟᱞ ᱛᱮ ᱠᱤᱪᱷᱩ ᱡᱮᱢᱚᱱ ᱦᱚᱲ ᱠᱚ ᱡᱩᱢᱤᱫ ᱠᱟᱱ ᱛᱟᱦᱮᱸᱫ, ᱢᱮᱱᱠᱷᱟᱱ ᱤᱢᱳᱥᱚᱱᱟᱞ ᱦᱚᱛᱮᱡ ᱛᱮᱦᱚᱸ ᱞᱟᱹᱲᱦᱟᱹᱭ ᱨᱮ ᱟᱹᱰᱤ ᱞᱚᱜᱚᱱ ᱠᱚ, ᱡᱮᱢᱚᱱ ᱥᱤᱫᱩ ᱠᱟᱹᱱᱦᱩ ᱛᱟᱹᱠᱤᱱ ᱠᱤᱱ ᱱᱚᱣᱟ ᱦᱚᱲ ᱠᱤᱱ ᱯᱟᱹᱛᱭᱟᱹᱣ ᱦᱚᱪᱚ ᱞᱮᱫ ᱠᱚᱣᱟ ᱥᱮ ᱵᱷᱚᱨᱥᱟ ᱠᱤᱱ ᱮᱢ ᱦᱚᱪᱚ ᱞᱮᱫ ᱠᱚᱣᱟ, ᱡᱟᱛᱮ ᱟᱞᱚ ᱠᱚ ᱵᱚᱛᱚᱨᱚᱜ, ᱱᱚᱣᱟ ᱤᱭᱟᱹ ᱠᱟᱛᱮ ᱡᱮ ᱥᱤᱫᱩ ᱠᱟᱹᱱᱦᱩ, ᱱᱟᱜᱟᱢ ᱨᱮᱦᱚᱸ ᱧᱮᱞᱚᱜ ᱠᱟᱱᱟ, ᱥᱤᱫᱩ ᱠᱟᱹᱱᱦᱩ ᱛᱟᱹᱠᱤᱱ ᱞᱟᱹᱭ ᱞᱮᱫᱟ ᱡᱮ ᱵᱟᱝᱢᱟ ᱱᱚᱣᱟ ᱫᱚ ᱟᱵᱚᱨᱮᱱ ᱪᱟᱸᱫᱚ ᱵᱚᱸᱜᱟ ᱱᱚᱝᱠᱟᱱ ᱤᱭᱟᱹᱣ ᱠᱟᱫᱟᱭ, ᱱᱚᱣᱟ ᱞᱟᱹᱲᱦᱟᱹᱭ ᱨᱮ ᱥᱮᱞᱮᱫᱚᱜ ᱦᱩᱭᱩᱜᱼᱟ, ᱢᱟᱨᱟᱝ ᱵᱩᱨᱩᱭ ᱩᱯᱮᱞ ᱟᱠᱟᱱᱟᱭ, ᱩᱱᱤ ᱦᱮᱡ ᱠᱟᱛᱮ ᱞᱟᱹᱭ ᱠᱟᱫᱟᱭ ᱡᱮ ᱱᱚᱣᱟ ᱨᱮ ᱥᱮᱞᱮᱫᱚᱜ ᱦᱩᱭᱩᱜᱼᱟ᱾ ᱟᱨ ᱱᱚᱣᱟ ᱞᱟᱹᱲᱦᱟᱹᱭ ᱨᱮᱫᱚ ᱟᱵᱚ ᱫᱚ ᱩᱱᱠᱩᱣᱟᱜ ᱥᱮᱸᱜᱮᱞ ᱴᱩᱴᱤ ᱦᱚᱲᱢᱚ ᱨᱮ ᱵᱟᱝ ᱡᱷᱟᱜᱚᱜᱼᱟ, ᱱᱚᱝᱠᱟᱱᱟᱜ ᱢᱤᱫᱴᱮᱱ ᱯᱟᱹᱛᱭᱟᱹᱣ ᱦᱚᱸ ᱩᱱᱠᱩ ᱵᱷᱤᱛᱤᱨ ᱨᱮ ᱠᱷᱟᱹᱲ ᱞᱮᱫᱟᱭ, ᱡᱟᱦᱟᱸᱛᱮ ᱩᱱᱠᱩ ᱫᱚ ᱮᱠᱫᱚᱢ ᱵᱮᱜᱚᱨ ᱵᱚᱛᱚᱨ ᱛᱮ ᱮᱠᱫᱚᱢ ᱠᱚ ᱱᱤᱨᱫᱤᱫᱷᱟᱭ ᱠᱚᱠᱚ ᱞᱟᱹᱲᱦᱟᱹᱭᱮᱫ ᱛᱟᱦᱮᱸᱫ᱾ ᱡᱩᱢᱤᱫ ᱪᱮᱫ ᱞᱮᱠᱟ ᱦᱩᱭ ᱞᱮᱱᱟ, ᱚᱱᱠᱟᱜᱮ ᱯᱟᱥᱮᱡ ᱱᱚᱣᱟ ᱛᱟᱦᱮᱱ ᱠᱷᱟᱹᱛᱤᱨ ᱛᱮ ᱩᱱᱠᱩ ᱫᱚ ᱮᱠᱫᱚᱢ ᱵᱮᱯᱚᱨᱣᱟ, ᱡᱟᱦᱟᱸ ᱫᱚ ᱢᱟᱱᱮ ᱠᱚᱫᱚᱢ ᱥᱟᱭᱮᱢ ᱞᱟᱹᱭ ᱞᱮ, ᱯᱤᱭᱟᱞᱯᱩᱨ ᱨᱮᱱᱟᱜ ᱞᱟᱹᱲᱦᱟᱹᱭ ᱨᱮ ᱞᱟᱹᱭ ᱢᱮ, ᱯᱚᱨᱚᱵᱚᱨᱛᱤ ᱠᱟᱞᱮ ᱮᱠᱫᱚᱢ ᱠᱚ ᱩᱱᱠᱩ ᱫᱚᱠᱚ ᱡᱚᱠᱷᱚᱱ ᱠᱚ ᱵᱩᱡᱽ ᱠᱮᱫᱟ ᱱᱚᱣᱟ ᱠᱟᱛᱷᱟ, ᱡᱚᱠᱷᱚᱱ ᱵᱨᱤᱴᱤᱥ ᱠᱚᱠᱚ ᱵᱩᱡᱽ ᱠᱮᱫᱟ ᱡᱮ ᱱᱩᱠᱩ ᱠᱚ ᱵᱷᱤᱛᱨᱤ ᱨᱮ ᱱᱚᱣᱟ ᱢᱮᱱᱟᱜᱼᱟ, ᱩᱱ ᱥᱚᱢᱚᱭ ᱩᱱᱠᱩ ᱫᱚ ᱠᱤᱪᱷᱩ ᱫᱚ ᱟᱹᱣᱟᱹᱭ ᱠᱟᱛᱮ ᱜᱩᱞᱤ ᱠᱚ ᱟᱲᱟᱜ ᱠᱮᱫᱟ, ᱥᱚᱡᱷᱮ ᱵᱟᱝ ᱠᱟᱛᱮ᱾ ᱥᱟᱰᱮ ᱠᱮᱫᱟ ᱠᱚ, ᱠᱷᱟᱹᱞᱤ ᱥᱟᱰᱮ ᱠᱮᱫᱟ ᱠᱚ᱾ ᱢᱮᱱᱠᱷᱟᱱ ᱡᱚᱠᱷᱚᱱ ᱵᱟᱝ ᱠᱚ ᱵᱟᱡᱟᱜ ᱠᱟᱱᱟ, ᱵᱟᱝ ᱠᱚ ᱜᱩᱡᱩᱜ ᱠᱟᱱᱟ, ᱩᱱᱠᱩ ᱠᱚ ᱦᱩᱫᱤᱥ ᱠᱮᱫᱟ, ᱥᱤᱫᱩ ᱠᱟᱹᱱᱦᱩ ᱛᱟᱹᱠᱤᱱ ᱡᱟᱦᱟᱸ ᱠᱤᱱ ᱞᱟᱹᱭ ᱠᱟᱫᱟ ᱡᱮ ᱟᱵᱚᱣᱟᱜ ᱦᱚᱲᱢᱚ ᱨᱮ ᱫᱚ ᱜᱩᱞᱤ ᱵᱟᱝ ᱞᱟᱜᱟᱜᱼᱟ, ᱟᱫᱚ ᱵᱩᱨᱩ ᱠᱷᱚᱱ ᱵᱟᱝ ᱠᱚ ᱫᱟᱹᱲ ᱠᱷᱟᱫᱽᱞᱮᱭᱮᱱᱟ, ᱞᱟᱦᱟ ᱦᱮᱡ ᱮᱱᱟ ᱠᱚ, ᱮᱠᱫᱚᱢ ᱥᱟᱢᱟᱝ ᱥᱟᱢᱟᱝ ᱛᱮᱠᱚ ᱛᱩᱧ ᱜᱟᱱᱛᱷᱟᱲ ᱠᱚᱣᱟ, ᱱᱚᱝᱠᱟᱱᱟᱜ ᱢᱤᱫᱴᱮᱱ ᱯᱟᱹᱛᱭᱟᱹᱣ ᱟᱛᱮ ᱡᱚᱠᱷᱚᱱ ᱦᱮᱡ ᱮᱱᱟ, ᱩᱱᱫᱚ ᱟᱫᱚ ᱥᱟᱢᱟᱝ ᱨᱮᱠᱚ ᱚᱱᱮ ᱡᱮ ᱩᱱᱠᱩ ᱠᱚ ᱤᱭᱟᱹ, ᱵᱚᱠᱟ ᱞᱮᱠᱟ ᱠᱚ ᱵᱩᱡᱷᱟᱹᱣ ᱠᱮᱫ ᱠᱚᱣᱟ ᱡᱮ ᱵᱟᱝ ᱞᱟᱜᱟᱜ ᱠᱟᱱᱟ, ᱫᱟᱜᱚᱜ ᱠᱟᱱ ᱛᱟᱠᱚᱣᱟ ᱜᱩᱞᱤ᱾ ᱟᱫᱚ ᱠᱚ ᱦᱮᱡ ᱮᱱ ᱠᱷᱟᱱ ᱫᱚ ᱟᱫᱚ ᱥᱟᱢᱟᱝ ᱛᱮᱫᱚ ᱡᱚᱠᱷᱚᱱ ᱠᱚ ᱦᱮᱡ ᱮᱱᱟ ᱠᱚ ᱜᱩᱞᱤ ᱜᱚᱡ ᱠᱮᱫ ᱠᱚᱣᱟ᱾ ᱱᱚᱣᱟ ᱦᱚᱸ ᱢᱤᱫᱴᱮᱱ ᱚᱱᱠᱟᱱᱟᱜ ᱦᱚᱸ ᱠᱟᱱᱟ᱾ ᱪᱤᱠᱟᱹᱛᱮ ᱦᱩᱞ ᱩᱱᱟᱹᱜ ᱠᱮᱴᱮᱡ ᱞᱟᱹᱲᱦᱟᱹᱭ ᱦᱩᱭᱱᱟ, ᱚᱱᱟ ᱡᱮᱢᱚᱱ ᱵᱟᱲᱟᱭ ᱨᱮᱱᱟᱜ ᱞᱟᱹᱠᱛᱤ ᱠᱟᱱᱟ, ᱪᱤᱠᱟᱹᱛᱮ ᱱᱚᱣᱟ ᱞᱟᱹᱲᱦᱟᱹᱭ ᱨᱮᱠᱚ ᱯᱟᱹᱦᱩᱲᱮᱱᱟ, ᱚᱱᱟ ᱦᱚᱸ ᱢᱤᱫᱴᱮᱱ ᱞᱟᱹᱠᱛᱤ ᱠᱟᱱᱟ᱾ ᱮᱵᱚᱝ ᱯᱟᱹᱦᱩᱲ ᱛᱟᱭᱚᱢ ᱨᱮᱱᱟᱜ ᱦᱚᱲ ᱦᱚᱯᱚᱱ ᱠᱚ ᱪᱮᱫ ᱞᱮᱠᱟ, ᱚᱱᱟ ᱦᱚᱸ ᱜᱚᱵᱮᱥᱚᱱᱟ ᱨᱮᱱᱟᱜ ᱠᱟᱱᱟ᱾ ᱟᱫᱚ ᱱᱤᱛᱚᱝ ᱨᱮᱱ ᱡᱟᱦᱟᱸᱭ ᱠᱚ ᱚᱱᱚᱞᱤᱭᱟᱹ ᱠᱚ, ᱱᱟᱜᱟᱢᱤᱭᱟᱹ ᱠᱚ, ᱥᱮ ᱡᱟᱦᱟᱸᱭ ᱠᱚᱠᱚ ᱠᱷᱚᱸᱫᱽᱨᱚᱱᱟ, ᱩᱱᱠᱩ ᱠᱚᱴᱷᱮᱱ ᱫᱚ ᱤᱧᱟᱹᱜ ᱞᱟᱹᱭ ᱫᱚ ᱵᱟᱝ, ᱠᱷᱚᱸᱫᱽᱨᱚᱱ ᱠᱷᱚᱸᱫᱽᱨᱚᱱ ᱛᱮᱜᱮ ᱵᱩᱡᱷᱟᱹᱜᱼᱟ ᱟᱨᱚ ᱪᱮᱫ ᱪᱚᱝ ᱡᱤᱱᱤᱥ ᱢᱮᱱᱟᱜᱼᱟ᱾ ᱱᱤᱛᱚᱝ ᱠᱚ ᱞᱟᱦᱟ ᱠᱚ, ᱢᱮᱱᱠᱷᱟᱱ ᱱᱚᱣᱟ ᱫᱚ ᱟᱹᱰᱤ ᱥᱟᱹᱨᱤ ᱠᱟᱛᱷᱟ, ᱱᱚᱣᱟ ᱠᱷᱚᱸᱫᱽᱨᱚᱱ ᱨᱮᱱᱟᱜ ᱢᱮᱱᱟᱜᱼᱟ᱾ ᱱᱤᱛᱚᱝ ᱦᱚᱸ ᱟᱭᱢᱟ ᱠᱟᱛᱷᱟ ᱡᱟᱦᱟᱸ ᱟᱵᱚᱣᱟᱜ ᱵᱟᱲᱟᱭ ᱨᱮ ᱵᱟᱹᱱᱩᱜᱼᱟ, ᱚᱱᱟ ᱠᱚ ᱞᱟᱹᱠᱛᱤ ᱠᱟᱱᱟ, ᱚᱱᱟ ᱠᱚ ᱯᱟᱸᱡᱟ ᱧᱟᱢ᱾ ᱦᱮᱸ, ᱟᱫᱚ ᱦᱩᱞ ᱠᱷᱟᱹᱛᱤᱨ ᱛᱮ ᱚᱱᱟ ᱥᱟᱱᱛᱟᱲ ᱯᱚᱨᱜᱟᱱᱟ ᱨᱮᱱᱟᱜ ᱠᱟᱛᱷᱟ, CAT SPT ᱨᱮᱱᱟᱜ ᱠᱟᱛᱷᱟ, ᱦᱮᱸ, ᱱᱚᱣᱟ ᱠᱚ ᱠᱟᱛᱷᱟ ᱨᱟᱠᱟᱵ ᱦᱤᱡᱩᱜᱼᱟ᱾ ᱟᱫᱚ ᱚᱱᱟ ᱦᱩᱞ ᱟᱨ ᱥᱟᱱᱛᱟᱲ ᱠᱚ ᱥᱮ ᱟᱹᱫᱤᱵᱟᱹᱥᱤ ᱠᱚ ᱛᱤᱱᱟᱹᱜ ᱜᱟᱱ ᱪᱮᱫ ᱠᱚᱭ ᱧᱟᱢ ᱠᱮᱫ, ᱧᱟᱢ ᱠᱮᱫ᱾ ᱮᱢ ᱦᱚᱴᱚᱣᱟᱜ ᱠᱚᱣᱟ? ᱟᱹᱰᱤ ᱥᱟᱹᱨᱤ ᱠᱟᱛᱷᱟ᱾ ᱱᱚᱣᱟ ᱫᱚ ᱵᱟᱲᱟᱭ ᱫᱚᱨᱠᱟᱨ ᱠᱟᱱ ᱛᱟᱵᱚᱱᱟ᱾ ᱡᱚᱠᱷᱚᱱ ᱵᱨᱤᱴᱤᱥ ᱠᱚ ᱵᱩᱡᱽ ᱠᱮᱫᱟ, ᱮᱠᱫᱚᱢ ᱢᱩᱪᱟᱹᱫ ᱥᱮᱫ ᱠᱚ ᱵᱩᱡᱽ ᱠᱮᱫᱟ ᱡᱮ ᱱᱩᱠᱩ ᱥᱟᱱᱛᱟᱲ ᱠᱚ ᱱᱩᱱᱟᱹᱜ ᱡᱤᱣᱤ ᱟᱞᱟᱭ ᱠᱟᱛᱮᱫ ᱪᱮᱫᱟᱜ ᱠᱚ ᱞᱟᱹᱲᱦᱟᱹᱭ ᱠᱟᱱᱟ᱾ ᱱᱩᱠᱩ ᱠᱚ ᱡᱚᱠᱷᱚᱱ ᱠᱚ ᱵᱩᱡᱽ ᱠᱮᱫᱟ ᱡᱮ ᱱᱩᱠᱩ ᱦᱚᱲ ᱠᱚ ᱪᱮᱛᱟᱱ ᱱᱚᱝᱠᱟᱱ ᱱᱟᱦᱟᱪᱟᱨ ᱪᱟᱞᱟᱣ ᱠᱟᱱᱟ, ᱟᱨ ᱱᱩᱠᱩ ᱫᱚ ᱟᱹᱰᱤ ᱥᱟᱹᱫᱷᱤᱱ ᱛᱟᱦᱮᱱ ᱦᱚᱲ, ᱟᱠᱚ ᱞᱮᱠᱟ ᱠᱟᱛᱮ ᱛᱟᱦᱮᱱ ᱦᱚᱲ, ᱚᱱᱟ ᱦᱚᱛᱮᱡ ᱛᱮ ᱵᱨᱤᱴᱤᱥ ᱮᱠᱫᱚᱢ ᱵᱩᱡᱽ ᱠᱮᱫ ᱛᱮ, ᱚᱱᱟ ᱞᱮᱠᱟ ᱛᱮᱜᱮ ᱢᱤᱫᱴᱮᱱ ᱥᱟᱱᱛᱟᱞ ᱯᱚᱨᱜᱚᱱᱟ ᱱᱩᱠᱩ ᱮᱞᱟᱠᱟ ᱨᱮ ᱱᱩᱠᱩ ᱡᱟᱦᱟᱸᱭ ᱫᱤᱥᱚᱢ ᱨᱮᱱ ᱡᱚᱢᱤᱫᱟᱨ ᱠᱚ, ᱥᱩᱫᱽᱠᱷᱳᱨ ᱠᱚ, ᱢᱚᱦᱟᱡᱚᱱ ᱠᱚ, ᱱᱩᱠᱩ ᱡᱮ ᱱᱚᱝᱠᱟ ᱠᱚ ᱥᱟᱱᱛᱷᱟᱣ ᱟᱠᱟᱫ ᱠᱚᱣᱟ, ᱱᱚᱣᱟ ᱦᱚᱛᱮᱡ ᱛᱮ ᱱᱩᱠᱩ ᱢᱤᱫᱴᱮᱱ, ᱱᱩᱠᱩ ᱞᱟᱹᱜᱤᱫ ᱛᱮ ᱮᱞᱟᱠᱟ, ᱚᱱᱮ ᱡᱟᱦᱟᱸ ᱞᱟᱹᱲᱦᱟᱹᱭ ᱦᱩᱭᱮᱱ, ᱚᱱᱟ ᱯᱩᱨᱟᱹ ᱮᱞᱟᱠᱟ ᱫᱚ ᱥᱟᱱᱛᱟᱞ ᱯᱚᱨᱜᱚᱱᱟ ᱠᱚ ᱤᱭᱟᱹ ᱠᱮᱫᱟ, ᱦᱮᱸ, ᱢᱟᱱᱮ ᱠᱚ ᱜᱚᱴᱟ ᱠᱮᱫᱟ᱾ ᱚᱱᱟ ᱫᱚ ᱦᱩᱭᱩᱜ ᱠᱟᱱᱟ 1855 ᱥᱟᱞ ᱨᱮᱱᱟᱜ 22ᱥᱮ ᱰᱤᱥᱮᱢᱵᱚᱨ᱾ ᱦᱮᱸ, 22ᱥᱮ ᱰᱤᱥᱮᱢᱵᱚᱨ ᱫᱚ ᱱᱚᱰᱮ ᱱᱤᱛᱚᱝ ᱫᱚ ᱟᱵᱚ ᱫᱚᱵᱚᱱ ᱵᱩᱡᱟ ᱯᱟᱹᱨᱥᱤ ᱢᱟᱦᱟ ᱠᱟᱱᱟ᱾ ᱩᱱᱤ 2003 ᱨᱮᱱᱟᱜ 22ᱥᱮ ᱰᱤᱥᱮᱢᱵᱚᱨ ᱢᱤᱫ ᱠᱟᱱ ᱜᱮᱭᱟ᱾ ᱢᱮᱱᱠᱷᱟᱱ ᱟᱞᱮ ᱠᱚᱫᱚ ᱜᱚᱴᱟ ᱵᱷᱟᱨᱚᱛ ᱦᱩᱞ 22ᱥᱮ ᱫᱩᱢᱠᱟᱹ, ᱚᱱᱟ ᱨᱮᱱ ᱯᱷᱟᱣᱩᱱᱰᱟᱨ ᱢᱮᱢᱵᱟᱨ ᱤᱧ ᱦᱚᱸ ᱚᱸᱰᱮ᱾ ᱚᱱᱟᱛᱮ ᱟᱞᱮ ᱟᱹᱰᱤ ᱞᱟᱦᱟ ᱠᱷᱚᱱ ᱜᱮ, ᱢᱟᱱᱮ 2005 ᱨᱮᱭᱟᱜ ᱟᱹᱰᱤ ᱢᱟᱲᱟᱝ ᱠᱷᱚᱱ ᱟᱞᱮ ᱤᱭᱟᱹᱞᱮ, ᱚᱱᱟ ᱫᱚ ᱥᱟᱱᱛᱟᱞ ᱯᱚᱨᱜᱟᱱᱟ ᱛᱷᱟᱯᱚᱱ ᱫᱤᱵᱚᱥ 22ᱥᱮ ᱰᱤᱥᱮᱢᱵᱚᱨ ᱨᱮᱞᱮ ᱯᱟᱞᱟᱣ ᱟᱹᱜᱩ ᱠᱟᱫᱟ᱾ ᱟᱫᱚ 1855 ᱨᱮᱱᱟᱜ 22ᱥᱮ ᱰᱤᱥᱮᱢᱵᱚᱨ ᱦᱤᱞᱳᱜ ᱧᱟᱢ ᱮᱱᱟ᱾ ᱟᱨ ᱚᱱᱟ ᱡᱟᱦᱟᱸ ᱫᱤᱥᱚᱢ ᱦᱩᱭᱱᱟ, ᱵᱨᱤᱴᱤᱥ ᱠᱚ ᱚᱱᱟ ᱠᱚ ᱤᱭᱟᱹ ᱠᱮᱫᱟ, ᱥᱟᱱᱛᱟᱞ ᱯᱚᱨᱜᱚᱱᱟ, ᱟᱨ ᱚᱱᱟ ᱥᱟᱱᱛᱟᱞ ᱯᱚᱨᱜᱚᱱᱟ ᱨᱮᱫᱚ ᱠᱤᱨᱤᱧ ᱟᱹᱠᱷᱨᱤᱧ ᱵᱟᱝ ᱜᱟᱱᱚᱜᱼᱟ᱾ ᱵᱨᱤᱴᱤᱥ ᱠᱚ ᱩᱱ ᱥᱚᱢᱚᱭ ᱨᱮᱠᱚ ᱵᱩᱡᱷᱟᱹᱣ ᱞᱮᱫᱟ, ᱱᱩᱠᱩ ᱱᱚᱣᱟ ᱫᱤᱥᱚᱢ ᱨᱮᱱ ᱫᱤᱠᱩ ᱦᱚᱲ ᱠᱚ, ᱢᱚᱦᱟᱡᱚᱱ ᱠᱚ, ᱥᱮ ᱱᱩᱠᱩ ᱡᱚᱢᱤᱫᱟᱨ ᱠᱚ, ᱱᱩᱠᱩ ᱠᱚ ᱯᱨᱚᱴᱮᱠᱴ ᱠᱚ ᱞᱟᱹᱜᱤᱫ ᱛᱮ ᱟᱭᱤᱱ ᱛᱮᱭᱟᱨ ᱠᱮᱫᱟᱭ᱾ ᱚᱱᱟ ᱫᱚ ᱥᱟᱱᱛᱟᱞ ᱯᱚᱨᱜᱚᱱᱟ ᱴᱮᱱᱮᱱᱥᱤ ᱮᱠᱴ ᱥᱮ ᱡᱟᱦᱟᱸ ᱫᱚᱵᱚᱱ ᱵᱟᱲᱟᱭᱟ SPT act. ᱟᱫᱚ ᱚᱸᱰᱮ ᱫᱚ ᱠᱤᱨᱤᱧ ᱟᱹᱠᱷᱨᱤᱧ ᱵᱟᱝ ᱦᱩᱭᱩᱜ ᱠᱟᱱ ᱛᱟᱦᱮᱸᱫ᱾ ᱩᱱᱠᱩ ᱠᱚᱣᱟᱜ ᱡᱚᱢᱤ, ᱠᱩᱴᱩ ᱯᱩᱨᱟᱹ ᱥᱟᱱᱛᱟᱞ ᱯᱚᱨᱜᱚᱱᱟ ᱮᱞᱟᱠᱟ ᱨᱮᱫᱚ ᱩᱱᱠᱩᱣᱟᱜ ᱡᱚᱢᱤ ᱫᱚ ᱠᱤᱨᱤᱧ ᱟᱹᱠᱷᱨᱤᱧ ᱵᱟᱝ ᱜᱟᱱᱚᱜᱼᱟ᱾ ᱮᱢᱚᱜ ᱡᱩᱫᱤ ᱦᱩᱭ ᱨᱮᱦᱚᱸ, ᱚᱠᱚᱭ ᱫᱚ ᱦᱚᱭᱛᱳ ᱫᱟᱱ ᱠᱚ ᱮᱞᱟᱭ ᱫᱟ, ᱤᱧ ᱡᱩᱫᱤᱧ ᱪᱟᱞᱟᱣᱱᱟ᱾ ᱤᱧ ᱡᱚᱠᱷᱚᱱᱤᱧ ᱪᱟᱞᱟᱜᱼᱟ, ᱩᱱ ᱥᱚᱢᱚᱭ ᱟᱹᱰᱤ ᱨᱟᱹᱥᱠᱟᱹ ᱥᱟᱞᱟᱜ ᱚᱱᱟ ᱠᱚᱨᱮᱱ, ᱢᱟᱱᱮ ᱡᱟᱦᱟᱸᱭ ᱠᱚ ᱵᱩᱫᱽᱫᱷᱤᱡᱤᱵᱤ ᱥᱟᱱᱛᱟᱲ ᱠᱚ ᱢᱮᱛᱟᱹᱧ ᱠᱟᱱᱟ, "ᱥᱟᱨᱫᱩ ᱵᱟᱹᱵᱩ, ᱟᱢ ᱫᱚ ᱱᱚᱰᱮ ᱜᱮ ᱚᱲᱟᱜᱚᱜ ᱢᱮ, ᱮᱢᱟᱢᱟᱞᱮ ᱫᱩᱢᱠᱟᱹ ᱵᱟᱡᱟᱨ ᱨᱮᱜᱮ᱾" ᱟᱫᱚ ᱩᱱᱠᱩ ᱠᱚ ᱞᱟᱹᱭᱮᱫ ᱛᱟᱦᱮᱸᱫ ᱟᱹᱰᱤ ᱜᱚᱨᱚᱵᱽ ᱥᱟᱞᱟᱜ, ᱱᱤᱛᱚᱝ ᱦᱚᱸ ᱢᱮᱱᱟᱜ ᱠᱚᱜᱮᱭᱟ, ᱡᱮ ᱥᱟᱨᱫᱩ ᱵᱟᱹᱵᱩ ᱫᱚ ᱟᱞᱮᱨᱮᱱ ᱦᱚᱲ ᱠᱟᱱᱟᱭ, ᱫᱩᱢᱠᱟᱹ ᱨᱮᱱ ᱦᱚᱲ ᱠᱟᱱᱟᱭ᱾ ᱦᱮᱸ, ᱟᱫᱚ ᱚᱱᱮ ᱚᱱᱠᱟᱱ ᱢᱤᱫᱴᱮᱱ ᱟᱭᱤᱱ ᱦᱮᱡ ᱮᱱᱟ᱾ ᱚᱱᱠᱟᱜᱮ ᱯᱚᱨᱚᱵᱚᱨᱛᱤ ᱠᱟᱞ ᱨᱮ ᱡᱟᱦᱟᱸ ᱵᱤᱨᱥᱟ ᱢᱩᱱᱰᱟᱣᱟᱜ ᱛᱮ ᱦᱮᱡ ᱮᱱᱟ CNT act ᱡᱟᱦᱟᱸ ᱵᱚᱱ ᱞᱟᱹᱭᱟ, ᱱᱚᱜᱼᱚ ᱱᱟ, ᱢᱟᱱᱮ ᱪᱷᱳᱴᱳᱱᱟᱜᱽᱯᱩᱨ ᱴᱮᱱᱮᱱᱥᱤ ᱮᱠᱴ, ᱚᱱᱟ ᱦᱚᱸ ᱞᱟᱹᱲᱦᱟᱹᱭ ᱛᱟᱞᱟᱛᱮ ᱧᱟᱢ ᱮᱱᱟ᱾ ᱫᱩᱠ ᱫᱚ ᱱᱤᱭᱟᱹ ᱠᱟᱱᱟ ᱡᱮ ᱟᱵᱚ ᱵᱷᱟᱨᱚᱛ ᱫᱤᱥᱚᱢ ᱥᱟᱹᱫᱷᱤᱱ ᱠᱟᱛᱮᱫ, ᱟᱵᱚ ᱱᱩᱱᱟᱹᱜ ᱥᱤᱠᱠᱷᱤᱛᱚ ᱠᱟᱛᱮᱫ, ᱱᱩᱱᱟᱹᱜ ᱤᱭᱟᱹ ᱠᱟᱛᱮᱫ ᱦᱚᱸ ᱚᱱᱟ ᱥᱟᱱᱛᱟᱞ ᱯᱚᱨᱜᱚᱱᱟ ᱫᱚ ᱵᱟᱝᱵᱚᱱ ᱫᱚᱦᱚ ᱫᱟᱲᱮᱭᱟᱫᱟ᱾ ᱵᱷᱟᱨᱚᱛ ᱫᱤᱥᱚᱢ ᱨᱮᱱ ᱥᱚᱨᱠᱟᱨ ᱜᱮ ᱛᱮᱦᱮᱧ ᱟᱵᱚ ᱚᱱᱟᱭ ᱮᱲᱮ ᱠᱮᱫ ᱵᱚᱱᱟᱭ, ᱡᱟᱦᱟᱸ ᱫᱚ ᱵᱨᱤᱴᱤᱥᱮ ᱮᱢᱟᱫ ᱵᱚᱱ ᱛᱟᱦᱮᱸᱫ᱾ ᱢᱤᱫᱴᱮᱱ ᱚᱱᱟ ᱡᱮᱞᱟ ᱥᱟᱛᱴᱤ ᱡᱮᱞᱟ ᱨᱮ ᱠᱚ ᱦᱟᱹᱴᱤᱧ ᱠᱮᱫᱟ᱾ ᱥᱟᱱᱛᱟᱞ ᱯᱚᱨᱜᱚᱱᱟ ᱢᱤᱫᱴᱮᱱ ᱛᱟᱦᱮᱸ ᱠᱟᱱᱟ᱾ ᱦᱮᱸ, ᱫᱤᱥᱚᱢ ᱪᱟᱞᱟᱣ ᱵᱟᱱᱟᱣ ᱞᱟᱹᱜᱤᱫ ᱛᱮ ᱱᱚᱣᱟ ᱠᱚ ᱦᱟᱹᱴᱤᱧᱚᱜᱼᱟ, ᱱᱚᱣᱟ ᱠᱚ ᱛᱚ ᱴᱷᱤᱠ ᱜᱮᱭᱟ, ᱢᱮᱱᱠᱷᱟᱱ ᱢᱤᱫᱴᱮᱱ ᱡᱮᱞᱟ ᱨᱮᱱᱟᱜ ᱧᱩᱛᱩᱢ ᱦᱚᱸ ᱟᱵᱚ ᱥᱟᱱᱛᱟᱞ ᱯᱚᱨᱜᱚᱱᱟ, ᱱᱚᱣᱟ ᱫᱚ ᱟᱵᱚᱣᱟᱜ ᱥᱮᱱᱴᱤᱢᱮᱱᱴ ᱠᱟᱱᱟ, ᱟᱭᱰᱮᱱᱴᱤᱴᱤ ᱠᱟᱱᱟ, ᱥᱤᱫᱩ ᱠᱟᱹᱱᱦᱩ ᱛᱟᱹᱠᱤᱱ ᱨᱮᱱᱟᱜ ᱞᱟᱹᱲᱦᱟᱹᱭ ᱨᱮᱭᱟᱜ ᱚᱨᱡᱚ ᱠᱟᱱᱟ᱾ ᱢᱤᱫᱴᱮᱱ ᱡᱮᱞᱟ ᱨᱮᱱᱟᱜ ᱧᱩᱛᱩᱢ ᱦᱚᱸ ᱥᱟᱱᱛᱟᱞ ᱯᱚᱨᱜᱚᱱᱟ ᱵᱟᱝ ᱛᱟᱦᱮᱸ ᱞᱮᱱᱟ᱾ ᱦᱮᱸ, ᱵᱟᱵᱚᱱ ᱫᱚᱦᱚ ᱫᱟᱲᱮ ᱠᱟᱫᱟ᱾ ᱛᱚ ᱱᱚᱣᱟ ᱠᱚᱛᱚ ᱵᱚᱱ ᱧᱟᱢ ᱠᱟᱫᱟ, ᱥᱤᱫᱩ ᱠᱟᱹᱱᱦᱩ ᱛᱟᱠᱚ ᱠᱚ ᱮᱢ ᱦᱚᱴᱚ ᱠᱟᱫᱟ ᱟᱵᱚᱣᱟᱜ ᱤᱭᱟᱹ ᱞᱟᱹᱜᱤᱫ ᱛᱮ, ᱟᱵᱚ ᱞᱮᱠᱟᱛᱮ ᱪᱟᱞᱟᱣ ᱵᱟᱞᱟᱣ ᱨᱮᱱᱟᱜ ᱢᱤᱫᱴᱮᱱ ᱥᱤᱥᱴᱮᱢ ᱠᱚ ᱮᱢ ᱠᱟᱫᱟ᱾ ᱛᱟᱭᱚᱢ ᱫᱟᱨᱟᱢ ᱚᱱᱮ ᱚᱱᱟ ᱫᱚ ᱯᱮᱥᱟ ᱥᱮ ᱯᱚᱧᱪᱟᱭᱮᱛ ᱮᱠᱥᱴᱮᱱᱥᱚᱱ ᱤᱭᱟᱹ ᱠᱚ ᱛᱮᱭᱟᱨ ᱠᱮᱫᱟ᱾ ᱟᱫᱚ ᱦᱚᱸᱜᱼᱚᱭ ᱛᱚ ᱱᱚᱝᱠᱟᱱᱟᱜ ᱛᱚ ᱱᱤᱛᱚᱝ ᱦᱚᱸ ᱟᱵᱚ ᱩᱭᱦᱟᱹᱨ ᱵᱷᱟᱵᱽᱱᱟ ᱨᱮᱱᱟᱜ ᱢᱮᱱᱟᱜ ᱛᱟᱵᱚᱱᱟ᱾ ᱦᱮᱸ, ᱱᱚᱝᱠᱟᱱᱟᱜ ᱧᱟᱢ ᱠᱮᱫᱟ ᱵᱚᱱ, ᱟᱫᱚ ᱚᱱᱟ ᱟᱵᱚ ᱵᱟᱵᱚᱱ ᱫᱚᱦᱚ ᱫᱟᱲᱮᱭᱟᱫᱟ᱾ ᱩᱱ ᱚᱠᱛᱚ ᱨᱮ ᱥᱤᱫᱩ ᱠᱟᱹᱱᱦᱩ ᱪᱟᱸᱫᱽ ᱵᱷᱟᱭᱨᱳ, ᱩᱱ ᱚᱠᱛᱚ ᱨᱮᱱ ᱥᱟᱱᱛᱟᱲ ᱠᱚ ᱵᱤᱨᱟᱹᱫᱟᱹᱞᱤ ᱠᱚ ᱱᱩᱱᱟᱹᱜ ᱜᱟᱱ ᱫᱤᱥᱚᱢ ᱞᱟᱹᱭᱛᱮ, ᱟᱯᱱᱟᱨ ᱫᱤᱥᱚᱢ ᱞᱟᱹᱭᱛᱮ ᱱᱩᱱᱟᱹᱜ ᱜᱟᱱ ᱠᱟᱛᱷᱟ ᱠᱚ ᱩᱭᱦᱟᱹᱨ ᱫᱟᱲᱮᱭᱟᱜ ᱠᱟᱱᱟ᱾ ᱱᱤᱛ ᱚᱠᱛᱚ ᱨᱮ ᱟᱵᱚ ᱮᱱᱦᱚᱸ ᱵᱚᱱ ᱴᱷᱚᱠᱟᱜ ᱠᱟᱱ ᱜᱮᱭᱟ ᱫᱤᱠᱩ ᱠᱚᱴᱷᱮᱱ ᱥᱮ ᱱᱚᱣᱟ ᱫᱤᱥᱚᱢ ᱨᱮ ᱮᱴᱟᱜ ᱮᱴᱟᱜ ᱜᱟᱛᱟᱠ ᱨᱮᱱ ᱦᱚᱲ ᱠᱚᱴᱷᱮᱱ᱾ ᱞᱟᱹᱭ ᱞᱮᱠᱟᱱᱟᱜ ᱨᱟᱡᱽᱢᱟᱹᱪᱤ ᱫᱚ ᱵᱟᱵᱚᱱ ᱦᱟᱢᱮᱴ ᱫᱟᱲᱮ ᱠᱟᱫᱟ, ᱪᱮᱫ ᱞᱟᱹᱭ ᱜᱟᱱᱚᱜᱼᱟ᱾ ᱟᱫᱚ ᱱᱚᱣᱟ ᱠᱚᱨᱮᱱᱟᱜ ᱚᱱᱠᱟᱱᱟᱜ ᱪᱮᱫ ᱦᱩᱭ ᱫᱟᱲᱮᱭᱟᱜᱼᱟ? ᱪᱮᱫ ᱦᱩᱭ ᱫᱟᱲᱮᱭᱟᱜᱼᱟ? ᱠᱟᱛᱷᱟ ᱫᱚ, ᱱᱚᱣᱟ ᱨᱮᱱᱟᱜ ᱫᱤᱥ ᱦᱩᱫᱤᱥ ᱮᱢᱚᱜ ᱞᱮᱠᱟᱱᱤᱡ ᱦᱚᱲ ᱵᱟᱝ ᱠᱟᱹᱱᱟᱹᱧ᱾ ᱟᱹᱰᱤ ᱟᱹᱰᱤ ᱦᱚᱲ ᱟᱹᱰᱤ ᱞᱮᱠᱟ ᱠᱟᱛᱮ ᱟᱠᱚᱣᱟᱜ ᱤᱭᱟᱹ ᱠᱚ ᱤᱭᱟᱹᱭᱟ, ᱪᱮᱫᱟᱜ ᱱᱚᱝᱠᱟᱜ ᱠᱟᱱᱟ? ᱢᱮᱱᱢᱮ ᱵᱷᱟᱨᱚᱛ ᱡᱚᱠᱷᱚᱱ ᱥᱟᱹᱫᱷᱤᱱ ᱮᱱᱟ, ᱩᱱ ᱥᱚᱢᱚᱭ ᱨᱮᱦᱚᱸ ᱡᱚᱠᱷᱚᱱ ᱟᱵᱚᱣᱟᱜ ᱡᱟᱦᱟᱸ ᱵᱷᱟᱨᱚᱛ ᱨᱮᱱᱟᱜ ᱱᱤᱛᱚᱝ ᱦᱚᱸ ᱟᱹᱱ ᱨᱮ ᱢᱮᱱᱟᱜ ᱛᱟᱵᱚᱱᱟ, ᱟᱵᱚᱣᱟᱜ ᱥᱚᱝᱵᱤᱫᱷᱟᱱ ᱨᱮ ᱡᱟᱦᱟᱸ ᱠᱚ ᱦᱚᱠ ᱢᱮᱱᱟᱜᱼᱟ, ᱚᱱᱟ ᱦᱚᱠ ᱦᱚᱸ ᱠᱚ ᱮᱲᱮ, ᱚᱱᱟ ᱵᱮᱥ ᱴᱷᱤᱠ ᱵᱟᱝᱵᱚᱱ ᱵᱩᱡᱽ ᱮᱫᱟ᱾ ᱞᱟᱹᱭ ᱦᱩᱭ ᱠᱟᱱ ᱛᱟᱦᱮᱸᱫ ᱱᱚᱜᱼᱚᱭ ᱡᱮ ᱨᱤᱡᱟᱨᱵᱷᱮᱥᱚᱱ, ᱱᱚᱣᱟ ᱠᱚ ᱟᱫᱚᱢ ᱟᱫᱚᱢ ᱥᱚᱢᱚᱭᱤᱧ ᱞᱟᱹᱭ ᱜᱚᱫᱟ, ᱵᱟᱹᱧ ᱵᱟᱲᱟᱭᱟ ᱱᱚᱣᱟ ᱠᱚᱫᱚ ᱦᱚᱲ ᱴᱷᱮᱱ ᱪᱮᱫ ᱞᱮᱠᱟᱛᱮ ᱪᱟᱞᱟᱜᱼᱟ᱾ ᱱᱚᱜᱼᱚᱭ ᱡᱮ ᱨᱤᱡᱟᱨᱵᱷᱮᱥᱚᱱ ᱞᱮᱠᱟᱛᱮ ᱟᱵᱚ ᱵᱚᱱ ᱧᱟᱢ ᱮᱫᱟ MLA seat, MP seat, ᱦᱮᱸ, ᱱᱚᱣᱟ ᱤᱭᱟᱹ ᱞᱮᱠᱟᱛᱮ᱾ ᱟᱫᱚ ᱱᱚᱣᱟ ᱫᱚ ᱥᱚᱝᱵᱤᱫᱷᱟᱱ ᱨᱮ ᱢᱮᱱᱟᱜ ᱦᱚᱛᱮᱡ ᱛᱮᱵᱚᱱ ᱧᱟᱢ ᱮᱫᱟ ᱛᱚ᱾ ᱟᱫᱚ ᱚᱱᱟᱨᱮ ᱢᱮᱱᱟᱜᱼᱟ, ᱥᱚᱝᱵᱤᱫᱷᱟᱱ ᱞᱟᱹᱭ ᱮᱫᱟᱭ ᱡᱮ ᱡᱟᱦᱟᱸ ᱡᱟᱹᱛ ᱨᱮᱱ ᱥᱮ ᱡᱟᱦᱟᱸ ᱠᱚᱢᱤᱭᱩᱱᱤᱴᱤ ᱨᱮᱱ ᱦᱚᱲ ᱪᱮᱫ ᱞᱮᱠᱟ ᱯᱟᱨᱥᱮᱱᱴᱮᱡᱽ ᱢᱮᱱᱟᱜ ᱠᱚ, ᱚᱱᱟ ᱯᱟᱨᱥᱮᱱᱴᱮᱡᱽ ᱞᱮᱠᱟ ᱛᱮᱜᱮ ᱦᱚᱸ ᱨᱤᱡᱟᱨᱵᱷᱮᱥᱚᱱ ᱨᱮᱱᱟᱜ ᱯᱟᱨᱥᱮᱱᱴᱮᱡᱽ ᱞᱮᱠᱷᱟᱜ ᱠᱟᱱᱟ᱾ ᱟᱫᱚ ᱚᱠᱟ ᱠᱚᱨᱮ ᱟᱵᱚ ᱨᱤᱡᱟᱨᱵᱷᱮᱥᱚᱱ ᱞᱮᱠᱟ ᱛᱮᱵᱚᱱ MLAᱜ ᱠᱟᱱᱟ ᱥᱮ MPᱜ ᱠᱟᱱᱟ ᱥᱮ ᱱᱩᱠᱩ ᱠᱚ ᱦᱚᱛᱮᱡ ᱛᱮ ᱟᱨᱚ ᱢᱚᱱᱛᱨᱤ ᱦᱚᱸᱠᱚ ᱦᱩᱭᱩᱜ ᱠᱟᱱᱟ, ᱟᱫᱚ ᱟᱵᱚᱜᱮ, ᱟᱵᱚ ᱠᱤᱵᱚᱱ ᱞᱟᱹᱭᱟ ᱱᱩᱠᱩ ᱠᱚ ᱟᱵᱚᱨᱮᱱ, ᱞᱟᱹᱭ ᱦᱩᱭ ᱠᱟᱱ ᱛᱟᱦᱮᱸᱫ ᱟᱹᱫᱤᱵᱟᱹᱥᱤ ᱯᱨᱚᱛᱤᱱᱤᱫᱷᱤ᱾ ᱛᱚ ᱟᱵᱚ ᱠᱤ ᱥᱟᱹᱨᱤᱜᱮ ᱟᱹᱫᱤᱵᱟᱹᱥᱤ ᱯᱨᱚᱛᱤᱱᱤᱫᱷᱤ ᱠᱟᱱᱟ ᱠᱚ ᱱᱩᱠᱩ ᱠᱚ? ᱵᱟᱝ᱾ ᱨᱤᱡᱟᱨᱵᱷᱮᱥᱚᱱ ᱥᱤᱴ ᱨᱮ ᱨᱤᱡᱟᱨᱵᱷ ᱠᱮᱴᱟᱜᱚᱨᱤ ᱨᱮᱱ ᱟᱹᱫᱤᱵᱟᱹᱥᱤ ᱠᱮᱱᱰᱤᱰᱮᱴ ᱠᱟᱱᱟ ᱠᱚ, ᱢᱮᱱᱠᱷᱟᱱ ᱟᱹᱫᱤᱵᱟᱹᱥᱤ ᱦᱚᱲ ᱨᱮᱱ ᱯᱨᱚᱛᱤᱱᱤᱫᱷᱤ ᱫᱚᱠᱚ ᱵᱟᱝ ᱠᱟᱱᱟ᱾ ᱪᱮᱫᱟᱜ ᱵᱟᱝᱢᱟ ᱩᱱᱠᱩ ᱫᱚ ᱦᱚᱭ ᱠᱚᱝᱜᱨᱮᱥ ᱨᱮᱱ, ᱵᱟᱝᱠᱷᱟᱱ ᱫᱚ ᱛᱨᱤᱱᱚᱢᱩᱞ ᱠᱚᱝᱜᱨᱮᱥ ᱨᱮᱱ, ᱵᱟᱝᱠᱷᱟᱱ ᱫᱚ CPM ᱨᱮᱱ, ᱵᱟᱝᱠᱷᱟᱱ BJP ᱨᱮᱱ, ᱡᱟᱦᱟᱸ ᱨᱮᱱ ᱱᱚᱣᱟ ᱠᱟᱱᱟ ᱠᱚ᱾ ᱟᱫᱚ ᱩᱱᱠᱩ ᱫᱚ ᱟᱹᱫᱤᱵᱟᱹᱥᱤ ᱠᱮᱱᱰᱤᱰᱮᱴ ᱠᱚ ᱦᱟᱛᱟᱣᱮᱫ ᱠᱚᱣᱟ, ᱢᱮᱱᱠᱷᱟᱱ ᱟᱹᱫᱤᱵᱟᱹᱥᱤ ᱨᱮᱱ ᱯᱨᱚᱛᱤᱱᱤᱫᱷᱤ ᱠᱚᱫᱚ ᱠᱚ ᱵᱟᱝ ᱠᱟᱱᱟ᱾ ᱱᱤᱛᱚᱝ ᱦᱚᱸ ᱱᱚᱝᱠᱟᱱᱟᱜ ᱠᱟᱛᱷᱟ ᱫᱚ ᱤᱧ ᱫᱩᱧ ᱞᱟᱹᱭᱟ᱾ ᱟᱫᱚ ᱟᱹᱫᱤᱵᱟᱹᱥᱤ ᱱᱚᱣᱟ ᱜᱮᱛᱚ ᱵᱷᱟᱹᱜᱤ ᱴᱷᱤᱠ ᱵᱟᱝᱵᱚᱱ ᱵᱩᱡᱽ ᱞᱮᱫᱟ᱾ ᱤᱧᱟᱹᱜ ᱦᱩᱫᱤᱥ ᱛᱮᱫᱚ ᱠᱟᱱᱟ, ᱱᱩᱠᱩ ᱫᱚ ᱟᱹᱫᱤᱵᱟᱹᱥᱤ ᱯᱨᱚᱛᱤᱱᱤᱫᱷᱤ ᱵᱟᱝ ᱠᱟᱱᱟ ᱠᱚ, ᱱᱩᱠᱩ ᱫᱚ ᱢᱤᱫᱴᱮᱱ ᱯᱟᱨᱴᱤ ᱨᱮᱱ ᱢᱤᱫᱴᱮᱱ ᱟᱹᱫᱤᱵᱟᱹᱥᱤ ᱠᱮᱱᱰᱤᱰᱮᱴ ᱠᱟᱱᱟ ᱠᱚ᱾ ᱩᱱᱠᱩ ᱯᱟᱨᱴᱤ ᱨᱮᱱᱟᱜ ᱟᱭᱰᱤᱭᱳᱞᱚᱡᱤ, ᱩᱱᱠᱩᱣᱟᱜ ᱡᱟᱦᱟᱸ ᱥᱤᱫᱽᱫᱷᱟᱱᱛᱚ ᱪᱤᱱᱛᱟᱹ ᱫᱷᱟᱨᱟ, ᱚᱱᱟ ᱞᱮᱠᱟ ᱛᱮᱜᱮ ᱱᱩᱠᱩ ᱫᱚᱠᱚ, ᱫᱟᱲᱮᱭᱟᱱ ᱠᱚᱫᱚ ᱠᱚ ᱨᱚᱲᱟᱠᱚ, ᱠᱟᱹᱢᱤᱭᱟᱠᱚ, ᱱᱚᱝᱠᱟ ᱠᱟᱱᱟ᱾ ᱟᱨ ᱡᱟᱦᱟᱸ ᱥᱚᱢᱟᱱ ᱦᱟᱹᱴᱤᱧ ᱦᱩᱭᱩᱜ ᱠᱟᱱᱟ, ᱚᱱᱟ ᱞᱮᱠᱟᱛᱮ ᱡᱟ ᱩᱰᱩᱠ ᱠᱚ ᱧᱟᱢ ᱮᱫᱟ ᱱᱚᱝᱠᱟ᱾ ᱢᱮᱱᱠᱷᱟᱱ ᱡᱩᱫᱟᱹ ᱞᱮᱠᱟᱛᱮ ᱟᱹᱫᱤᱵᱟᱹᱥᱤ ᱨᱮᱱᱟᱜ, ᱟᱹᱫᱤᱵᱟᱹᱥᱤ ᱞᱮᱠᱟᱛᱮ ᱟᱵᱚ ᱱᱚᱰᱮ ᱱᱤᱛᱚᱝ ᱦᱚᱸ ᱟᱹᱛᱩ ᱚᱲᱟᱜ ᱨᱮᱱ, ᱟᱹᱛᱩ ᱚᱲᱟᱜ ᱨᱮᱱ ᱢᱟᱹᱡᱷᱤ ᱢᱟᱯᱟᱡᱷᱤ ᱠᱚᱣᱟᱜ ᱠᱳᱱᱳ ᱢᱟᱹᱱ ᱤᱡᱽᱡᱚᱛ ᱵᱟᱹᱱᱩᱜᱼᱟ, ᱥᱚᱨᱠᱟᱨᱤ ᱞᱮᱵᱮᱞ ᱨᱮ ᱱᱩᱠᱩᱣᱟᱜ ᱵᱟᱹᱱᱩᱜᱼᱟ᱾ ᱩᱠᱩᱨ ᱪᱮᱫ ᱠᱚ ᱮᱢᱟ ᱠᱚ ᱠᱟᱱᱟ? ᱚᱱᱟ ᱡᱟᱭᱜᱟ ᱨᱮ ᱚᱱᱟ ᱟᱹᱛᱩ ᱨᱮᱱ ᱜᱮ ᱢᱟᱹᱡᱷᱤ ᱦᱚᱯᱚᱱ ᱢᱤᱫᱴᱮᱱ ᱡᱩᱱᱤᱭᱟᱨ ᱠᱟᱱᱟᱭ, ᱵᱟᱝᱠᱷᱟᱱ ᱫᱚ ᱩᱱᱟᱹᱜ ᱵᱟᱭ ᱵᱟᱲᱟᱭ ᱨᱮᱦᱚᱸ, ᱢᱮᱱᱠᱷᱟᱱ ᱯᱚᱧᱪᱟᱭᱮᱛ ᱨᱮ ᱫᱟᱲᱮ ᱠᱟᱛᱮᱫ ᱩᱱᱤ ᱫᱚᱭ ᱯᱨᱚᱛᱤᱱᱤᱫᱷᱤ ᱠᱟᱱᱟ, ᱥᱚᱨᱠᱟᱨᱤ ᱯᱨᱚᱛᱤᱱᱤᱫᱷᱤ ᱠᱟᱱᱟ᱾ ᱱᱚᱣᱟ ᱤᱡᱽᱡᱚᱛ ᱫᱚ ᱟᱫᱚ ᱵᱟᱵᱚᱱ ᱧᱟᱢ ᱮᱫᱟ᱾ ᱟᱫᱚ ᱱᱚᱝᱠᱟ ᱛᱮᱜᱮ ᱛᱚ ᱟᱵᱚ ᱢᱟᱹᱡᱷᱤ ᱟᱹᱨᱤ ᱨᱮᱱᱟᱜ ᱟᱹᱰᱤ ᱜᱟᱱ ᱛᱚ ᱞᱮᱝᱲᱚᱡ ᱤᱫᱤᱜ ᱠᱟᱱᱟ, ᱜᱩᱨᱩᱛᱛᱚ ᱠᱚ ᱧᱟᱢ ᱮᱫᱟ ᱱᱩᱠᱩ ᱯᱚᱞᱤᱴᱤᱠᱮᱞ ᱠᱚ, ᱢᱮᱱᱠᱷᱟᱱ ᱩᱱᱠᱩ ᱦᱚᱲ ᱠᱟᱱᱟ ᱠᱚ, ᱢᱮᱱᱠᱷᱟᱱ ᱦᱚᱲ ᱨᱮᱱ ᱯᱨᱚᱛᱤᱱᱤᱫᱷᱤ ᱠᱚ ᱵᱟᱝ ᱠᱟᱱᱟ, ᱤᱧ ᱫᱩᱧ ᱢᱚᱱᱮᱭᱟ᱾ ᱟᱫᱚ ᱦᱚᱸᱜᱼᱚ ᱱᱟ ᱠᱚ ᱱᱤᱛ ᱟᱵᱚᱣᱟᱜ ᱵᱟᱲᱟᱭ ᱨᱮᱱᱟᱜ, ᱵᱩᱡᱷᱟᱹᱣ ᱨᱮᱭᱟᱜ ᱚᱠᱛᱚ ᱠᱟᱱᱟ᱾ ᱚᱠᱛᱚ ᱫᱚ ᱞᱟᱦᱟ ᱠᱷᱚᱱ ᱜᱮ ᱠᱟᱱᱟ, ᱢᱮᱱᱠᱷᱟᱱ ᱱᱤᱛᱚᱝ ᱦᱚᱸ ᱯᱟᱥᱮᱡ ᱟᱵᱚ ᱵᱟᱵᱚᱱ ᱵᱩᱡᱟ᱾ ᱟᱨ ᱪᱮᱫᱟᱜ ᱵᱟᱵᱚᱱ ᱵᱩᱡᱟ, ᱱᱚᱣᱟ ᱨᱮᱭᱟᱜ ᱫᱚ ᱤᱧ ᱫᱩᱧ ᱢᱚᱱᱮᱭᱟ ᱡᱮ ᱟᱫᱚ ᱵᱟᱵᱚᱱ ᱵᱩᱡᱽ ᱮᱫᱟ ᱵᱟᱝ, ᱡᱚᱛᱚ ᱜᱮ ᱵᱚᱱ ᱵᱩᱡᱟ᱾ ᱚᱠᱚᱭ ᱦᱚᱸ ᱵᱩᱡᱽ ᱨᱮᱱᱟᱜ ᱥᱟᱱᱟ ᱫᱚ ᱵᱟᱹᱱᱩᱜ ᱛᱟᱵᱚᱱᱟ᱾ ᱡᱚᱠᱷᱚᱱ ᱜᱮᱢ ᱠᱩᱞᱤᱭᱮᱭᱟ, ᱤᱧᱟᱹᱜ ᱠᱟᱛᱷᱟ ᱫᱚ ᱚᱠᱚᱭ ᱦᱚᱸ ᱵᱟᱭ ᱟᱸᱡᱚᱢ ᱞᱮᱭᱟ, ᱤᱧ ᱦᱚᱸ ᱚᱠᱚᱭᱟᱜ ᱠᱟᱛᱷᱟ ᱵᱟᱹᱧ ᱟᱸᱡᱚᱢᱟ, ᱤᱧ ᱡᱟᱦᱟᱸᱧ ᱵᱟᱲᱟᱭᱟ ᱚᱱᱟ ᱜᱮ ᱢᱚᱱᱮ ᱦᱚᱭ ᱴᱷᱤᱠ ᱠᱟᱱᱟ᱾ ᱟᱨ ᱦᱚᱸᱜᱼᱚ ᱱᱟ ᱦᱚᱛᱮᱡ ᱛᱮᱜᱮ ᱛᱮᱦᱮᱧ ᱟᱵᱚᱣᱟᱜ ᱡᱩᱢᱤᱫ ᱨᱮᱦᱚᱸ ᱮᱴᱠᱮᱴᱚᱬᱮ᱾ ᱟᱨ ᱟᱥᱚᱞ ᱟᱹᱫᱤᱵᱟᱹᱥᱤ ᱠᱚᱣᱟᱜ ᱦᱚᱸᱜᱼᱚᱭ ᱧᱮᱞ ᱢᱮ, ᱩᱠᱩᱨ ᱚᱱᱠᱟᱱᱟᱜ ᱢᱮᱫ ᱞᱩᱛᱩᱨ ᱡᱩᱫᱤ ᱠᱚ ᱵᱩᱡᱮᱫ ᱜᱮᱭᱟ, ᱱᱚᱣᱟ ᱠᱚᱝᱜᱨᱮᱥ ᱵᱤᱫᱟᱹᱞ ᱨᱮ ᱟᱵᱚᱣᱟᱜ ᱯᱚᱪᱷᱤᱢ ᱵᱟᱝᱞᱟ ᱨᱮ ᱟᱹᱫᱤᱵᱟᱹᱥᱤ ᱢᱚᱝᱜᱚᱞ ᱵᱤᱵᱷᱟᱜᱽ ᱛᱟᱦᱮᱸ ᱠᱟᱱᱟ᱾ ᱟᱹᱰᱤ ᱫᱷᱟᱣ ᱤᱧ ᱞᱟᱹᱭ ᱠᱟᱫᱟ ᱚᱞ ᱵᱤᱞ ᱛᱟᱞᱟ ᱛᱮᱦᱚᱸ ᱡᱮ ᱟᱹᱫᱤᱵᱟᱹᱥᱤ ᱢᱚᱝᱜᱚᱞ ᱵᱤᱵᱷᱟᱜᱽ ᱛᱟᱦᱮᱸ ᱠᱟᱱᱟ᱾ ᱱᱚᱣᱟ ᱛᱮᱫᱚ ᱟᱹᱫᱤᱵᱟᱹᱥᱤ ᱢᱤᱫᱴᱮᱱ ᱥᱮᱱᱴᱤᱢᱮᱱᱴ ᱛᱟᱦᱮᱸ ᱠᱟᱱᱟ ᱛᱚ, ᱵᱟ ᱩᱯᱨᱩᱢ ᱠᱟᱱᱟ᱾ ᱱᱤᱛᱚᱝ ᱟᱫᱚ ᱚᱱᱟ ᱟᱹᱫᱤᱵᱟᱹᱥᱤ ᱤᱭᱟᱹ ᱠᱚ ᱚᱱᱟ ᱵᱟᱢᱯᱷᱨᱚᱱᱴ ᱯᱤᱨᱤᱭᱚᱰ ᱨᱮ ᱛᱚᱯᱥᱤᱞᱤ ᱩᱯᱚᱡᱟᱹᱛᱤ ᱦᱩᱭᱱᱟ, ᱥᱤᱰᱩᱞ ᱴᱨᱟᱭᱤᱵᱽ ᱞᱟᱹᱭᱛᱮ᱾ ᱦᱮᱸ, ᱱᱚᱣᱟ ᱫᱚᱯᱛᱚᱨ ᱦᱩᱭᱱᱟ ᱛᱚᱯᱥᱤᱞᱤ ᱡᱟᱹᱛᱤ ᱳ ᱩᱯᱚᱡᱟᱹᱛᱤ ᱫᱚᱯᱛᱚᱨ᱾ ᱯᱟᱹᱦᱤᱞ ᱫᱚ ᱟᱹᱫᱤᱵᱟᱹᱥᱤ ᱢᱚᱝᱜᱚᱞ ᱵᱤᱵᱷᱟᱜᱽ ᱛᱟᱦᱮᱸᱭᱮᱱᱟ᱾ ᱩᱠᱩᱨ ᱚᱠᱚᱭ ᱦᱚᱸᱛᱚ ᱵᱟᱝᱵᱚᱱ ᱞᱟᱹᱭ ᱵᱟᱲᱟ ᱞᱮᱫᱟ᱾ ᱞᱟᱹᱭ ᱠᱟᱫᱟᱭ ᱫᱷᱤᱨᱮᱱᱫᱨᱚᱱᱟᱛᱷ ᱵᱟᱥᱠᱮ᱾ ᱢᱮᱱᱠᱷᱟᱱ ᱛᱤᱱ ᱦᱚᱲ ᱵᱚᱱ ᱟᱸᱡᱚᱢ ᱠᱟᱫᱟ, ᱯᱟᱲᱦᱟᱣ ᱠᱟᱫᱟ, ᱠᱤ ᱥᱮ ᱚᱱᱟ ᱵᱟᱵᱚᱫ ᱛᱮᱵᱚᱱ ᱞᱟᱹᱭ ᱮᱫᱟ? ᱱᱤᱛᱚᱜ ᱛᱚ ᱟᱹᱰᱤ ᱜᱟᱱ ᱵᱚᱱ ᱪᱤᱠᱟᱹᱭᱮᱫᱟ᱾ ᱦᱳᱭᱛᱳ ᱵᱚᱫᱚᱞ ᱮᱱᱟ, ᱟᱵᱚ ᱛᱮᱜᱮ ᱛᱚᱵᱚᱱ ᱵᱚᱫᱚᱞ ᱮᱱᱟ᱾ ᱡᱮᱢᱚᱱ ᱠᱚ ᱧᱩᱢᱮᱫ ᱵᱚᱱᱟ ᱛᱚᱯᱥᱤᱞᱤ ᱩᱯᱚᱡᱟᱹᱛᱤᱭᱮᱱᱟ, ᱱᱤᱛᱚᱝ ᱫᱚ ᱛᱚᱯᱥᱤᱞᱤ ᱩᱯᱚᱡᱟᱹᱛᱤ ᱠᱷᱚᱱ ᱦᱚᱸᱠᱚ ᱞᱟᱹᱭᱫᱟ ᱰᱤᱯᱟᱨᱴᱢᱮᱱᱴ ᱜᱮ ᱵᱚᱫᱚᱞ ᱮᱱᱟ, ᱱᱚᱛᱮ ᱪᱮᱫ ᱠᱟᱱᱟ, ᱵᱮᱠᱣᱟᱨᱰ ᱠᱞᱟᱥ᱾ ᱚᱠᱟ ᱵᱮᱠᱣᱟᱨᱰ ᱠᱞᱟᱥ ᱨᱮᱫᱚ ᱟᱹᱫᱤᱵᱟᱹᱥᱤ ᱵᱮᱜᱚᱨ ᱮᱴᱟᱜ ᱡᱟᱹᱛ ᱠᱚᱦᱚᱸ ᱢᱮᱱᱟᱜ ᱠᱚᱣᱟ, ᱛᱟᱭᱚᱢ ᱟᱠᱟᱱ ᱠᱚ ᱞᱟᱹᱭᱫᱟ᱾ ᱛᱟᱨ ᱢᱟᱱᱮ ᱱᱩᱠᱩ ᱟᱥᱠᱮᱛ ᱫᱚ ᱚᱠᱟᱨᱮ, ᱚᱱᱟ ᱵᱟᱝᱵᱚᱱ ᱵᱩᱡᱷᱟᱹᱣ ᱮᱫᱟ᱾ ᱦᱮᱸ, ᱟᱵᱚᱣᱟᱜ ᱟᱹᱫᱤᱵᱟᱹᱥᱤ ᱢᱚᱝᱜᱚᱞ ᱵᱤᱵᱷᱟᱜᱽ ᱛᱟᱦᱮᱸ ᱞᱮᱱᱠᱷᱟᱱ ᱟᱠᱚᱣᱟᱜ ᱟᱥᱠᱮᱛ ᱫᱚ ᱚᱱᱟ ᱵᱟᱝᱵᱚᱱ ᱵᱩᱡᱷᱟᱹᱣ ᱮᱫᱟ᱾ ᱟᱨ ᱟᱵᱚ ᱦᱚᱸ ᱵᱟᱝᱵᱚᱱ ᱵᱩᱡᱽ ᱮᱫᱟ ᱱᱚᱣᱟ ᱫᱚ ᱚᱠᱟ ᱥᱮᱫ ᱠᱚ ᱤᱫᱤᱭᱮᱫ ᱵᱚᱱᱟ᱾ ᱟᱨᱦᱚᱸ ᱦᱟᱯᱮᱱ ᱫᱤᱱ ᱞᱟᱹᱜᱤᱫ ᱛᱮ ᱱᱚᱣᱟ ᱦᱤᱡᱩᱜ ᱠᱟᱱᱟ ᱡᱮ ᱟᱵᱚ ᱫᱚ ᱵᱚᱱᱚᱵᱟᱥᱤ ᱠᱚ ᱢᱮᱛᱟ ᱵᱚᱱᱟ᱾ ᱟᱵᱚᱨᱮᱱ ᱦᱚᱲ ᱦᱚᱯᱚᱱ ᱜᱮ ᱱᱤᱛᱚᱝ ᱫᱚ ᱵᱚᱱᱚᱵᱟᱥᱤ ᱨᱮ ᱢᱮᱱᱟᱜ ᱵᱚᱱᱟ, ᱱᱚᱣᱟ ᱵᱚᱱ ᱠᱩᱥᱤᱜ ᱠᱟᱱᱟ᱾ ᱮᱵᱚᱝ ᱱᱚᱣᱟ ᱩᱱᱠᱩ ᱟᱹᱫᱤᱵᱟᱹᱥᱤ ᱠᱟᱛᱷᱟ ᱛᱮᱫ ᱫᱚ ᱠᱩᱥᱤ ᱵᱟᱝ ᱠᱟᱱ ᱛᱟᱠᱚᱣᱟ᱾ ᱦᱟᱯᱮᱱ ᱫᱤᱱ ᱞᱟᱹᱜᱤᱫ ᱛᱤᱧ ᱞᱟᱹᱭᱫᱟ ᱡᱮ ᱦᱚᱸᱜᱼᱚᱭ ᱡᱮ ᱵᱚᱱᱚᱵᱟᱥᱤ ᱞᱟᱹᱭ ᱠᱟᱛᱮ ᱠᱚ ᱧᱩᱢᱮᱫ ᱵᱚᱱᱟ, ᱢᱮᱱᱫᱚ ᱟᱵᱚ ᱟᱹᱫᱤᱵᱟᱹᱥᱤᱭᱟᱜ ᱢᱟᱱᱮ ᱱᱟᱜᱟᱢ ᱠᱚ ᱢᱩᱪᱟᱹᱫ ᱨᱮᱱᱟᱜ ᱠᱟᱱᱟ᱾ ᱦᱮᱸ, ᱟᱫᱚ ᱟᱵᱚᱨᱮᱱ ᱦᱚᱲ ᱦᱚᱯᱚᱱ ᱜᱮ ᱱᱚᱣᱟ ᱵᱚᱱᱚᱵᱟᱥᱤ ᱨᱮ ᱢᱮᱱᱟᱜ ᱵᱚᱱᱟ, ᱟᱵᱚᱨᱮᱱ ᱦᱚᱲ ᱦᱚᱯᱚᱱ ᱜᱮ ᱢᱮᱱᱟᱜ ᱵᱚᱱᱟ ᱛᱚᱯᱥᱤᱞᱤ ᱩᱯᱚᱡᱟᱹᱛᱤ ᱨᱮ, ᱯᱤᱪᱷᱲᱮ ᱵᱚᱨᱜᱚ ᱨᱮᱦᱚᱸ ᱢᱮᱱᱟᱜ ᱵᱚᱱᱟ, ᱯᱤᱪᱷᱲᱮ ᱵᱚᱨᱜᱚ ᱱᱚᱝᱠᱟᱱᱟᱜ ᱤᱭᱟᱹ ᱠᱟᱱᱟ᱾